SSC, CHSL, MTS, CGL ᱠᱚ ᱡᱟᱦᱟᱸᱭ ᱠᱚᱯᱮ ᱮᱢᱟ ᱥᱮ ᱯᱮ ᱪᱮᱥᱴᱟᱭᱮᱫᱟ, ᱮᱢ ᱛᱟᱵᱚᱱ ᱯᱮ᱾ ᱥᱤᱡᱤᱮᱞ ᱦᱟᱸᱜ ᱜᱟᱯᱟ ᱞᱟᱥᱴ ᱰᱮᱴ ᱠᱟᱱᱟ, 4 ᱛᱟᱹᱨᱤᱠᱷ᱾ ᱟᱫᱚ ᱡᱟᱭᱦᱳᱠ, ᱛᱤᱦᱤᱧ ᱦᱟᱸᱜ ᱟᱹᱰᱤ ᱫᱤᱱ ᱛᱟᱭᱚᱢ ᱛᱤᱦᱤᱧ ᱥᱴᱮᱴᱤᱠ ᱡᱤᱠᱮ ᱠᱞᱟᱥ ᱵᱟᱵᱚᱫ ᱛᱮ ᱟᱨᱚ ᱟᱞᱳᱪᱚᱱᱟᱭ, ᱵᱮᱠᱛᱤᱜᱚᱛᱚ ᱠᱟᱨᱚᱱ ᱤᱭᱟᱹᱛᱮ ᱤᱧ ᱦᱚᱸ ᱵᱟᱹᱧ ᱥᱮᱴᱮᱨ ᱫᱟᱲᱮ ᱠᱟᱣᱫᱟ, ᱡᱟᱨ ᱡᱚᱱᱱᱮ ᱚᱱᱟ ᱞᱟᱹᱜᱤᱫ ᱛᱮ ᱫᱩᱠ ᱤᱧ ᱥᱚᱫᱚᱨ ᱮᱫᱟ ᱥᱟᱱᱟᱢ ᱠᱚᱴᱷᱮᱱ ᱜᱮ᱾ ᱛᱚ ᱴᱷᱤᱠ ᱟᱪᱷᱮ, ᱮᱨᱯᱚᱨᱮ ᱟᱵᱟᱨ ᱱᱚᱝᱠᱟ ᱜᱮ ᱮᱦᱚᱵᱚᱜ ᱛᱟᱵᱚᱱᱟ, ᱡᱟᱦᱟᱸ ᱞᱮᱠᱟ ᱞᱟᱦᱟᱛᱮ ᱠᱞᱟᱥ ᱦᱩᱭᱩᱜ ᱠᱟᱱ ᱛᱟᱦᱮᱸᱫ᱾ ᱟᱨ ᱱᱤᱭᱟᱹ ᱞᱟᱦᱟ ᱡᱟᱦᱟᱸ ᱠᱞᱟᱥ ᱦᱩᱭ ᱠᱟᱱ ᱛᱟᱦᱮᱸᱫ, ᱚᱱᱟ ᱟᱫᱷᱟ ᱟᱫᱷᱟ ᱨᱮᱜᱮ ᱛᱟᱦᱮᱸ ᱠᱟᱱᱟ, ᱡᱟᱦᱟᱸ ᱤᱢᱯᱚᱨᱴᱮᱱᱴ ᱰᱮᱡ ᱮᱱᱰ ᱛᱷᱤᱢ ᱵᱟᱨᱮᱛᱮ ᱟᱯᱮ ᱠᱚ ᱱᱚᱣᱟ ᱵᱮᱪ ᱨᱮ ᱪᱟᱞᱟᱜ ᱠᱟᱱ ᱛᱟᱦᱮᱸᱫ, ᱚᱱᱟ ᱵᱟᱵᱚᱫ ᱛᱮᱜᱮ ᱛᱮᱦᱮᱧ ᱫᱚ ᱟᱞᱳᱪᱚᱱᱟ ᱦᱩᱭᱩᱜᱼᱟ᱾ ᱤᱢᱯᱚᱨᱴᱮᱱᱴ ᱰᱮᱡ ᱮᱱᱰ ᱛᱷᱤᱢ᱾ ᱛᱚ ᱡᱟᱭᱦᱳᱠ, ᱛᱮᱦᱮᱧ ᱫᱚ ᱡᱟᱦᱟᱸ ᱛᱤᱱᱟᱹᱜ ᱵᱚᱱ ᱠᱚᱵᱷᱟᱨ ᱫᱟᱲᱮᱭᱟᱜ ᱠᱟᱱᱟ, ᱠᱚᱢ ᱜᱮ ᱨᱮᱰᱤ ᱦᱩᱭ ᱠᱟᱱᱟ᱾ ᱟᱫᱚ ᱚᱱᱟᱜᱮ ᱦᱟᱸᱜ ᱧᱮᱞ ᱥᱟᱸᱜᱮ ᱛᱟᱵᱚᱱ ᱯᱮ, ᱢᱤᱢᱤᱫ ᱛᱮ ᱡᱚᱛᱚᱧ ᱩᱫᱩᱜ ᱟᱯᱮ ᱠᱟᱱᱟ ᱥᱠᱨᱤᱱ ᱥᱮᱭᱟᱨ ᱛᱟᱞᱟᱛᱮ᱾ ᱛᱚ ᱞᱟᱦᱟ ᱛᱮᱱᱟᱜ ᱠᱞᱟᱥ ᱨᱮ ᱡᱟᱱᱩᱣᱟᱨᱤ ᱴᱩ ᱡᱩᱱ ᱯᱚᱨᱡᱚᱱᱛᱚ 2024 ᱥᱟᱞ ᱨᱮᱱᱟᱜ ᱡᱟᱦᱟᱸ ᱛᱤᱱᱟᱹᱜ ᱤᱭᱟᱹ ᱛᱟᱦᱮᱸ ᱠᱟᱱᱟ, ᱢᱮᱱᱫᱚ ᱰᱮᱡ ᱨᱮᱱᱟᱜ ᱜᱩᱨᱩᱛᱛᱚ, ᱚᱱᱟ ᱢᱟᱦᱟ ᱪᱮᱫ ᱫᱤᱱ ᱠᱚ ᱯᱟᱞᱚᱱᱟ, ᱛᱷᱤᱢ ᱠᱚ ᱪᱮᱫ ᱪᱮᱫ ᱛᱟᱦᱮᱸ ᱠᱟᱱᱟ, ᱢᱚᱴᱟᱢᱩᱴᱤ 24 ᱨᱮᱱᱟᱜ ᱞᱮᱠᱟ ᱛᱮᱫᱚ ᱠᱟᱵᱷᱟᱨ ᱦᱩᱭ ᱠᱟᱱᱟ᱾ ᱟᱨ 25 ᱫᱚ ᱥᱚᱢᱵᱷᱚᱵᱚᱛᱚ ᱵᱟᱹᱧ ᱚᱞ ᱠᱟᱫ ᱯᱮ ᱛᱟᱦᱮᱸᱫ᱾ 25 ᱫᱚ ᱥᱩᱫᱷᱩ ᱦᱚᱭᱛᱳ ᱢᱚᱪᱟ ᱛᱮᱜᱮ ᱚᱞ ᱦᱩᱭ, ᱢᱟᱱᱮ ᱢᱚᱪᱟ ᱛᱮᱜᱮᱧ ᱞᱟᱹᱭᱟᱫ ᱯᱮ ᱛᱟᱦᱮᱸᱫ᱾ 25 ᱢᱟᱱᱮ ᱡᱟᱱᱩᱣᱟᱨᱤ 2025 ᱠᱷᱚᱱᱟᱜ ᱡᱟᱦᱟᱸ ᱡᱩᱱ ᱯᱚᱨᱡᱚᱱᱛᱚ ᱤᱭᱟᱹ ᱦᱩᱭ ᱠᱟᱱᱟ, ᱚᱱᱟ ᱠᱚᱫᱚ ᱦᱚᱭᱛᱳ ᱢᱚᱪᱟ ᱛᱮᱜᱮᱧ ᱞᱟᱹᱭᱟᱫ ᱯᱮ ᱛᱟᱦᱮᱸᱫ ᱥᱮ ᱵᱟᱹᱧ ᱫᱤᱥᱟᱹᱭᱮᱫᱟ᱾ ᱡᱟᱭᱦᱳᱠ, ᱚᱱᱟ ᱫᱚ ᱦᱟᱸᱜ ᱯᱚᱨᱮᱛᱮ ᱟᱨᱚ ᱵᱚᱱ ᱤᱭᱟᱹᱭᱟ, ᱮᱰᱤᱴ ᱠᱟᱛᱮ ᱮᱢᱟ ᱯᱮ ᱦᱩᱭᱩᱜᱼᱟ᱾ ᱛᱚ ᱱᱤᱛᱚᱜ ᱫᱚ 24 ᱜᱮ ᱞᱟᱦᱟ ᱛᱮᱵᱚᱱ ᱠᱚᱢᱯᱞᱤᱴ ᱞᱮᱜᱮ, ᱢᱟᱱᱮ 2024 ᱨᱮᱱᱟᱜ ᱡᱟᱦᱟᱸ ᱫᱤᱱ ᱠᱚ ᱛᱟᱦᱮᱸ ᱠᱟᱱᱟ, ᱛᱷᱤᱢ ᱠᱚ ᱛᱟᱦᱮᱸ ᱠᱟᱱᱟ᱾ ᱱᱤᱛᱚᱜ ᱡᱮᱦᱮᱛᱩ ᱯᱚᱨᱤᱠᱠᱷᱟ ᱱᱤᱛᱚᱜ ᱪᱟᱞᱟᱜ ᱠᱟᱱᱟ ᱵᱚᱨᱛᱚᱢᱟᱱ, ᱱᱚᱜᱼᱚᱭ NTPC graduate ᱞᱮᱵᱮᱞ ᱦᱩᱭᱱᱟ, ᱮᱨᱯᱚᱨᱮ ᱦᱟᱸᱜ ᱟᱱᱰᱟᱨ ᱜᱨᱮᱡᱩᱭᱮᱴ ᱞᱮᱵᱮᱞ ᱦᱩᱭᱩᱜᱼᱟ, ᱚᱱᱠᱟ ᱜᱮ ᱦᱟᱸᱜ ᱜᱨᱩᱯ ᱰᱤ ᱛᱨᱩᱯ ᱰᱤ ᱠᱚ ᱦᱩᱭᱩᱜᱼᱟ᱾ ᱟᱨ ᱵᱤᱥᱮᱥ ᱠᱚᱨᱮ ᱱᱚᱣᱟ ᱠᱚᱫᱚ ᱦᱟᱸᱜ 1 ᱵᱚᱪᱷᱚᱨ ᱞᱟᱦᱟ ᱵᱟ ᱱᱚᱝᱠᱟ ᱤᱭᱟᱹ ᱠᱟᱛᱮ ᱜᱮᱠᱚ ᱤᱭᱟᱹᱭᱟ, ᱠᱷᱩᱵ ᱮᱠᱴᱟ ᱢᱟᱨᱮ ᱵᱟᱠᱚ ᱮᱢᱟ᱾ ᱛᱚᱵᱩ ᱛᱟᱨ ᱢᱚᱫᱽᱫᱷᱮ 2025 ᱨᱮ ᱠᱤᱪᱷᱩ ᱠᱤᱪᱷᱩ ᱤᱭᱟᱹ ᱧᱮᱞ ᱦᱩᱭᱱᱟ ᱡᱮ NTPC graduate ᱞᱮᱵᱮᱞ ᱨᱮᱱᱟᱜ ᱯᱚᱨᱤᱠᱠᱷᱟ ᱨᱮ 2025 ᱨᱮᱱᱟᱜ ᱠᱟᱨᱮᱱᱴ ᱮᱯᱷᱮᱭᱟᱨᱥ ᱠᱚᱦᱚᱸ ᱯᱷᱚᱞᱳᱭ ᱫᱟᱠᱚ ᱥᱮ ᱚᱱᱟ ᱠᱷᱚᱱ ᱜᱮ ᱵᱮᱥᱤ ᱮᱢ ᱤᱫᱤ ᱠᱮᱫᱟ ᱠᱚ ᱱᱤᱭᱟᱹ ᱵᱟᱨ᱾ ᱛᱚ ᱟᱥᱚᱜ ᱟᱹᱧ ᱟᱯᱮ ᱠᱚᱦᱚᱸ ᱢᱟᱱᱮ 2025 ᱨᱮᱱᱟᱜ ᱡᱟᱦᱟᱸ ᱛᱤᱱᱟᱹᱜ ᱠᱟᱨᱮᱱᱴ ᱮᱯᱷᱮᱭᱟᱨᱥ ᱠᱚ ᱢᱮᱱᱟᱜᱼᱟ, ᱚᱱᱟ ᱠᱚᱦᱚᱸ ᱯᱟᱲᱦᱟᱣ ᱛᱟᱵᱚᱱ ᱯᱮ᱾ ᱚᱱᱟ ᱥᱟᱶᱛᱮ 24 ᱢᱟ ᱢᱮᱱᱟᱜ ᱜᱮ, 24 ᱨᱮᱱᱟᱜ ᱦᱚᱸ ᱯᱩᱨᱟᱹ ᱵᱚᱪᱷᱚᱨ ᱨᱮᱱᱟᱜ ᱯᱟᱲᱦᱟᱣ ᱠᱟᱜ ᱯᱮ᱾ ᱚᱱᱟ ᱥᱟᱶ ᱥᱟᱶᱛᱮ 2025 ᱨᱮᱱᱟᱜ ᱡᱟᱦᱟᱸ ᱛᱤᱱᱟᱹᱜ ᱟᱨᱠᱤ ᱡᱟᱱᱩᱣᱟᱨᱤ ᱠᱷᱚᱱᱟᱜ ᱡᱩᱱ, ᱡᱩᱞᱟᱭ ᱵᱟ ᱯᱚᱨᱤᱠᱠᱷᱟ ᱮᱛᱚᱦᱚᱵᱚᱜ ᱢᱤᱫ ᱪᱟᱸᱫᱚ ᱞᱟᱦᱟ ᱫᱷᱟᱹᱵᱤᱡ ᱨᱮᱱᱟᱜ ᱡᱟᱦᱟᱸ ᱠᱚ ᱠᱟᱨᱮᱱᱴ ᱮᱯᱷᱮᱭᱟᱨᱥ ᱠᱚ ᱦᱩᱭᱩᱜᱼᱟ, ᱠᱚᱨᱟᱣ ᱨᱮᱭᱟᱜ ᱪᱮᱥᱴᱟᱭ ᱛᱟᱵᱚᱱ ᱯᱮ᱾ ᱚᱱᱛᱮ ᱫᱚ ᱟᱫᱚ ᱵᱟᱹᱧ ᱟᱞᱳᱪᱚᱱᱟᱭᱟ ᱠᱷᱩᱵ ᱵᱮᱥᱤ᱾ ᱛᱚ ᱛᱮᱦᱮᱧᱟᱜ ᱡᱟᱦᱟᱸ ᱡᱟᱦᱟᱸ ᱟᱞᱳᱪᱚᱱᱟ ᱨᱮᱱᱟᱜ ᱵᱤᱥᱚᱭ, ᱡᱟᱦᱟᱸ ᱡᱟᱦᱟᱸ ᱯᱟᱨᱴ ᱠᱚ ᱟᱞᱳᱪᱚᱱᱟ ᱦᱩᱭᱩᱜᱼᱟ ᱦᱟᱸᱜ, ᱡᱩᱞᱟᱭ ᱪᱟᱸᱫᱚ ᱨᱮᱱᱟᱜ ᱤᱢᱯᱚᱨᱴᱮᱱᱴ ᱰᱮᱡ ᱮᱱᱰ ᱛᱷᱤᱢ ᱤᱫᱤ ᱠᱟᱛᱮ ᱛᱮᱦᱮᱧ ᱦᱟᱸᱜ ᱯᱳᱭᱞᱳ ᱟᱞᱳᱪᱚᱱᱟ ᱫᱚ᱾ ᱛᱚ ᱡᱩᱞᱟᱭ ᱪᱟᱸᱫᱚ ᱨᱮᱦᱚᱸ ᱱᱚᱝᱠᱟᱱᱟᱜ ᱟᱭᱢᱟ ᱞᱮᱠᱟᱱ ᱫᱤᱱ ᱜᱮ ᱢᱮᱱᱟᱜᱼᱟ᱾ ᱛᱚ ᱯᱨᱚᱛᱷᱚᱢᱚᱛᱚ ᱟᱵᱚ ᱫᱚ ᱡᱟᱦᱟᱸ ᱠᱚ ᱯᱚᱨᱤᱠᱠᱷᱟ ᱮᱠᱡᱟᱢ ᱵᱷᱤᱭᱩ ᱯᱚᱭᱮᱱᱴ ᱠᱷᱚᱱᱟᱜ ᱢᱟᱱᱮ ᱤᱢᱯᱚᱨᱴᱮᱱᱥ ᱢᱮᱱᱟᱜᱼᱟ, ᱚᱱᱟ ᱠᱚ ᱰᱮ ᱨᱮᱱᱟᱜ ᱜᱩᱨᱩᱛᱛᱚ ᱟᱨ ᱵᱟᱝ ᱚᱱᱟ ᱨᱮᱱᱟᱜ ᱛᱷᱤᱢ ᱜᱮᱵᱚᱱ ᱯᱟᱲᱦᱟᱣᱟ᱾ ᱟᱹᱛᱷᱟᱹᱲᱤ ᱟᱹᱰᱤ ᱥᱟᱛᱟᱢ ᱜᱮ ᱢᱮᱱᱟᱜᱼᱟ, ᱛᱟᱨ ᱢᱚᱫᱽᱫᱷᱮ ᱟᱨᱠᱤ ᱟᱵᱚ ᱫᱚ ᱠᱤᱪᱷᱩ ᱵᱟᱪᱷᱟᱣ ᱥᱟᱨᱮᱡ ᱵᱟ ᱵᱟᱪᱷᱟᱣ ᱠᱟᱛᱮ ᱡᱟᱦᱟᱸ ᱠᱚ ᱠᱚᱨᱟᱣ ᱜᱟᱱᱚᱜᱼᱟ ᱥᱮ ᱯᱟᱲᱦᱟᱣ ᱦᱩᱭᱩᱜᱼᱟ, ᱚᱱᱟ ᱠᱚᱜᱮ ᱵᱚᱱ ᱧᱮᱞᱟ᱾ ᱟᱨᱦᱚᱸ ᱢᱟᱱᱮ ᱟᱹᱰᱤ ᱟᱢᱫᱟ ᱫᱤᱱ ᱜᱮ ᱦᱩᱭᱩᱜᱼᱟ, ᱡᱩᱫᱤ ᱢᱤᱫᱴᱟᱝ ᱪᱟᱸᱫᱳ ᱨᱮ 30ᱴᱤ ᱵᱟ 31ᱴᱤ ᱫᱤᱱ ᱦᱩᱭᱩᱜᱼᱟ, 31 ᱫᱤᱱ ᱨᱮ ᱢᱩᱫᱽᱨᱮ ᱢᱟᱱᱮ 14-15ᱴᱤ ᱫᱤᱱ ᱜᱮ ᱚᱱᱠᱟ ᱜᱩᱨᱩᱛᱛᱚᱯᱩᱨᱱᱚ ᱜᱮᱭᱟ᱾ ᱛᱟᱨ ᱢᱚᱫᱽᱫᱷᱮ ᱜᱮ ᱟᱨᱠᱤ ᱟᱵᱚ ᱫᱚ ᱵᱟᱪᱷᱟᱣ ᱠᱟᱛᱮ ᱠᱤᱪᱷᱩ ᱠᱤᱪᱷᱩ ᱡᱟᱦᱟᱸ ᱠᱚᱫᱚ ᱮᱠᱡᱟᱢ ᱵᱷᱤᱭᱩ ᱯᱚᱭᱮᱱᱴ ᱠᱷᱚᱱᱟᱜ ᱜᱩᱨᱩᱛᱛᱚᱯᱩᱨᱱᱚ ᱜᱮᱭᱟ, ᱚᱱᱟ ᱠᱚᱜᱮ ᱵᱚᱱ ᱧᱮᱞᱟ᱾ ᱛᱚ ᱴᱷᱤᱠ ᱜᱮᱭᱟ, ᱛᱮᱦᱮᱧᱟᱜ ᱯᱳᱭᱞᱳ ᱤᱭᱟᱹ ᱫᱚ ᱦᱩᱭᱩᱜ ᱠᱟᱱᱟ 1 ᱡᱩᱞᱟᱭ᱾ 1 ᱡᱩᱞᱟᱭ ᱫᱚ ᱟᱵᱚ ᱛᱚ ᱥᱟᱱᱟᱢ ᱠᱚᱜᱮ ᱵᱚᱱ ᱵᱟᱲᱟᱭᱟ, ᱱᱚᱜᱼᱚᱭ ᱦᱟᱞᱮ ᱜᱮ ᱯᱟᱨᱚᱢ ᱮᱱᱟ, ᱛᱮᱦᱮᱧ ᱦᱟᱸᱜ 3 ᱛᱟᱹᱨᱤᱠᱷ ᱠᱟᱱᱟ᱾ 1 ᱡᱩᱞᱟᱭ ᱢᱮᱱᱫᱚ ᱡᱟᱛᱤᱭᱚ ᱰᱟᱠᱛᱟᱨ ᱫᱤᱵᱚᱥ ᱠᱟᱱᱟ᱾ ᱱᱚᱣᱟ ᱡᱟᱛᱤᱭᱚ ᱰᱟᱠᱛᱟᱨ ᱫᱤᱵᱚᱥ, ᱱᱚᱣᱟ ᱨᱮᱱᱟᱜ ᱜᱩᱨᱩᱛᱛᱚ ᱫᱚ ᱦᱩᱭᱩᱜ ᱠᱟᱱᱟ, 1991 ᱥᱟᱞ ᱨᱮ ᱱᱚᱣᱟ ᱵᱷᱟᱨᱚᱛ ᱥᱚᱨᱠᱟᱨ ᱟᱨᱠᱤ 1 ᱡᱩᱞᱟᱭ ᱱᱚᱣᱟ ᱫᱤᱱ ᱫᱚ ᱡᱟᱛᱤᱭᱚ ᱰᱟᱠᱛᱟᱨ ᱫᱤᱵᱚᱥ ᱦᱤᱥᱟᱹᱵ ᱛᱮᱭ ᱜᱷᱳᱥᱚᱱᱟ ᱞᱮᱫᱟ᱾ ᱟᱨ ᱚᱱᱟ ᱨᱮᱱᱟᱜ ᱜᱮ ᱢᱤᱫᱴᱮᱱ ᱢᱟᱨᱟᱝ ᱤᱭᱟᱹ ᱫᱚ ᱦᱩᱭᱩᱜ ᱠᱟᱱᱟ ᱡᱮ ᱟᱵᱚ ᱯᱚᱪᱷᱤᱢ ᱵᱟᱝᱞᱟ ᱨᱮᱱ ᱫᱚᱥᱟᱨ ᱢᱩᱠᱷᱭᱚᱢᱚᱱᱛᱨᱤ, ᱡᱟᱦᱟᱸᱭ ᱫᱚ ᱥᱚᱱᱟᱢᱫᱷᱚᱱᱭᱚ ᱪᱤᱠᱤᱛᱥᱚᱠ ᱞᱮᱠᱟᱛᱮ ᱛᱟᱦᱮᱸ ᱠᱟᱱᱟᱭ, ᱵᱤᱫᱷᱟᱱ ᱪᱚᱱᱫᱨᱚ ᱨᱟᱭᱟᱜ ᱡᱟᱱᱟᱢ ᱢᱟᱦᱟ᱾ ᱟᱨ ᱵᱟᱝ ᱜᱩᱡᱩᱜ ᱢᱟᱦᱟ ᱦᱚᱸ ᱩᱭᱦᱟᱹᱨ ᱛᱮ ᱥᱮ ᱩᱭᱦᱟᱹᱨ ᱫᱤᱥᱟᱹ ᱛᱮ ᱱᱚᱣᱟ ᱯᱨᱚᱛᱤ ᱵᱚᱪᱷᱚᱨ ᱱᱚᱣᱟ ᱫᱤᱱ ᱟᱨᱠᱤ ᱠᱚ ᱯᱟᱞᱚᱱ ᱟᱹᱜᱩᱭᱮᱫᱟ᱾ ᱛᱟᱦᱚᱞᱮ ᱱᱚᱣᱟ ᱫᱚ ᱦᱟᱸᱜ ᱟᱹᱰᱤ ᱢᱟᱱᱮ ᱤᱭᱟᱹ ᱥᱮᱫ ᱜᱮ ᱢᱮᱱᱟᱜᱼᱟ, ᱟᱞᱜᱟ ᱛᱮᱜᱮ ᱵᱚᱱ ᱫᱤᱥᱟᱹ ᱫᱚᱦᱚ ᱫᱟᱲᱮᱭᱟᱜᱼᱟ ᱡᱮ ᱯᱚᱪᱷᱤᱢ ᱵᱟᱝᱞᱟ ᱨᱮᱱ ᱫᱤᱛᱤᱭᱚ ᱢᱩᱠᱷᱭᱚᱢᱚᱱᱛᱨᱤ, ᱩᱱᱤ ᱫᱚ ᱢᱤᱫ ᱥᱚᱱᱟᱢᱫᱷᱚᱱᱭᱚ ᱪᱤᱠᱤᱛᱥᱚᱠ ᱜᱮ ᱛᱟᱦᱮᱸ ᱠᱟᱱᱟᱭ, ᱧᱩᱛᱩᱢ ᱫᱚ ᱵᱤᱫᱷᱟᱱ ᱪᱚᱱᱫᱨᱚ ᱨᱟᱭ᱾ ᱩᱱᱤᱭᱟᱜ ᱡᱟᱱᱟᱢ ᱢᱟᱦᱟ ᱟᱨ ᱵᱟᱝ ᱜᱩᱡᱩᱜ ᱢᱟᱦᱟ ᱩᱭᱦᱟᱹᱨ ᱫᱤᱥᱟᱹ ᱠᱟᱛᱮ ᱜᱮ, ᱢᱟᱱᱮ ᱡᱚᱱᱢᱚ ᱢᱨᱤᱛᱛᱩ ᱵᱟᱱᱟᱨ ᱤᱭᱟᱹ ᱫᱤᱥᱟᱹ ᱠᱟᱛᱮ ᱜᱮ ᱱᱚᱣᱟ ᱫᱤᱱ ᱫᱚᱠᱚ ᱯᱟᱞᱚᱱ ᱮᱫᱟ᱾ ᱚᱱᱟ ᱯᱳᱭᱞᱳ ᱱᱚᱣᱟ ᱫᱤᱱ 1991 ᱥᱟᱞ ᱨᱮᱱᱟᱜ 1 ᱡᱩᱞᱟᱭ ᱟᱵᱚ ᱵᱷᱟᱨᱚᱛ ᱫᱤᱥᱚᱢ ᱨᱮ ᱱᱚᱣᱟ ᱫᱚ ᱡᱟᱛᱤᱭᱚ ᱰᱟᱠᱛᱟᱨ ᱫᱤᱵᱚᱥ ᱦᱤᱥᱟᱹᱵ ᱛᱮ ᱩᱱ ᱚᱠᱛᱚ ᱨᱮᱱ ᱥᱚᱨᱠᱟᱨ ᱡᱟᱦᱟᱸᱭ ᱛᱟᱦᱮᱸ ᱠᱟᱱᱟ, ᱩᱱᱠᱩ ᱥᱚᱨᱠᱟᱨ ᱱᱚᱣᱟ ᱠᱚ ᱜᱷᱳᱥᱚᱱᱟ ᱞᱮᱫᱟ᱾ ᱛᱚ ᱡᱟᱭᱦᱳᱠ, ᱱᱚᱣᱟ ᱫᱚ ᱰᱟᱠᱛᱟᱨ ᱫᱤᱵᱚᱥ ᱨᱮ ᱥᱚᱢᱟᱡᱽ, ᱢᱟᱱᱮ ᱱᱚᱣᱟ ᱫᱤᱱ ᱢᱟᱱᱟᱣ ᱥᱮ ᱯᱟᱞᱚᱱ ᱨᱮᱱᱟᱜ ᱤᱭᱟᱹ ᱫᱚ ᱦᱩᱭᱩᱜ ᱠᱟᱱᱟ, ᱥᱚᱢᱟᱡᱽ ᱨᱮᱱ ᱥᱟᱱᱟᱢ ᱢᱟᱹᱱᱢᱤᱭᱟᱜ ᱜᱮ ᱵᱟᱧᱪᱟᱣ ᱛᱟᱦᱮᱸ ᱨᱮᱱᱟᱜ ᱡᱟᱦᱟᱸ ᱟᱨᱠᱤ, ᱵᱟᱧᱪᱟᱣ ᱛᱟᱦᱮᱸ ᱠᱟᱛᱮ ᱰᱟᱠᱛᱟᱨ ᱟᱨ ᱵᱟᱝ ᱪᱤᱠᱤᱛᱥᱚᱠ ᱠᱚᱣᱟᱜ ᱡᱟᱦᱟᱸ ᱚᱵᱚᱫᱟᱱ ᱢᱮᱱᱟᱜᱼᱟ, ᱚᱱᱟ ᱠᱚᱜᱮ ᱱᱚᱣᱟ ᱫᱤᱱ ᱨᱮ ᱢᱟᱱᱮ ᱵᱤᱥᱮᱥ ᱠᱟᱛᱮ ᱢᱟᱱᱮ ᱛᱷᱤᱢ ᱞᱮᱠᱟᱛᱮ ᱦᱳᱠ ᱵᱟ ᱟᱞᱳᱪᱚᱱᱟ ᱯᱨᱚᱥᱚᱝᱜᱚ ᱛᱮ ᱦᱳᱠ, ᱱᱚᱣᱟ ᱟᱨᱠᱤ ᱢᱟᱱᱟᱣ ᱨᱮᱱᱟᱜ ᱯᱨᱚᱫᱷᱟᱱ ᱩᱫᱽᱫᱮᱥᱥᱚ ᱫᱚ ᱚᱱᱟ ᱜᱮ ᱠᱟᱱᱟ᱾ ᱡᱮᱦᱮᱛᱩ ᱰᱟᱠᱛᱟᱨ ᱫᱤᱵᱚᱥ, ᱰᱟᱠᱛᱟᱨ ᱫᱤᱵᱚᱥ ᱨᱮ ᱰᱟᱠᱛᱟᱨ ᱠᱚ ᱤᱫᱤ ᱠᱟᱛᱮ ᱟᱨ ᱵᱟᱝ ᱪᱤᱠᱤᱛᱥᱟ ᱨᱮᱭᱟᱜ ᱵᱷᱟᱨᱚᱛ ᱵᱚᱨᱥᱚ ᱨᱮ ᱱᱤᱛᱚᱜ ᱨᱮᱱᱟᱜ ᱪᱤᱠᱤᱛᱥᱟ ᱵᱮᱵᱚᱥᱛᱷᱟ, ᱫᱷᱤᱱᱟᱹᱱ ᱨᱮᱱᱟᱜ ᱪᱤᱠᱤᱛᱥᱟ, ᱢᱟᱱᱮ ᱱᱚᱣᱟ ᱠᱚ ᱤᱫᱤ ᱠᱟᱛᱮ ᱚᱸᱰᱮ ᱚᱲᱯᱟᱛ ᱟᱨᱠᱤ ᱜᱚᱞᱯᱚ, ᱟᱞᱳᱪᱚᱱᱟ, ᱥᱮᱢᱤᱱᱟᱨ ᱞᱮᱠᱟᱛᱮ ᱵᱤᱵᱷᱤᱱᱱᱚ ᱨᱚᱠᱚᱢ ᱤᱭᱟᱹ ᱥᱟᱵ ᱠᱟᱛᱮ ᱟᱨᱠᱤ ᱱᱚᱣᱟ ᱰᱟᱠᱛᱟᱨ ᱫᱤᱵᱚᱥ ᱨᱮᱱᱟᱜ ᱟᱥᱚᱞ ᱟᱨᱠᱤ ᱤᱭᱟᱹ ᱛᱮᱫ ᱫᱚ ᱥᱟᱵ ᱨᱟᱠᱟᱵ ᱟᱠᱚ ᱟᱨᱠᱤ ᱚᱵᱚᱫᱟᱱ ᱛᱮᱫ᱾ ᱛᱚ ᱚᱱᱟᱜᱮ ᱰᱟᱠᱛᱟᱨ ᱫᱤᱵᱚᱥ ᱯᱟᱞᱚᱱ, ᱢᱟᱱᱮ ᱰᱟᱠᱛᱟᱨ ᱫᱤᱵᱚᱥ ᱢᱟᱱᱟᱣ ᱨᱮᱱᱟᱜ ᱤᱭᱟᱹ ᱫᱚ ᱠᱟᱱᱟ᱾ ᱟᱨ ᱫᱤᱥᱟᱹ ᱫᱚᱦᱚᱭ ᱛᱟᱵᱚᱱ ᱯᱮ ᱦᱟᱸᱜ, 2024 ᱨᱮ ᱱᱚᱣᱟ ᱨᱮᱱᱟᱜ ᱛᱷᱤᱢ ᱛᱟᱦᱮᱸ ᱠᱟᱱᱟ ᱦᱤᱞᱤᱝ ᱦᱮᱱᱰᱥ, ᱦᱤᱞᱤᱝ ᱦᱮᱱᱰᱥ ᱟᱨ ᱠᱮᱭᱟᱨᱤᱝ ᱦᱟᱨᱴᱥ᱾ 2024 ᱥᱟᱞ ᱨᱮᱱᱟᱜ ᱛᱷᱤᱢ ᱛᱟᱦᱮᱸ ᱠᱟᱱᱟ ᱦᱤᱞᱤᱝ ᱦᱮᱱᱰᱥ ᱟᱨ ᱠᱮᱭᱟᱨᱤᱝ ᱦᱟᱨᱴᱥ᱾ 2024 ᱨᱮ ᱱᱚᱣᱟ ᱫᱚ ᱛᱟᱦᱮᱸ ᱠᱟᱱᱟ ᱦᱤᱞᱤᱝ ᱦᱮᱱᱰᱥ ᱟᱨ ᱠᱮᱭᱟᱨᱤᱝ ᱦᱟᱨᱴᱥ, 2024 ᱨᱮᱱᱟᱜ᱾ 2025 ᱨᱮ ᱡᱟᱦᱟᱸ ᱛᱷᱤᱢ ᱛᱟᱦᱮᱸ, ᱢᱟᱱᱮ ᱦᱩᱭ ᱯᱟᱨᱚᱢ ᱮᱱᱟ ᱱᱚᱜᱼᱚᱭ 2025 ᱨᱮᱱᱟᱜ, ᱚᱱᱟ ᱫᱚ ᱦᱩᱭᱩᱜ ᱠᱟᱱᱟ Behind the Mask, Who Heals the Healer. ᱱᱚᱝᱠᱟᱱᱟᱜ ᱠᱟ 2025, ᱱᱚᱜᱼᱚᱭ ᱵᱟᱨ ᱫᱤᱱ ᱞᱟᱦᱟ ᱟᱨᱠᱤ, ᱢᱮᱱᱫᱚ 1 ᱡᱩᱞᱟᱭ ᱯᱟᱞᱚᱱ ᱦᱩᱭᱱᱟ ᱱᱚᱣᱟ ᱛᱷᱤᱢ ᱟᱛᱮ ᱜᱮ, Behind the Mask, Who Heals the Healer᱾ ᱱᱚᱣᱟ ᱫᱚ ᱦᱩᱭᱩᱜ ᱠᱟᱱᱟ 2025 ᱨᱮᱱᱟᱜ ᱛᱷᱤᱢ᱾ ᱤᱱᱟᱹ ᱛᱟᱭᱚᱢ ᱟᱨ ᱢᱤᱫᱴᱟᱝ ᱫᱤᱱ, 1 ᱡᱩᱞᱟᱭ ᱨᱮᱱᱟᱜ ᱟᱨ ᱢᱤᱫᱴᱟᱝ ᱫᱤᱱ ᱟᱹᱰᱤ ᱜᱮ ᱜᱩᱨᱩᱛᱛᱚᱯᱩᱨᱱᱚ, ᱥᱮ ᱱᱚᱣᱟ ᱦᱚᱸ ᱡᱚᱠᱷᱚᱱ ᱠᱷᱚᱱ ᱵᱷᱟᱨᱚᱛ ᱫᱤᱥᱚᱢ ᱨᱮ GST ᱮᱛᱚᱦᱚᱵ ᱮᱱᱟ, ᱩᱱ ᱚᱠᱛᱚ ᱠᱷᱚᱱ ᱜᱮ GST ᱫᱤᱵᱚᱥ ᱦᱤᱥᱟᱹᱵ ᱛᱮ ᱱᱚᱣᱟ 1 ᱡᱩᱞᱟᱭ ᱫᱚᱠᱚ ᱢᱟᱱᱟᱣ ᱮᱫᱟ᱾ ᱛᱟᱦᱞᱮ ᱱᱚᱣᱟ GST ᱤᱭᱟᱹ ᱫᱚ, ᱢᱟᱱᱮ, ᱥᱟᱨᱟ ᱫᱤᱥᱚᱢ ᱨᱮ ᱱᱚᱣᱟ ᱨᱮᱱᱟᱜ ᱜᱩᱨᱩᱛᱛᱚ ᱡᱟᱦᱟᱸ ᱠᱟᱱᱟ, ᱥᱟᱨᱟ ᱫᱤᱥᱚᱢ ᱨᱮ GST ᱨᱩᱯᱟᱭᱚᱱ ᱞᱟᱹᱜᱤᱫ ᱱᱟᱱᱟᱵᱤᱫᱷ ᱪᱮᱞᱮᱧᱡᱽ ᱟᱨ ᱵᱟᱝ ᱪᱮᱞᱮᱧᱡᱽ ᱨᱮᱱᱟᱜ ᱡᱟᱦᱟᱸ ᱡᱟᱦᱟᱸ ᱠᱚ, ᱚᱱᱟ ᱟᱨᱠᱤ, ᱢᱟᱱᱮ, ᱨᱩᱯᱟᱭᱚᱱ ᱞᱟᱹᱜᱤᱫ ᱛᱮ, ᱢᱟᱱᱮ, ᱥᱟᱨᱟ ᱫᱤᱥᱚᱢ ᱡᱟᱠᱟᱛ ᱛᱮ ᱟᱨᱠᱤ ᱱᱚᱣᱟ GST ᱨᱮᱱᱟᱜ ᱡᱟᱦᱟᱸ ᱴᱮᱠᱥ, ᱯᱨᱚᱛᱷᱚᱢ ᱫᱚ ᱱᱚᱣᱟ ᱡᱤᱱᱤᱥᱴᱟ ᱵᱟᱝ ᱛᱟᱦᱮᱸ ᱠᱟᱱᱟ᱾ ᱚᱱᱟ ᱞᱟᱦᱟ ᱡᱟᱦᱟᱸ ᱞᱮᱠᱟᱛᱮ ᱢᱤᱫᱴᱟᱝ ᱴᱮᱠᱥ ᱥᱮ ᱵᱷᱮᱴ ᱞᱮᱠᱟᱛᱮ ᱛᱟᱦᱮᱸ ᱠᱟᱱᱟ, ᱟᱵᱚ ᱫᱚ ᱚᱱᱠᱟ ᱞᱮᱠᱟᱛᱮ ᱩᱱ ᱥᱚᱢᱚᱭ ᱨᱮ ᱤᱭᱟᱹ ᱵᱚᱱ ᱤᱭᱟᱹᱭᱮᱫ ᱛᱟᱦᱮᱸᱫ᱾ ᱡᱚᱠᱷᱚᱱ ᱠᱷᱚᱱ GST ᱞᱟᱹᱜᱩᱭᱮᱱᱟ 2016 ᱥᱮ 17, ᱥᱚᱢᱵᱷᱚᱵᱚᱛᱚ 17 ᱜᱮ, 2017 ᱨᱮᱱᱟᱜ 1 ᱡᱩᱞᱟᱭ, ᱩᱱ ᱠᱷᱚᱱᱟᱜ ᱟᱫᱚ ᱱᱚᱣᱟ, ᱢᱟᱱᱮ, GST ᱨᱮᱱᱟᱜ ᱟᱨᱠᱤ ᱵᱤᱵᱷᱤᱱᱱᱚ ᱤᱭᱟᱹ ᱨᱮ ᱟᱨᱠᱤ, ᱨᱟᱡᱽᱡᱚ ᱨᱮ ᱨᱩᱯᱟᱭᱚᱱ ᱞᱟᱹᱜᱤᱫ, ᱨᱟᱡᱽᱡᱚ ᱟᱨ ᱵᱟᱝ ᱠᱮᱱᱫᱨᱚ ᱥᱟᱥᱤᱛ ᱚᱧᱪᱚᱞ ᱨᱮ ᱨᱩᱯᱟᱭᱚᱱ ᱞᱟᱹᱜᱤᱫ ᱛᱮ ᱵᱤᱵᱷᱤᱱᱱᱚ ᱤᱭᱟᱹ ᱠᱚ, ᱯᱨᱚᱥᱟᱥᱚᱠ ᱠᱚ ᱫᱚᱠᱷᱚᱛᱟ ᱥᱟᱶᱛᱮ ᱡᱟᱦᱟᱸ ᱠᱚ ᱠᱟᱹᱢᱤ ᱞᱮᱫᱟ ᱥᱮ ᱱᱚᱣᱟ ᱟᱨᱠᱤ ᱨᱩᱯᱟᱭᱚᱱ ᱞᱟᱹᱜᱤᱫ ᱛᱮ ᱡᱟᱦᱟᱸ ᱡᱟᱦᱟᱸ ᱠᱟᱹᱢᱤ ᱠᱚ ᱠᱟᱹᱢᱤ ᱞᱟᱜᱟᱣ ᱟᱠᱟᱫ ᱠᱚᱣᱟ, ᱚᱱᱟ ᱠᱚᱨᱮᱱᱟᱜ ᱜᱮ ᱟᱨᱠᱤ ᱜᱩᱨᱩᱛᱛᱚᱯᱩᱨᱱᱚ ᱵᱤᱥᱚᱭ, ᱩᱱᱠᱩ ᱠᱚ ᱟᱨᱠᱤ ᱱᱚᱣᱟ ᱛᱟᱞᱟ ᱛᱮᱠᱚ ᱥᱟᱵ ᱨᱟᱠᱟᱵ ᱟᱠᱟᱫᱟ ᱟᱨᱠᱤ᱾ ᱚᱱᱟᱛᱮ ᱯᱨᱚᱛᱤ ᱵᱚᱪᱷᱚᱨ ᱱᱚᱣᱟ GST ᱫᱤᱵᱚᱥ ᱚᱨᱛᱷᱟᱛ ᱯᱟᱞᱟᱣ ᱨᱮ, ᱢᱟᱱᱮ, ᱱᱚᱣᱟ ᱫᱤᱱ ᱨᱮᱱᱟᱜ ᱟᱨᱠᱤ ᱜᱩᱨᱩᱛᱛᱚ ᱫᱚ ᱚᱱᱟᱜᱮ, ᱡᱮ ᱵᱷᱟᱨᱚᱛᱤᱭᱚ ᱠᱚᱨ ᱵᱮᱵᱚᱥᱛᱷᱟ ᱨᱮ ᱚᱵᱷᱟᱵᱚᱱᱤᱭᱚ ᱥᱚᱝᱥᱠᱟᱨ ᱡᱟᱦᱟᱸ ᱞᱮᱠᱟᱛᱮ ᱠᱚᱨᱟᱣ ᱦᱩᱭ ᱠᱟᱱᱟ, ᱥᱚᱢᱢᱚᱛᱤ ᱮᱢ ᱠᱟᱛᱮᱫ, ᱚᱱᱟ ᱠᱚᱨᱮᱱᱟᱜ ᱜᱮ ᱢᱤᱫᱴᱟᱝ ᱫᱨᱤᱥᱴᱟᱱᱛᱚ ᱱᱚᱣᱟ GST ᱨᱮᱭᱟᱜ ᱟᱨᱠᱤ ᱯᱨᱚᱛᱷᱚᱢ ᱡᱚᱠᱷᱚᱱ ᱯᱨᱚᱛᱷᱚᱢ ᱵᱚᱪᱷᱚᱨ ᱤᱭᱟᱹ ᱦᱩᱭᱱᱟ, ᱢᱟᱱᱟᱣ ᱦᱩᱭᱱᱟ᱾ ᱟᱨ ᱚᱱᱟ ᱵᱤᱥᱚᱭ ᱚᱨᱛᱷᱟᱛ ᱵᱤᱵᱮᱪᱚᱱᱟ ᱠᱟᱛᱮ ᱜᱮ 1 ᱡᱩᱞᱟᱭ ᱟᱨᱠᱤ GST ᱫᱤᱵᱚᱥ ᱫᱚᱠᱚ ᱩᱫᱽᱡᱟᱯᱚᱱ ᱨᱮᱱᱟᱜ ᱥᱤᱫᱽᱫᱷᱟᱱᱛᱚ ᱠᱚ ᱦᱟᱛᱟᱣ ᱞᱮᱫᱟ᱾ ᱟᱨ ᱟᱫᱚ ᱩᱱ ᱠᱷᱚᱱ ᱜᱮ ᱟᱫᱚ ᱱᱚᱣᱟ 1 ᱡᱩᱞᱟᱭ 2017 ᱨᱮ ᱡᱚᱠᱷᱚᱱ ᱤᱭᱟᱹᱭᱮᱱᱟ ᱟᱨᱠᱤ, ᱡᱟᱭᱦᱳᱠ, ᱤᱧ ᱮᱠᱡᱟᱠᱴ ᱚᱱᱟ ᱤᱭᱟᱹ ᱫᱚ ᱵᱟᱹᱧ ᱫᱤᱥᱟᱹᱭᱮᱫᱟ, ᱥᱟᱞ 16 ᱦᱳᱠ 17 ᱦᱳᱠ ᱱᱚᱣᱟ ᱥᱟᱞ ᱦᱩᱭᱩᱜᱼᱟ᱾ ᱛᱚ ᱚᱱᱟ ᱥᱟᱞ ᱠᱷᱚᱱ ᱜᱮ ᱟᱫᱚ 1 ᱡᱩᱞᱟᱭ GST ᱫᱤᱵᱚᱥ ᱩᱫᱽᱡᱟᱯᱚᱱ ᱨᱮᱱᱟᱜ ᱟᱫᱚ ᱥᱤᱫᱽᱫᱷᱟᱱᱛᱚ ᱦᱩᱭᱱᱟ᱾ ᱛᱚ ᱱᱤᱭᱟᱹ ᱵᱟᱨ 2024 ᱨᱮ, ᱱᱚᱣᱟ ᱡᱟᱦᱟᱸ ᱯᱟᱨᱚᱢᱮᱱ 2024 ᱨᱮ GST ᱫᱤᱵᱚᱥ ᱯᱟᱞᱟᱣ ᱨᱮᱱᱟᱜ ᱡᱟᱦᱟᱸ ᱤᱭᱟᱹ ᱛᱟᱦᱮᱸ ᱠᱟᱱᱟ, ᱛᱷᱤᱢ ᱛᱟᱦᱮᱸ ᱠᱟᱱᱟ, ᱚᱱᱟ ᱫᱚ ᱛᱟᱦᱮᱸ ᱠᱟᱱᱟ Matches the Government of India's Main, ᱚᱨᱛᱷᱟᱛ India's Main Priorities᱾ ᱛᱟᱦᱞᱮ ᱫᱤᱥᱟᱹ ᱫᱚᱦᱚᱭ ᱛᱟᱵᱚᱱ ᱯᱮ, Matches the Government of India's Main Priorities 2024 ᱥᱟᱞ ᱨᱮᱱᱟᱜ ᱛᱷᱤᱢ᱾ ᱟᱨ 2025 ᱥᱟᱞ ᱨᱮ ᱡᱟᱦᱟᱸ ᱛᱷᱤᱢ ᱟᱛᱮ ᱠᱚ ᱢᱟᱱᱟᱣ ᱠᱮᱫᱟ ᱥᱮ ᱵᱟᱛᱟᱣ ᱯᱟᱨᱚᱢ ᱮᱱᱟ ᱵᱟᱨ ᱫᱤᱱ ᱞᱟᱦᱟ, ᱚᱱᱟ ᱫᱚ ᱦᱩᱭᱩᱜ ᱠᱟᱱᱟ GST Simplifying Taxes, Empowering Citizen᱾ ᱢᱟᱱᱮ GST taxes empower ᱞᱟᱹᱜᱤᱫ ᱥᱤᱴᱤᱡᱮᱱ ᱠᱚᱣᱟᱜ ᱡᱟᱦᱟᱸ ᱜᱩᱨᱩᱛᱛᱚ ᱥᱮ ᱵᱷᱩᱢᱤᱠᱟ, ᱚᱱᱟ ᱛᱷᱤᱢ ᱫᱚᱦᱚ ᱠᱟᱛᱮ 2025 ᱨᱮ ᱱᱚᱣᱟ ᱫᱤᱱ ᱫᱚᱠᱚ ᱢᱟᱱᱟᱣ ᱠᱮᱫᱟ᱾ ᱴᱷᱤᱠ ᱟᱪᱷᱮ, ᱛᱟᱦᱞᱮ 1 ᱡᱩᱞᱟᱭ ᱵᱟᱨᱭᱟ ᱫᱤᱱ ᱞᱮᱠᱟᱛᱮ ᱵᱚᱱ ᱫᱤᱥᱟᱹ ᱫᱚᱦᱚᱭᱟ, ᱢᱤᱫᱴᱟᱝ ᱫᱚ ᱡᱟᱛᱤᱭᱚ ᱰᱟᱠᱛᱟᱨ ᱫᱤᱵᱚᱥ ᱟᱨ ᱢᱤᱫᱴᱟᱝ ᱫᱚ GST ᱫᱤᱵᱚᱥ᱾ ᱟᱨ ᱰᱟᱠᱛᱟᱨ ᱫᱤᱵᱚᱥ ᱨᱮᱱᱟᱜ ᱤᱭᱟᱹ ᱦᱚᱸᱵᱚᱱ ᱵᱩᱡᱽ ᱠᱮᱫᱟ ᱡᱮ ᱚᱠᱟ ᱫᱤᱱ ᱠᱷᱚᱱᱟᱜ ᱥᱮ ᱚᱠᱟ ᱠᱷᱚᱱᱟᱜ ᱢᱟᱱᱟᱣ ᱦᱩᱭᱩᱜ ᱠᱟᱱᱟ, 1991 ᱥᱟᱞ ᱨᱮᱱᱟᱜ 1 ᱡᱩᱞᱟᱭ ᱱᱚᱣᱟ ᱫᱤᱱ ᱠᱚ ᱤᱭᱟᱹ ᱠᱟᱫᱟ, ᱦᱮᱸ ᱥᱟᱹᱨᱤ ᱠᱟᱫᱟ ᱥᱮ ᱵᱟᱛᱟᱣ ᱥᱟᱹᱨᱤ ᱠᱟᱫᱟ ᱰᱟᱠᱛᱟᱨ ᱫᱤᱵᱚᱥ ᱞᱟᱹᱜᱤᱫ᱾ ᱟᱨ ᱟᱵᱚᱨᱮᱱ ᱜᱮ ᱯᱚᱪᱷᱤᱢ ᱵᱟᱝᱞᱟ ᱨᱮᱱ ᱜᱮ ᱢᱩᱠᱷᱭᱚᱢᱚᱱᱛᱨᱤ ᱛᱟᱦᱮᱸ ᱠᱟᱱᱟ, ᱫᱤᱛᱤᱭᱚ ᱢᱩᱠᱷᱭᱚᱢᱚᱱᱛᱨᱤ, ᱢᱮᱱᱫᱚ ᱵᱤᱫᱷᱟᱱ ᱪᱚᱱᱫᱨᱚ ᱨᱟᱭᱟᱜ ᱡᱟᱱᱟᱢ ᱢᱟᱦᱟ ᱟᱨ ᱵᱟᱝ ᱜᱩᱡᱩᱜ ᱤᱭᱟᱹ ᱦᱚᱸ ᱩᱭᱦᱟᱹᱨ ᱫᱤᱥᱟᱹᱛᱮ ᱱᱚᱣᱟ ᱫᱤᱱ ᱫᱚᱠᱚ ᱢᱟᱱᱟᱣᱟ᱾ ᱟᱨ ᱚᱱᱠᱟᱜᱮ GST ᱦᱚᱸ 1 ᱡᱩᱞᱟᱭ, ᱡᱟᱦᱟᱸ 2017 ᱥᱟᱞ ᱨᱮᱱᱟᱜ ᱯᱳᱭᱞᱳ ᱤᱭᱟᱹᱨᱮ ᱱᱚᱣᱟ ᱫᱚᱠᱚ ᱢᱟᱱᱟᱣ ᱞᱮᱫᱟ᱾ ᱟᱨ ᱱᱚᱰᱮ ᱠᱷᱚᱱ ᱟᱭᱢᱟ ᱞᱮᱠᱟ ᱥᱚᱨᱴ ᱠᱚᱥᱪᱮᱱᱥ ᱠᱚ ᱦᱩᱭᱩᱜ ᱜᱮᱭᱟ, ᱵᱟ MCQ type questions ᱠᱚ ᱦᱩᱭᱩᱜ ᱠᱟᱱᱟ᱾ ᱵᱤᱵᱷᱤᱱᱱᱚ ᱨᱚᱠᱚᱢ ᱟᱨᱠᱤ ᱤᱭᱟᱹᱨᱮ ᱧᱮᱞᱚᱜ ᱠᱟᱱᱟ ᱡᱮ GST ᱫᱚ ᱚᱠᱟ ᱠᱚᱨ ᱠᱟᱱᱟ, ᱯᱨᱚᱛᱛᱚᱠᱠᱷᱚ ᱠᱚᱨ ᱠᱟᱱᱟ ᱥᱮ ᱯᱚᱨᱚᱠᱠᱷᱚ ᱠᱚᱨ ᱠᱟᱱᱟ, ᱮᱢᱚᱱ ᱪᱮᱫ ᱛᱤᱱᱟᱹᱜ ᱥᱚᱝᱵᱤᱫᱷᱟᱱ ᱥᱚᱝᱥᱳᱫᱷᱚᱱ ᱠᱟᱛᱮ GST ᱠᱚ ᱤᱭᱟᱹ ᱠᱟᱫᱟ, ᱱᱚᱝᱠᱟ ᱞᱮᱠᱟ ᱟᱭᱢᱟ ᱞᱮᱠᱟ ᱦᱟᱸᱜ ᱠᱚᱥᱪᱮᱱᱥ ᱦᱩᱭᱩᱜᱼᱟ, ᱧᱮᱞ ᱛᱟᱵᱚᱱ ᱯᱮ᱾ ᱴᱷᱤᱠ ᱜᱮᱭᱟ, ᱤᱱᱟᱹ ᱛᱟᱭᱚᱢ ᱡᱩᱞᱟᱭ ᱪᱟᱸᱫᱳ ᱨᱮᱱᱟᱜ ᱟᱨ ᱠᱤᱪᱷᱩ ᱫᱤᱱ, ᱢᱮᱱᱫᱚ 11 ᱡᱩᱞᱟᱭ, 11 ᱡᱩᱞᱟᱭ ᱫᱚ ᱵᱤᱥᱥᱚ ᱡᱚᱱᱚᱥᱚᱝᱠᱷᱟ ᱫᱤᱵᱚᱥ ᱢᱮᱱᱛᱮ ᱠᱚ ᱢᱟᱱᱟᱣ ᱮᱫᱟ᱾ ᱵᱤᱥᱥᱚ ᱡᱚᱱᱚᱥᱚᱝᱠᱷᱟ ᱫᱤᱵᱚᱥ ᱦᱤᱥᱟᱹᱵ ᱛᱮ ᱱᱚᱣᱟ ᱫᱤᱱ ᱫᱚᱠᱚ ᱢᱟᱱᱟᱣᱟ᱾ ᱛᱟᱦᱞᱮ ᱵᱤᱥᱥᱚ ᱡᱚᱱᱚᱜᱚᱱ ᱥᱚᱝᱠᱷᱟ, ᱚᱱᱟ ᱨᱮᱱᱟᱜ ᱜᱩᱨᱩᱛᱛᱚ ᱪᱮᱫ ᱠᱟᱱᱟ? ᱡᱮ ᱡᱚᱱᱚᱜᱚᱱ ᱨᱮᱱᱟᱜ ᱵᱤᱵᱷᱤᱱᱱᱚ ᱡᱚᱨᱩᱨᱤ ᱟᱨ ᱵᱟᱝ ᱜᱩᱨᱩᱛᱛᱚᱯᱩᱨᱱᱚ ᱵᱤᱥᱚᱭ ᱠᱚ ᱢᱟᱱᱮ ᱱᱚᱡᱚᱨ ᱨᱮ ᱫᱚᱦᱚ ᱠᱟᱛᱮ ᱱᱚᱣᱟ ᱯᱨᱚᱛᱤ ᱵᱚᱪᱷᱚᱨ ᱛᱟᱢᱟᱢ ᱟᱨᱠᱤ ᱫᱷᱟᱹᱨᱛᱤ ᱡᱟᱠᱟᱛ ᱵᱮᱯᱤ ᱟᱨᱠᱤ ᱱᱚᱣᱟ ᱫᱤᱱ ᱫᱚ 11 ᱡᱩᱞᱟᱭ ᱠᱚ ᱢᱟᱱᱟᱣᱟ᱾ ᱢᱟᱱᱮ ᱟᱨ ᱱᱚᱣᱟ ᱨᱮᱱᱟᱜ ᱤᱭᱟᱹ ᱠᱚᱫᱚ, ᱛᱷᱤᱢ ᱠᱚᱫᱚ ᱠᱟᱱᱟ ᱯᱨᱚᱛᱤ ᱵᱚᱪᱷᱚᱨ ᱟᱨᱠᱤ ᱡᱟᱦᱟᱸ ᱞᱮᱠᱟ ᱦᱩᱭᱩᱜᱼᱟ, ᱵᱤᱥᱮᱥ ᱠᱚᱨᱮ ᱢᱟᱱᱮ ᱢᱟᱹᱱᱢᱤ ᱠᱚᱣᱟᱜ ᱵᱤᱵᱷᱤᱱᱱᱚ ᱡᱚᱨᱩᱨᱤ ᱟᱨ ᱵᱟᱝ ᱜᱩᱨᱩᱛᱛᱚᱯᱩᱨᱱᱚ ᱵᱤᱥᱚᱭ ᱠᱚ ᱤᱫᱤ ᱠᱟᱛᱮ ᱱᱚᱡᱚᱨ ᱫᱚᱦᱚ ᱠᱟᱛᱮ ᱜᱮ ᱵᱤᱵᱷᱤᱱᱱᱚ ᱨᱚᱠᱚᱢ ᱟᱞᱳᱪᱚᱱᱟ ᱦᱩᱭᱩᱜᱼᱟ, ᱚᱱᱟ ᱵᱮᱥ ᱛᱮ ᱛᱷᱤᱢ ᱫᱚᱦᱚ ᱠᱟᱛᱮ ᱯᱨᱚᱛᱤ ᱢᱟᱱᱮ ᱵᱤᱵᱷᱤᱱᱱᱚ ᱫᱤᱥᱚᱢ ᱨᱮ ᱟᱨᱠᱤ᱾ ᱟᱨ ᱱᱤᱭᱟᱹ ᱵᱟᱨᱟᱜ ᱡᱟᱦᱟᱸ ᱛᱷᱤᱢ ᱛᱟᱦᱮᱸ ᱠᱟᱱᱟ 11 ᱡᱩᱞᱟᱭ, ᱢᱟᱱᱮ ᱡᱚᱱᱚᱥᱚᱝᱠᱷᱟ ᱫᱤᱵᱚᱥ ᱨᱮᱱᱟᱜ, ᱚᱱᱟ ᱫᱚ ᱦᱩᱭᱩᱜ ᱠᱟᱱᱟ "Leave no one behind, make everyone count", ᱢᱟᱱᱮ ᱚᱠᱚᱭ ᱦᱚᱸ ᱵᱟᱝ ᱵᱟᱹᱜᱤᱭᱟᱠᱚ ᱦᱩᱭᱩᱜᱼᱟ, ᱥᱟᱱᱟᱢ ᱠᱚᱜᱮ ᱞᱮᱠᱷᱟ ᱠᱚ ᱦᱩᱭᱩᱜᱼᱟ᱾ ᱱᱚᱝᱠᱟᱱᱟᱜ ᱢᱤᱫᱴᱮᱱ ᱛᱷᱤᱢ ᱫᱚᱦᱚ ᱠᱟᱛᱮ ᱵᱤᱥᱥᱚ ᱡᱚᱱᱚᱥᱚᱝᱠᱷᱟ ᱫᱤᱵᱚᱥ ᱟᱨᱠᱤ ᱱᱤᱭᱟᱹ ᱵᱟᱨᱟᱜ, ᱢᱟᱱᱮ ᱱᱚᱣᱟ ᱫᱚ 24 ᱨᱮᱱᱟᱜ ᱠᱟᱱᱟ, 25 ᱨᱮᱱᱟᱜ ᱫᱚ ᱵᱟᱝ ᱠᱟᱱᱟ᱾ 24 ᱨᱮ ᱱᱚᱣᱟ ᱛᱷᱤᱢ ᱫᱚᱦᱚ ᱠᱟᱛᱮ ᱠᱚ ᱢᱟᱱᱟᱣ ᱵᱟᱛᱟᱣ ᱠᱟᱫᱟ ᱟᱨᱠᱤ ᱱᱚᱣᱟ ᱫᱤᱱ᱾ ᱴᱷᱤᱠ ᱜᱮᱭᱟ, ᱤᱱᱟᱹ ᱛᱟᱭᱚᱢ 28 ᱡᱩᱞᱟᱭ, 28 ᱡᱩᱞᱟᱭ ᱵᱤᱥᱥᱚ ᱦᱮᱯᱟᱴᱟᱭᱴᱤᱥ ᱫᱤᱵᱚᱥ ᱠᱚ ᱢᱟᱱᱟᱣ ᱮᱫᱟ᱾ ᱵᱤᱥᱥᱚ ᱦᱮᱯᱟᱴᱟᱭᱴᱤᱥ ᱫᱤᱵᱚᱥ ᱱᱚᱣᱟ 28 ᱡᱩᱞᱟᱭ ᱠᱚ ᱢᱟᱱᱟᱣ ᱮᱫᱟ᱾ ᱛᱟᱦᱞᱮ ᱱᱚᱣᱟ ᱢᱤᱫᱴᱮᱱ ᱨᱩᱣᱟᱹ ᱠᱟᱱᱟ᱾ ᱛᱚ ᱦᱮᱯᱟᱴᱟᱭᱴᱤᱥ ᱨᱮᱱᱟᱜ ᱵᱟᱲᱟᱭᱟᱵᱚᱱ ᱡᱮ ᱟᱹᱰᱤ ᱨᱚᱠᱚᱢ ᱤᱭᱟᱹ ᱦᱩᱭᱩᱜᱼᱟ, ᱱᱚᱣᱟ ᱨᱮᱱᱟᱜ ᱚᱱᱮᱠ ᱨᱚᱠᱚᱢ ᱟᱨᱠᱤ ᱫᱷᱟᱸᱪ ᱢᱮᱱᱟᱜᱼᱟ᱾ Hepatitis A, hepatitis B, hepatitis C, D, E, ᱱᱚᱝᱠᱟᱱᱟᱜ ᱢᱟᱱᱮ ᱨᱩᱣᱟᱹ ᱱᱚᱣᱟ ᱦᱮᱯᱟᱴᱟᱭᱴᱤᱥ ᱨᱮᱱᱟᱜ ᱤᱭᱟᱹᱨᱮ ᱯᱟᱲᱟᱜᱼᱟ᱾ ᱛᱟᱦᱞᱮ ᱚᱱᱟ ᱨᱩᱣᱟᱹ ᱨᱮᱱᱟᱜ ᱥᱚᱢᱯᱚᱨᱠᱚ ᱜᱮ ᱥᱟᱱᱟᱢ ᱢᱟᱹᱱᱢᱤ ᱠᱚᱴᱷᱮᱱ ᱡᱚᱱᱚ ᱥᱚᱪᱮᱛᱚᱱᱚᱛᱟ ᱛᱳᱭᱨᱤ ᱞᱟᱹᱜᱤᱫ, ᱢᱟᱱᱮ ᱪᱮᱫ ᱪᱤᱠᱟᱹ ᱞᱮᱠᱷᱟᱱ ᱱᱚᱣᱟ ᱨᱮᱱᱟᱜ ᱤᱭᱟᱹ ᱠᱷᱚᱱ ᱟᱵᱚ ᱵᱚᱱ ᱤᱭᱟᱹ ᱨᱩᱣᱟᱹᱲᱚᱜᱼᱟ, ᱢᱮᱱᱫᱚ ᱚᱱᱟ ᱨᱮᱱᱟᱜ ᱯᱨᱚᱠᱳᱯ ᱨᱮ ᱵᱟᱵᱚᱱ ᱡᱷᱟᱹᱞᱤᱜᱼᱟ ᱟᱨᱠᱤ, ᱱᱚᱝᱠᱟᱱᱟᱜ ᱟᱨᱠᱤ ᱡᱚᱱᱚ ᱥᱚᱪᱮᱛᱚᱱᱚᱛᱟ ᱛᱮᱭᱟᱨ ᱜᱮ, ᱢᱟᱱᱮ ᱦᱮᱯᱟᱴᱟᱭᱴᱤᱥ ᱫᱤᱵᱚᱥ ᱥᱮ ᱦᱮᱯᱟᱴᱟᱭᱴᱤᱥ ᱢᱟᱦᱟ ᱨᱮᱱᱟᱜ ᱟᱨᱠᱤ ᱡᱚᱥ ᱫᱚ ᱠᱟᱱᱟ᱾ ᱛᱚ ᱚᱱᱟᱜᱮ ᱦᱮᱯᱟᱴᱟᱭᱴᱤᱥ ᱨᱮᱱᱟᱜ ᱡᱟᱦᱟᱸ ᱛᱤᱱᱟᱹᱜ ᱨᱩᱣᱟᱹ ᱢᱮᱱᱟᱜᱼᱟ, hepatitis A, B, C, D, E, ᱚᱱᱟ ᱥᱚᱢᱯᱚᱨᱠᱮ ᱜᱮ ᱢᱟᱱᱮ ᱥᱟᱫᱷᱟᱨᱚᱱ ᱢᱟᱹᱱᱢᱤ ᱠᱚᱴᱷᱮᱱ ᱡᱚᱱᱚ ᱥᱚᱪᱮᱛᱚᱱᱚᱛᱟ ᱮᱢ ᱞᱟᱹᱜᱤᱫ ᱜᱮ ᱱᱚᱣᱟ ᱫᱤᱱ ᱫᱚᱠᱚ ᱢᱟᱱᱟᱣ ᱵᱟᱛᱟᱣ ᱮᱫᱟ᱾ ᱟᱨ ᱱᱤᱭᱟᱹ ᱵᱟᱨ 2024 ᱨᱮ ᱱᱚᱣᱟ ᱨᱮᱱᱟᱜ ᱛᱷᱤᱢ ᱛᱟᱦᱮᱸ ᱠᱟᱱᱟ "It's time for action", ᱢᱟᱱᱮ ᱱᱤᱛᱚᱜ ᱥᱚᱢᱚᱭ ᱦᱩᱭ ᱠᱟᱱᱟ ᱮᱠᱥᱮᱱ ᱦᱟᱛᱟᱣ ᱵᱟ ᱠᱟᱹᱢᱤ ᱞᱟᱹᱜᱤᱫ ᱟᱨᱠᱤ᱾ ᱱᱚᱝᱠᱟᱱᱟᱜ ᱢᱤᱫᱴᱟᱝ ᱛᱷᱤᱢ ᱫᱚᱦᱚ ᱠᱟᱛᱮ 2024 ᱨᱮᱱᱟᱜ ᱦᱮᱯᱟᱴᱟᱭᱴᱤᱥ ᱫᱤᱵᱚᱥ ᱫᱚ ᱚᱨᱛᱷᱟᱛ ᱯᱟᱞᱟᱣ ᱟᱠᱟᱫᱟ ᱠᱚ᱾ ᱤᱱᱟᱹ ᱛᱟᱭᱚᱢ 28 ᱡᱩᱞᱟᱭ ᱛᱟᱭᱚᱢ 29 ᱡᱩᱞᱟᱭ, 29 ᱡᱩᱞᱟᱭ ᱫᱚ ᱟᱱᱛᱚᱨᱡᱟᱛᱤᱠ ᱵᱮᱜᱷᱨᱚ ᱫᱤᱵᱚᱥ᱾ ᱟᱱᱛᱚᱨᱡᱟᱛᱤᱠ ᱵᱮᱜᱷᱨᱚ ᱫᱤᱵᱚᱥ 29 ᱡᱩᱞᱟᱭ ᱠᱚ ᱢᱟᱱᱟᱣ ᱮᱫᱟ᱾ ᱟᱨ ᱱᱚᱣᱟ ᱵᱮᱜᱷᱨᱚ ᱫᱤᱵᱚᱥ ᱢᱟᱱᱟᱣ ᱨᱮᱱᱟᱜ ᱤᱭᱟᱹ ᱫᱚ ᱦᱩᱭᱩᱜ ᱠᱟᱱᱟ, ᱚᱡᱮ ᱫᱚ ᱦᱩᱭᱩᱜ ᱠᱟᱱᱟ, ᱢᱟᱱᱮ ᱱᱩᱠᱩ ᱫᱚ ᱱᱤᱛᱚᱜ ᱢᱟᱱᱮ ᱵᱤᱯᱚᱱᱱᱚ ᱯᱨᱚᱡᱟᱛᱤ ᱯᱨᱟᱱᱤ ᱠᱟᱱᱟ ᱠᱚ, ᱯᱚᱥᱩ ᱠᱟᱱᱟ ᱠᱚ᱾ ᱛᱟᱦᱞᱮ ᱱᱩᱠᱩ ᱠᱚ ᱵᱟᱧᱪᱟᱣ ᱫᱚᱦᱚ ᱞᱟᱹᱜᱤᱫ, ᱤᱱᱟᱹ ᱥᱟᱶ ᱥᱟᱶᱛᱮ ᱯᱚᱨᱤᱵᱮᱥ ᱨᱮᱭᱟᱜ ᱡᱟᱦᱟᱸ ᱵᱷᱟᱨᱥᱟᱢᱢᱚ, ᱯᱚᱨᱤᱵᱮᱥ ᱨᱮᱭᱟᱜ ᱵᱷᱟᱨᱥᱟᱢᱢᱚ ᱵᱚᱡᱟᱭ ᱫᱚᱦᱚ ᱞᱟᱹᱜᱤᱫ ᱜᱮ ᱡᱚᱱᱚ ᱥᱚᱪᱮᱛᱚᱱᱚᱛᱟ ᱪᱷᱩᱲᱭᱟᱹᱣ ᱞᱟᱹᱜᱤᱫ, ᱢᱟᱱᱮ ᱥᱟᱱᱟᱢ ᱟᱨᱠᱤ ᱤᱭᱟᱹᱨᱮ ᱚᱱᱟ ᱥᱚᱪᱮᱛᱚᱱᱚᱛᱟ ᱯᱨᱚᱪᱟᱨ ᱞᱟᱹᱜᱤᱫ ᱛᱮᱜᱮ ᱯᱨᱚᱛᱤ ᱵᱚᱪᱷᱚᱨ ᱱᱚᱣᱟ ᱫᱤᱱ ᱠᱚ ᱢᱟᱱᱟᱣ ᱮᱫᱟ᱾ ᱟᱨ ᱱᱚᱣᱟ 2010 ᱥᱟᱞ ᱨᱮ ᱨᱟᱥᱤᱭᱟ ᱨᱮᱱᱟᱜ ᱥᱮᱱᱴ ᱯᱤᱴᱟᱨᱥᱵᱟᱨᱜᱽ ᱥᱚᱢᱢᱮᱞᱚᱱ ᱨᱮ ᱱᱚᱣᱟ ᱫᱤᱵᱚᱥ ᱯᱟᱞᱟᱣ ᱨᱮᱭᱟᱜ ᱩᱫᱽᱫᱳᱜᱽ ᱫᱚᱠᱚ ᱦᱟᱛᱟᱣ ᱠᱟᱫᱟ᱾ ᱛᱟᱦᱞᱮ 2010 ᱥᱟᱞ ᱨᱮ ᱨᱟᱥᱤᱭᱟ ᱨᱮᱱᱟᱜ ᱥᱮᱱᱴ ᱯᱤᱴᱟᱨᱥᱵᱟᱨᱜᱽ ᱨᱮ ᱵᱟᱜᱽ ᱥᱚᱢᱢᱮᱞᱚᱱ ᱠᱚ ᱦᱚᱦᱚ ᱞᱮᱫᱟ᱾ ᱚᱱᱟ ᱥᱚᱢᱢᱮᱞᱚᱱ ᱨᱮ ᱠᱷᱚᱱ ᱜᱮ ᱱᱚᱣᱟ ᱫᱤᱵᱚᱥ, ᱢᱟᱱᱮ ᱟᱱᱛᱚᱨᱡᱟᱛᱤᱠ ᱵᱮᱜᱷᱨᱚ ᱫᱤᱵᱚᱥ ᱯᱟᱞᱟᱣ ᱨᱮᱭᱟᱜ ᱤᱭᱟᱹ ᱫᱚᱠᱚ ᱦᱟᱛᱟᱣ ᱠᱟᱫᱟ, ᱩᱫᱽᱫᱳᱜᱽ ᱫᱚᱠᱚ ᱦᱟᱛᱟᱣ ᱠᱟᱫᱟ᱾ ᱛᱚ ᱩᱱ ᱚᱠᱛᱚ World Wildlife Fund and Global Tiger Forum ᱨᱮᱭᱟᱜ ᱨᱤᱯᱳᱨᱴ ᱞᱮᱠᱟᱛᱮ, 2016 ᱥᱟᱞ ᱨᱮ ᱢᱤᱫᱴᱟᱝ ᱤᱭᱟᱹ ᱦᱩᱭ ᱞᱮᱱᱟ, ᱥᱮᱱᱥᱟᱥ ᱦᱩᱭ ᱞᱮᱱᱟ᱾ ᱚᱱᱟ ᱥᱮᱱᱥᱟᱥ ᱨᱮ, ᱥᱮᱱᱥᱟᱥ ᱞᱮᱫᱟ ᱠᱚ ᱥᱟᱨᱟ ᱵᱤᱥᱥᱚ ᱨᱮ, ᱡᱮ ᱥᱟᱨᱟ ᱫᱷᱟᱹᱨᱛᱤ ᱡᱟᱠᱟᱛ ᱨᱮ ᱛᱤᱱᱟᱹᱜ ᱜᱟᱱ ᱵᱟᱜᱽ ᱢᱮᱱᱟᱜ ᱠᱚᱣᱟ ᱢᱮᱱᱛᱮ, ᱥᱮ ᱵᱟᱜᱮᱨ ᱥᱚᱝᱠᱷᱟ ᱛᱤᱱᱟᱹᱜ ᱢᱮᱱᱟᱜ ᱠᱚᱣᱟ ᱟᱨᱠᱤ᱾ ᱩᱱ ᱚᱠᱛᱚ ᱠᱚ ᱛᱟᱦᱮᱸ ᱠᱟᱱᱟ ᱛᱟᱦᱞᱮ 3890ᱴᱤ, ᱢᱟᱱᱮ ᱥᱚᱢᱚᱜᱨᱚ ᱵᱤᱥᱥᱚ ᱡᱟᱠᱟᱛ ᱧᱮᱞ ᱞᱮᱠᱷᱟᱱ 3890ᱴᱤ᱾ ᱟᱨ ᱱᱚᱰᱮ ᱠᱷᱚᱱ ᱜᱮ ᱱᱚᱣᱟ ᱥᱚᱝᱠᱷᱟ ᱨᱮᱱᱟᱜ ᱯᱨᱟᱭ 70% ᱵᱟᱜᱽ ᱫᱚ ᱟᱵᱚ ᱵᱷᱟᱨᱚᱛ ᱵᱚᱨᱥᱚ ᱨᱮ ᱢᱮᱱᱟᱜ ᱠᱚᱣᱟ᱾ ᱛᱟᱦᱞᱮ ᱱᱚᱣᱟ ᱦᱚᱸ ᱢᱤᱫᱴᱮᱱ ᱵᱷᱟᱞᱮ ᱡᱤᱱᱤᱥ ᱠᱟᱱᱟ ᱡᱮ ᱵᱟᱜᱽ ᱟᱵᱚ ᱚᱱᱠᱟᱜᱮ ᱢᱟᱱᱮ ᱵᱤᱵᱷᱤᱱᱱᱚ ᱟᱵᱚᱣᱟᱜ ᱡᱟᱛᱤᱭᱚ ᱩᱫᱽᱫᱟᱱ ᱠᱚᱨᱮ ᱥᱮ ᱚᱵᱷᱚᱭᱟᱨᱚᱱᱱᱚ ᱠᱚᱨᱮ ᱱᱩᱠᱩ ᱵᱤᱯᱚᱱᱱᱚ ᱯᱨᱟᱭ ᱯᱚᱥᱩ ᱟᱵᱚ ᱵᱚᱱ ᱵᱟᱧᱪᱟᱣ ᱫᱚᱦᱚ ᱟᱠᱟᱫ ᱠᱚᱣᱟ ᱟᱵᱚᱣᱟᱜ ᱱᱚᱣᱟ ᱠᱚ ᱥᱤᱥᱴᱮᱢ ᱛᱟᱞᱟᱛᱮ, ᱢᱮᱱᱫᱚ ᱚᱵᱷᱚᱭᱟᱨᱚᱱᱱᱚ ᱮᱵᱚᱝ ᱱᱚᱝᱠᱟᱱᱟᱜ ᱡᱟᱛᱤᱭᱚ ᱯᱟᱨᱠ ᱠᱚ ᱥᱮ ᱵᱟᱭᱳᱥᱯᱷᱤᱭᱟᱨ ᱨᱤᱡᱟᱨᱵᱷ ᱠᱚ ᱡᱟᱦᱟᱸ ᱠᱚᱨᱮ ᱢᱮᱱᱟᱜᱼᱟ, ᱚᱱᱟ ᱠᱚᱨᱮ ᱱᱩᱠᱩ ᱵᱤᱯᱚᱱᱱᱚ ᱯᱨᱟᱭ ᱯᱨᱚᱡᱟᱛᱤ ᱟᱨᱠᱤ ᱢᱮᱱᱟᱜ ᱠᱚᱣᱟ᱾ ᱟᱨ ᱟᱵᱚ ᱵᱷᱟᱨᱚᱛ ᱵᱚᱨᱥᱚ ᱨᱮ ᱮᱠᱷᱚᱱᱳ ᱯᱚᱨᱡᱚᱱᱛᱚ ᱚᱱᱮ ᱡᱟᱦᱟᱸ ᱞᱟᱹᱭ ᱠᱮᱫ, ᱚᱱᱟ ᱥᱚᱝᱠᱷᱟ ᱨᱮᱱᱟᱜ 200, ᱢᱟᱱᱮ 3890ᱴᱤ ᱡᱮ ᱯᱩᱨᱟᱹ ᱥᱟᱨᱟ ᱵᱤᱥᱥᱚ ᱨᱮ ᱢᱮᱱᱟᱜ ᱠᱚᱣᱟ 2016 ᱥᱟᱞ ᱨᱮᱱᱟᱜ ᱥᱮᱱᱥᱟᱥ ᱞᱮᱠᱟᱛᱮ, ᱢᱟᱱᱮ ᱵᱟᱜᱽ ᱨᱮᱱᱟᱜ ᱥᱮᱱᱥᱟᱥ ᱞᱮᱠᱟᱛᱮ, ᱚᱱᱟ ᱨᱮᱱᱟᱜ ᱯᱨᱟᱭ 70%, ᱢᱮᱱᱫᱚ 2226ᱴᱤ ᱵᱟᱜᱽ ᱟᱵᱚ ᱵᱷᱟᱨᱚᱛ ᱵᱚᱨᱥᱚ ᱨᱮ ᱠᱚ ᱛᱟᱦᱮᱸ ᱠᱟᱱᱟ᱾ ᱛᱟᱦᱞᱮ ᱱᱚᱣᱟ ᱫᱚ ᱢᱤᱫᱴᱮᱱ ᱵᱷᱟᱞᱮ ᱡᱤᱱᱤᱥ ᱠᱟᱱᱟ᱾ ᱡᱟᱭᱦᱳᱠ, 2024 ᱨᱮ ᱱᱚᱣᱟ ᱵᱮᱜᱷᱨᱚ ᱫᱤᱵᱚᱥ ᱨᱮᱱᱟᱜ ᱡᱟᱦᱟᱸ ᱛᱷᱤᱢ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱠᱚᱞ ᱯᱷᱚᱨ ᱮᱠᱥᱚᱱ᱾ 2024 ᱨᱮ ᱵᱮᱜᱷᱨᱚ ᱫᱤᱵᱚᱥ ᱨᱮᱱᱟᱜ ᱡᱟᱦᱟᱸ ᱛᱷᱤᱢ, ᱚᱱᱟ ᱫᱚ ᱦᱩᱭᱩᱜ ᱠᱟᱱᱟ ᱠᱚᱞ ᱯᱷᱚᱨ ᱮᱠᱥᱚᱱ᱾ ᱛᱟᱦᱞᱮ ᱱᱚᱝᱠᱟ ᱞᱮᱠᱟᱜᱮ ᱟᱫᱚ ᱦᱟᱸᱜ 1, 2, 3, 4, 5, ᱱᱚᱝᱠᱟ ᱜᱮ ᱯᱟᱸᱪ ᱪᱷᱚᱴᱤ ᱦᱟᱸᱜ ᱡᱤᱱᱤᱥ, ᱢᱟᱱᱮ ᱡᱩᱞᱟᱭ ᱪᱟᱸᱫᱚ ᱠᱷᱚᱱᱤᱧ ᱞᱟᱹᱭᱟᱫ ᱯᱮᱭᱟ, ᱱᱚᱣᱟ ᱠᱚ ᱦᱟᱸᱜ ᱤᱢᱯᱚᱨᱴᱮᱱᱴ ᱜᱮᱭᱟ᱾ ᱟᱨᱦᱚᱸ ᱟᱛᱷᱟᱢ ᱢᱮᱱᱟᱜᱼᱟ, ᱚᱱᱟ ᱠᱚ ᱦᱟᱸᱜ ᱧᱮᱞ ᱛᱟᱵᱚᱱ ᱯᱮ᱾ ᱡᱩᱫᱤ ᱡᱟᱦᱟᱸᱭ ᱠᱚ ᱟᱨᱚ ᱮᱠᱥᱴᱨᱟ ᱡᱩᱫᱤ ᱵᱟᱲᱟᱭ ᱥᱟᱱᱟᱭᱮᱫ ᱯᱮ ᱠᱷᱟᱱ, ᱡᱮᱠᱳᱱᱳ ᱤᱭᱟᱹ ᱨᱮ ᱦᱟᱸᱜ, ᱢᱮᱜᱟᱡᱤᱱ ᱦᱳᱠ, ᱜᱩᱜᱩᱞ ᱠᱚᱨᱮ ᱦᱳᱠ, ᱟᱯᱮ ᱥᱟᱨᱪ ᱯᱮ, ᱥᱟᱨᱪ ᱞᱮᱠᱷᱟᱱ ᱜᱮᱯᱮ ᱧᱟᱢᱟ᱾ ᱟᱨ ᱤᱧ ᱡᱟᱦᱟᱸ ᱞᱮᱠᱟᱧ ᱢᱚᱱᱮᱭᱮᱫᱟ, ᱩᱱᱟᱹᱜ ᱦᱟᱸᱜ ᱵᱟᱹᱲᱛᱤ ᱤᱭᱟᱹ ᱠᱟᱛᱮ ᱵᱚᱦᱚᱜ ᱦᱮᱢᱯᱟᱨᱤᱝ ᱨᱮᱱᱟᱜ ᱠᱳᱱᱳ ᱫᱚᱨᱠᱟᱨ ᱵᱟᱹᱱᱩᱜᱼᱟ᱾ ᱢᱚᱴᱟᱢᱩᱴᱤ ᱡᱟᱦᱟᱸ ᱠᱚ ᱮᱠᱡᱟᱢ ᱵᱷᱤᱭᱩ ᱯᱚᱭᱮᱱᱴ ᱠᱷᱚᱱᱟᱜ ᱠᱚᱥᱪᱮᱱ ᱦᱤᱡᱩᱜ ᱜᱮᱭᱟ ᱱᱚᱣᱟ ᱠᱚᱨᱮ ᱠᱷᱚᱱ, ᱛᱚ ᱚᱱᱟ ᱠᱚᱜᱮ ᱟᱞᱳᱪᱚᱱᱟ ᱦᱩᱭᱱᱟ᱾ ᱵᱟᱠᱷᱟᱱ ᱟᱨᱦᱚᱸ ᱛᱟᱦᱮᱸ ᱠᱟᱱ ᱜᱮᱭᱟ, ᱡᱮᱞᱮᱠᱟ 12 ᱡᱩᱞᱟᱭ ᱟᱱᱛᱚᱨᱡᱟᱛᱤᱠ ᱢᱟᱞᱟᱞᱟ ᱫᱤᱵᱚᱥ, 2 ᱡᱩᱞᱟᱭ ᱵᱤᱥᱥᱚ ᱠᱨᱤᱲᱟ ᱥᱟᱝᱵᱟᱫᱤᱠ ᱫᱤᱵᱚᱥ, ᱱᱚᱝᱠᱟᱱ ᱟᱨᱠᱤ ᱚᱱᱮᱠ ᱨᱚᱠᱚᱢ ᱛᱟᱦᱮᱸ ᱠᱟᱱᱟ᱾ ᱯᱨᱚᱠᱨᱤᱛᱤ ᱥᱚᱝᱨᱚᱠᱷᱚᱱ ᱫᱤᱵᱚᱥ, ᱱᱚᱣᱟ ᱠᱚᱦᱚᱸ ᱛᱟᱦᱮᱸ ᱠᱟᱱᱟ᱾ ᱟᱫᱚ ᱧᱮᱞ ᱦᱩᱭ ᱠᱟᱱᱟ ᱡᱮ ᱚᱱᱟ ᱠᱚᱫᱚ ᱵᱤᱜᱚᱛᱚ ᱵᱚᱪᱷᱚᱨ ᱠᱚᱨᱮᱱᱟᱜ ᱯᱚᱨᱤᱠᱠᱷᱟ ᱠᱚᱨᱮ ᱚᱱᱠᱟ ᱞᱮᱠᱟ ᱟᱨᱠᱤ ᱵᱟᱝ ᱤᱭᱟᱹᱣ ᱠᱟᱱᱟ᱾ ᱛᱚ ᱡᱟᱦᱟᱸ ᱠᱚ ᱟᱞᱳᱪᱚᱱᱟ ᱦᱩᱭᱱᱟ, ᱚᱱᱟ ᱠᱚᱦᱚᱸ ᱧᱮᱞ ᱦᱩᱭ ᱠᱟᱱᱟ ᱡᱮ ᱱᱚᱣᱟ ᱠᱚᱜᱮ ᱮᱠᱢᱟᱛᱨᱚ ᱢᱟᱱᱮ ᱯᱚᱨᱤᱠᱠᱷᱟ ᱠᱚᱨᱮ ᱠᱚ ᱮᱢ ᱮᱫᱟ ᱥᱮ ᱦᱤᱡᱩᱜ ᱠᱟᱱᱟ ᱵᱚᱨᱟᱵᱚᱨ᱾ ᱟᱫᱚ ᱚᱱᱟ ᱞᱮᱠᱟ ᱛᱮᱜᱮ ᱱᱚᱣᱟ ᱦᱟᱸᱜ ᱫᱤᱥᱟᱹ ᱫᱚᱦᱚᱭ ᱛᱟᱵᱚᱱ ᱯᱮ᱾ ᱴᱷᱤᱠ ᱜᱮᱭᱟ, ᱚᱱᱟ ᱥᱟᱶ ᱥᱟᱶᱛᱮ ᱱᱤᱛᱚᱜ ᱡᱩᱞᱟᱭ ᱪᱟᱸᱫᱳ ᱨᱮᱱᱟᱜ ᱤᱭᱟᱹ ᱵᱚᱱ ᱟᱞᱳᱪᱚᱱᱟ ᱵᱚᱱ ᱪᱟᱵᱟ ᱠᱮᱫᱟ᱾ ᱮᱨᱯᱚᱨᱮ ᱟᱜᱚᱥᱴ ᱨᱮᱵᱚᱱ ᱪᱟᱞᱟᱜᱼᱟ᱾ ᱟᱜᱚᱥᱴ ᱨᱮᱱᱟᱜ ᱠᱤᱪᱷᱩ ᱛᱷᱤᱢ ᱡᱟᱦᱟᱸ ᱠᱚ ᱢᱮᱱᱟᱜ ᱟᱠᱟᱫᱟ, ᱚᱱᱟ ᱠᱚᱵᱚᱱ ᱧᱮᱞ ᱞᱟᱹᱜᱤᱫ ᱪᱮᱫ ᱪᱮᱫ ᱢᱮᱱᱟᱜᱼᱟ᱾ ᱟᱜᱚᱥᱴ ᱨᱮᱫᱚ ᱢᱮᱱᱟᱜᱼᱟ 6 ᱟᱜᱚᱥᱴ᱾ 6 ᱟᱜᱚᱥᱴ ᱟᱵᱚ ᱥᱟᱱᱟᱢ ᱠᱚᱜᱮᱵᱚᱱ ᱵᱟᱲᱟᱭᱟ, ᱱᱚᱣᱟ ᱢᱤᱫᱴᱟᱝ ᱦᱤᱥᱴᱚᱨᱤᱠᱟᱞ ᱟᱨᱠᱤ ᱰᱮ ᱠᱟᱱᱟ, 6 ᱟᱜᱚᱥᱴ᱾ ᱱᱚᱣᱟ ᱫᱤᱱ ᱨᱮᱜᱮ ᱵᱟᱝᱢᱟ, ᱢᱟᱱᱮ ᱱᱚᱣᱟ ᱫᱤᱱ ᱫᱚᱠᱚ ᱞᱟᱹᱭᱟ ᱦᱤᱨᱳᱥᱤᱢᱟ ᱫᱤᱵᱚᱥ᱾ 6 ᱟᱜᱚᱥᱴ ᱢᱟᱱᱮ ᱫᱷᱟᱹᱨᱛᱤ ᱡᱟᱠᱟᱛ ᱨᱮ ᱱᱚᱣᱟ ᱦᱤᱨᱳᱥᱤᱢᱟ ᱫᱤᱵᱚᱥ ᱢᱮᱱᱛᱮ ᱠᱚ ᱵᱟᱲᱟᱭᱟ ᱥᱮᱠᱚ ᱢᱟᱱᱟᱣ ᱟᱹᱜᱩᱭᱮᱫᱟ᱾ ᱱᱚᱣᱟ ᱨᱮᱱᱟᱜ ᱤᱭᱟᱹ ᱫᱚ ᱦᱩᱭᱩᱜ ᱠᱟᱱᱟ ᱪᱮᱫ ᱞᱮᱠᱟ, ᱡᱮ 1945 ᱥᱟᱞ ᱨᱮᱱᱟᱜ 6 ᱟᱜᱚᱥᱴ ᱱᱚᱣᱟ ᱡᱟᱯᱟᱱ ᱨᱮᱱᱟᱜ ᱦᱤᱨᱳᱥᱤᱢᱟ ᱨᱮ ᱢᱟᱨᱠᱤᱱ ᱵᱳᱢᱟᱨᱩ ᱵᱤᱢᱟᱱ, ᱢᱮᱱᱫᱚ US ᱨᱮᱱᱟᱜ ᱢᱟᱨᱠᱤᱱ ᱢᱟᱱᱮ ᱵᱳᱢᱟᱨᱩ ᱵᱤᱢᱟᱱ, ᱡᱟᱦᱟᱸ 1945 ᱥᱟᱞ ᱫᱚ ᱟᱵᱚ ᱱᱚᱰᱮ ᱠᱷᱚᱱ ᱵᱚᱱ ᱵᱩᱡᱽ ᱫᱟᱲᱮᱭᱟᱜ ᱠᱟᱱᱟ ᱫᱤᱛᱤᱭᱚ ᱵᱤᱥᱥᱚ ᱡᱩᱫᱽᱫᱷᱚ ᱯᱨᱟᱠᱠᱟᱞᱤᱱ ᱜᱮ ᱟᱨᱠᱤ, ᱵᱷᱟᱨᱚᱛ ᱢᱟᱱᱮ ᱤᱭᱟᱹ ᱥᱟᱶ, ᱡᱟᱯᱟᱱ ᱥᱟᱶ ᱛᱮ ᱡᱟᱦᱟᱸ ᱤᱭᱟᱹ ᱦᱩᱭ ᱞᱮᱱᱟ ᱟᱢᱮᱨᱤᱠᱟ ᱨᱮᱱᱟᱜ, ᱛᱚ ᱚᱱᱟ ᱥᱟᱶᱛᱮ ᱟᱹᱰᱤ ᱟᱛᱷᱟᱢ ᱫᱤᱥᱚᱢ ᱫᱚᱠᱚ ᱛᱟᱦᱮᱸ ᱠᱟᱱ ᱜᱮᱭᱟ᱾ ᱛᱚ ᱟᱢᱮᱨᱤᱠᱟ ᱡᱟᱦᱟᱸ ᱠᱚ ᱮᱴᱟᱠ ᱞᱮᱫᱟ, ᱚᱱᱟ ᱫᱚ ᱱᱚᱰᱮ ᱡᱟᱯᱟᱱ ᱨᱮᱱᱟᱜ ᱦᱤᱨᱳᱥᱤᱢᱟ ᱨᱮᱜᱮ ᱚᱱᱟ ᱢᱟᱨᱠᱤᱱ ᱵᱳᱢᱟᱨᱩ ᱵᱤᱢᱟᱱ ᱮᱱᱳᱞᱟᱛᱮ, ᱚᱱᱟ ᱨᱮᱱᱟᱜ ᱧᱩᱛᱩᱢ ᱫᱚ ᱛᱟᱦᱮᱸ ᱠᱟᱱᱟ ᱞᱤᱴᱤᱞ ᱵᱚᱭ᱾ ᱚᱱᱟ ᱞᱤᱴᱤᱞ ᱵᱚᱭ ᱧᱩᱛᱩᱢᱟᱱ ᱯᱟᱨᱚᱢᱟᱬᱚᱵᱤᱠ ᱵᱳᱢᱟ ᱠᱚ ᱤᱭᱟᱹ ᱞᱮᱫᱟ ᱟᱨᱠᱤ, ᱜᱤᱰᱤ ᱞᱮᱫᱟ᱾ ᱚᱱᱟ ᱦᱚᱛᱮᱛᱮ ᱚᱸᱰᱮ ᱯᱨᱚᱪᱩᱨ ᱯᱚᱨᱤᱢᱟᱱ ᱛᱮ ᱟᱨᱠᱤ ᱵᱚᱦᱩᱛ ᱦᱚᱲ, ᱡᱮᱦᱮᱛᱩ ᱯᱟᱨᱚᱢᱟᱬᱚᱵᱤᱠ ᱵᱳᱢᱟ ᱠᱟᱱᱟ, ᱯᱨᱚᱪᱩᱨ ᱢᱟᱱᱩᱥ ᱠᱚ ᱟᱦᱚᱛᱚ ᱞᱮᱱᱟ, ᱟᱦᱚᱛᱚ ᱱᱤᱦᱚᱛᱚ ᱞᱮᱱᱟ ᱠᱚ᱾ ᱟᱨ ᱩᱱᱠᱩ ᱠᱚ ᱢᱟᱱᱮ ᱥᱚᱨᱚᱱ ᱠᱚ ᱞᱟᱹᱜᱤᱫ ᱛᱮᱜᱮ, ᱢᱟᱱᱮ ᱚᱱᱮ ᱡᱮ ᱢᱟᱱᱮ ᱤᱛᱤᱦᱟᱥ ᱨᱮ ᱱᱚᱝᱠᱟᱱᱟᱜ ᱢᱤᱫᱴᱮᱱ ᱜᱷᱚᱴᱚᱱᱟ ᱜᱷᱚᱴᱟᱣ ᱞᱮᱱᱟ, ᱛᱚ ᱯᱨᱚᱪᱩᱨ ᱦᱚᱲ ᱚᱱᱟ ᱠᱚᱨᱮ ᱜᱤᱰᱤ ᱞᱮᱱᱟ ᱠᱚ᱾ ᱛᱟᱨᱯᱚᱨᱮ ᱚᱱᱟ ᱥᱟᱶ ᱥᱟᱶᱛᱮ ᱧᱮᱞ ᱟᱠᱟᱱᱟ ᱡᱮ ᱥᱩᱫᱷᱩᱢᱟᱛᱨᱚ ᱚᱱᱟ ᱡᱚᱠᱷᱚᱱ ᱠᱚ ᱜᱤᱰᱤ ᱞᱮᱫᱟ, ᱚᱱᱟ ᱤᱭᱟᱨ ᱜᱮ, ᱢᱟᱱᱮ, ᱵᱟ ᱚᱱᱟ ᱥᱚᱢᱚᱭ ᱨᱮᱜᱮ ᱵᱟᱝ, ᱚᱱᱟ ᱨᱮᱱᱟᱜ ᱯᱨᱚᱵᱷᱟᱵᱽ ᱵᱟ ᱤᱢᱯᱮᱠᱴ ᱯᱟᱲᱟᱣ ᱞᱮᱱᱟ, ᱢᱟᱱᱮ, ᱟᱨᱦᱚᱸ ᱯᱚᱨᱚᱵᱚᱨᱛᱤ ᱵᱚᱪᱷᱚᱨ ᱵᱚᱪᱷᱚᱨ ᱠᱚ ᱟᱨᱠᱤ, ᱵᱚᱪᱷᱚᱨ ᱵᱚᱪᱷᱚᱨ ᱵᱟ ᱯᱨᱚᱡᱚᱱᱢᱚ ᱯᱨᱚᱡᱚᱱᱢᱚ ᱚᱱᱟ ᱯᱟᱨᱚᱢᱟᱱᱚᱵᱤᱠ ᱵᱚᱢ ᱜᱤᱰᱤ ᱨᱮᱱᱟᱜ ᱟᱨᱠᱤ ᱯᱨᱚᱵᱷᱟᱵᱽ ᱯᱟᱲᱟᱣ ᱞᱮᱱᱟ ᱡᱟᱯᱟᱱ ᱨᱮ᱾ ᱵᱤᱵᱷᱤᱱᱱᱚ ᱨᱚᱠᱚᱢ ᱨᱳᱜᱽ, ᱨᱩᱣᱟᱹ ᱦᱟᱹᱥᱩ ᱵᱟ ᱵᱤᱵᱷᱤᱱᱱᱚ ᱨᱚᱠᱚᱢ ᱯᱚᱝᱜᱩ ᱞᱮᱠᱟᱱ ᱟᱨᱠᱤ ᱤᱭᱟᱹ ᱠᱚ ᱯᱚᱨᱚᱵᱚᱨᱛᱤ ᱡᱮᱱᱟᱨᱮᱥᱚᱱ ᱠᱚ ᱢᱩᱫᱽᱨᱮ ᱯᱟᱲᱟᱣ ᱞᱮᱱᱟ ᱟᱨᱠᱤ᱾ ᱚᱱᱠᱟᱜᱮ ᱟᱨᱠᱤ ᱱᱚᱣᱟ ᱯᱟᱨᱚᱢᱟᱱᱚᱵᱤᱠ ᱵᱳᱢᱟ ᱨᱮᱱᱟᱜ ᱟᱨᱠᱤ ᱩᱱᱟᱹᱜ ᱜᱮ ᱟᱨᱠᱤ ᱛᱤᱵᱨᱚᱛᱟ ᱛᱟᱦᱮᱸ ᱠᱟᱱᱟ᱾ ᱛᱚ ᱚᱱᱟᱜᱮ ᱱᱤᱛᱚᱜ ᱟᱨᱠᱤ ᱩᱱ ᱥᱚᱢᱚᱭ ᱟᱨᱠᱤ 1945 ᱥᱟᱞ ᱨᱮᱱᱟᱜ 6 ᱟᱜᱚᱥᱴ ᱨᱮ ᱦᱤᱨᱳᱥᱤᱢᱟ ᱨᱮ ᱢᱟᱨᱠᱤᱱ ᱡᱩᱠᱛᱚᱨᱟᱥᱴᱨᱚ ᱠᱚ ᱜᱤᱰᱤ ᱞᱮᱫᱟ᱾ ᱚᱱᱟ ᱵᱳᱢᱟ ᱨᱮᱱᱟᱜ ᱧᱩᱛᱩᱢ ᱛᱟᱦᱮᱸ ᱠᱟᱱᱟ ᱞᱤᱴᱤᱞ ᱵᱚᱭ᱾ ᱛᱚ ᱚᱱᱟᱜᱮ ᱡᱟᱛᱮ ᱡᱚᱠᱷᱚᱱ ᱦᱟᱸᱜ ᱵᱤᱥᱥᱚ ᱥᱟᱱᱛᱤ ᱪᱩᱠᱛᱤ ᱦᱩᱭᱱᱟ ᱵᱟ ᱱᱩᱠᱩ ᱠᱚ ᱤᱭᱩᱮᱱ ᱠᱚ ᱛᱤᱸᱜᱩᱭᱮᱱᱟ, ᱟᱫᱚ ᱦᱟᱸᱜ ᱵᱤᱥᱥᱚ ᱡᱩᱫᱽᱫᱷᱚ ᱡᱚᱠᱷᱚᱱ ᱪᱟᱵᱟ ᱦᱮᱡ ᱮᱱᱟ, ᱪᱟᱵᱟ ᱠᱟᱛᱮ ᱱᱚᱝᱠᱟᱱᱟᱜ ᱟᱨᱠᱤ ᱚᱱᱟ ᱫᱤᱱ ᱩᱭᱦᱟᱹᱨ ᱠᱟᱛᱮ ᱜᱮ ᱡᱟᱛᱮ ᱛᱟᱭᱚᱢ ᱫᱟᱨᱟᱢ ᱱᱚᱝᱠᱟᱱᱟᱜ ᱤᱭᱟᱹ ᱠᱚ ᱟᱞᱚ ᱦᱩᱭᱩᱜ ᱢᱟ, ᱡᱟᱨ ᱯᱷᱚᱞᱮ ᱥᱟᱫᱷᱟᱨᱚᱱ ᱢᱟᱹᱱᱢᱤᱭᱟᱜ ᱟᱨ ᱵᱟᱝ ᱡᱟᱦᱟᱸ ᱡᱟᱭᱜᱟ ᱨᱮ ᱱᱚᱣᱟ ᱡᱤᱱᱤᱥ ᱜᱤᱰᱤᱜᱼᱟ ᱥᱮ ᱱᱚᱣᱟ ᱵᱳᱢᱟ ᱢᱟᱱᱮ ᱵᱤᱥᱯᱷᱳᱨᱚᱱᱚᱜᱼᱟ, ᱚᱱᱟ ᱮᱞᱟᱠᱟ ᱨᱮᱱ ᱦᱚᱲ ᱥᱟᱶ ᱥᱟᱶᱛᱮ ᱢᱟᱱᱮ ᱚᱱᱟ ᱫᱤᱥᱚᱢ ᱨᱮᱱᱟᱜ ᱡᱟᱵᱚᱛᱤᱭᱚ ᱟᱨᱠᱤ ᱡᱤᱱᱤᱥ ᱨᱮᱜᱮ ᱟᱨᱠᱤ ᱱᱚᱣᱟ ᱨᱮᱱᱟᱜ ᱤᱢᱯᱮᱠᱴ ᱮ ᱮᱢᱟ᱾ ᱥᱩᱫᱷᱩ ᱢᱤᱫ ᱵᱚᱪᱷᱚᱨ ᱞᱟᱹᱜᱤᱫ ᱫᱚ ᱵᱟᱝ, ᱚᱱᱟ ᱵᱚᱪᱷᱚᱨ ᱵᱚᱪᱷᱚᱨ ᱢᱟᱱᱮ ᱯᱟᱸᱪ ᱪᱷᱚᱴᱤ ᱯᱤᱲᱦᱤ ᱟᱨᱠᱤ ᱱᱚᱣᱟ ᱨᱮᱱᱟᱜ ᱟᱨᱠᱤ ᱤᱭᱟᱹ ᱫᱚᱠᱚ ᱵᱷᱩᱜᱟᱹᱣ ᱞᱮᱫᱟ ᱟᱨᱠᱤ, ᱱᱚᱣᱟ ᱯᱟᱨᱚᱢᱟᱱᱚᱵᱤᱠ ᱵᱳᱢᱟ ᱜᱤᱰᱤ ᱨᱮᱭᱟᱜ᱾ ᱛᱚ ᱡᱟᱨ ᱯᱷᱚᱞᱮ ᱟᱫᱚ ᱯᱨᱚᱪᱩᱨ ᱯᱚᱨᱤᱢᱟᱱ ᱛᱮ ᱦᱚᱲ ᱠᱚ ᱠᱷᱚᱛᱤ ᱞᱮᱱᱟ, ᱚᱱᱟ ᱫᱤᱥᱚᱢ ᱨᱮᱱᱟᱜ ᱚᱨᱛᱷᱚᱱᱳᱭᱛᱤᱠ, ᱥᱟᱢᱟᱡᱤᱠ, ᱥᱟᱝᱥᱠᱨᱤᱛᱤᱠ ᱡᱟᱵᱚᱛᱤᱭᱚ ᱟᱨᱠᱤ ᱤᱭᱟᱹ ᱯᱚᱨᱤᱠᱟᱴᱷᱟᱢᱳ ᱨᱟᱹᱯᱩᱫ ᱪᱟᱵᱟ ᱞᱮᱱᱟ᱾ ᱟᱫᱚ ᱛᱟᱭᱚᱢ ᱫᱟᱨᱟᱢ ᱚᱱᱟ ᱠᱚᱜᱮ ᱵᱤᱵᱷᱤᱱᱱᱚ ᱫᱤᱥᱚᱢ ᱨᱮᱱ ᱛᱟᱵᱚᱲ ᱛᱟᱵᱚᱲ ᱟᱨᱠᱤ ᱤᱭᱟᱹ ᱠᱚ, ᱜᱟᱶᱛᱟ ᱠᱚ, ᱢᱮᱱᱫᱚ ᱱᱚᱜᱼᱚᱭ ᱤᱭᱩᱮᱱ ᱥᱚᱝᱥᱛᱷᱟ ᱠᱚ, ᱟᱱᱛᱚᱨᱡᱟᱛᱤᱠ ᱥᱚᱝᱥᱛᱷᱟ ᱠᱚ ᱫᱩᱲᱩᱵ ᱠᱟᱛᱮ ᱱᱚᱣᱟ ᱠᱚ ᱤᱫᱤ ᱠᱟᱛᱮ, ᱱᱚᱣᱟ ᱠᱚᱨᱮᱱᱟᱜ ᱵᱩᱜᱤ ᱵᱟᱹᱲᱤᱡ ᱤᱫᱤ ᱠᱟᱛᱮ ᱜᱟᱞᱢᱟᱨᱟᱣ ᱞᱮᱫᱟ ᱠᱚ, ᱛᱟᱭᱚᱢ ᱫᱟᱨᱟᱢ ᱱᱚᱝᱠᱟ ᱟᱞᱚ ᱦᱩᱭᱩᱜ ᱢᱟ ᱥᱮ ᱱᱚᱝᱠᱟᱱᱟᱜ ᱡᱟᱦᱟᱸ ᱟᱨᱠᱤ ᱠᱷᱚᱭ ᱠᱷᱚᱛᱤ ᱦᱩᱭᱱᱟ, ᱚᱱᱟ ᱠᱚ ᱟᱫᱚ ᱫᱚᱦᱲᱟ ᱛᱮ ᱟᱨᱠᱤ ᱱᱚᱣᱟ ᱯᱚᱨᱚᱢᱟᱱᱩ ᱵᱳᱢᱟ ᱜᱤᱰᱤ ᱨᱮᱱᱟᱜ ᱤᱭᱟᱹ ᱟᱞᱚ ᱦᱩᱭᱩᱜ ᱢᱟ᱾ ᱚᱱᱟ ᱠᱷᱚᱱ ᱜᱮ ᱟᱨᱠᱤ ᱯᱨᱚᱛᱤ ᱵᱚᱪᱷᱚᱨ ᱟᱨᱠᱤ ᱚᱱᱟ ᱛᱟᱭᱚᱢ ᱠᱷᱚᱱ ᱜᱮ 1945 ᱨᱮᱱᱟᱜ 6 ᱟᱜᱚᱥᱴ ᱛᱟᱭᱚᱢ ᱠᱷᱚᱱ ᱜᱮ ᱟᱫᱚ ᱯᱨᱚᱛᱤ ᱵᱚᱪᱷᱚᱨ ᱱᱚᱣᱟ ᱫᱤᱱ ᱫᱚ ᱢᱟᱱᱟᱣ ᱟᱹᱜᱩᱭ ᱫᱟᱠᱚ᱾ ᱟᱨ ᱡᱟᱛᱮ ᱱᱚᱣᱟ ᱨᱮᱱᱟᱜ ᱤᱭᱟᱹ ᱟᱞᱚ ᱦᱩᱭᱩᱜ ᱢᱟ, ᱚᱱᱟᱜᱮ ᱟᱨᱠᱤ ᱥᱟᱱᱟᱢ ᱦᱚᱲ ᱠᱚ ᱵᱟᱲᱟᱭ ᱦᱚᱪᱚ ᱠᱚ ᱞᱟᱹᱜᱤᱫ᱾ ᱟᱨ ᱚᱱᱟ ᱥᱟᱶ ᱥᱟᱶᱛᱮ ᱱᱚᱣᱟ ᱨᱮᱱᱟᱜ ᱵᱮᱰ ᱤᱢᱯᱮᱠᱴ ᱥᱮ ᱵᱟᱹᱲᱤᱡ ᱯᱨᱚᱵᱷᱟᱵᱽ ᱪᱮᱫ ᱠᱟᱱᱟ, ᱚᱱᱟ ᱠᱚᱦᱚᱸ ᱥᱟᱱᱟᱢ ᱦᱚᱲ ᱠᱚ ᱵᱟᱲᱟᱭ ᱦᱚᱪᱚ ᱞᱟᱹᱜᱤᱫ᱾ ᱛᱟᱦᱞᱮ 2024 ᱥᱟᱞ ᱨᱮ ᱡᱟᱦᱟᱸ ᱛᱷᱤᱢ ᱟᱛᱮ ᱱᱚᱣᱟ ᱦᱤᱨᱳᱥᱤᱢᱟ ᱫᱤᱵᱚᱥ ᱠᱚ ᱢᱟᱱᱟᱣ ᱟᱠᱟᱫᱟ, ᱚᱱᱟ ᱫᱚ ᱦᱩᱭᱩᱜ ᱠᱟᱱᱟ "Together with the Hibakusha, let us achieve a nuclear weapon free, peaceful and just world for the future of humankind and our planet." ᱢᱟᱱᱮ ᱚᱱᱟ ᱡᱤᱱᱤᱥ ᱜᱮᱠᱚ ᱞᱟᱹᱭ ᱦᱚᱪᱚ ᱠᱟᱫᱟ ᱡᱮ "Together with the Hibakusha, let us achieve a nuclear weapon free." ᱢᱮᱱᱫᱚ ᱯᱟᱨᱚᱢᱟᱱᱚᱵᱤᱠ ᱵᱳᱢᱟ ᱨᱮᱱᱟᱜ ᱯᱷᱨᱤ, ᱟᱨ ᱚᱱᱟ ᱥᱟᱶ ᱥᱟᱶᱛᱮ ᱯᱤᱥᱯᱷᱩᱞ, ᱢᱟᱱᱮ ᱥᱟᱱᱛᱤᱯᱩᱨᱱᱚ, ᱥᱟᱱᱛᱤᱯᱩᱨᱱᱚ ᱱᱚᱣᱟ ᱫᱷᱟᱹᱨᱛᱤ ᱨᱮ ᱵᱟᱧᱪᱟᱣ ᱛᱟᱦᱮᱸ ᱥᱟᱱᱟᱢ ᱟᱨᱠᱤ ᱢᱟᱱᱚᱵ ᱡᱟᱹᱛᱤ ᱠᱚ ᱞᱟᱹᱜᱤᱫ, ᱢᱟᱱᱚᱵ ᱡᱟᱹᱛᱤ ᱠᱚ ᱞᱟᱹᱜᱤᱫ ᱢᱤᱫᱴᱟᱝ ᱱᱟᱯᱟᱭ ᱯᱷᱤᱭᱩᱪᱟᱨ ᱵᱮᱱᱟᱜ ᱢᱟ, ᱚᱱᱟ ᱨᱮᱱᱟᱜ ᱜᱮ ᱢᱤᱫᱴᱟᱝ ᱤᱭᱟᱹ ᱫᱚ ᱟᱨᱠᱤ ᱱᱚᱣᱟ 2024 ᱥᱟᱞ ᱨᱮ ᱚᱱᱟ ᱵᱮᱥ ᱠᱟᱛᱮ ᱜᱮ ᱱᱚᱣᱟ ᱫᱤᱱ ᱫᱚᱠᱚ ᱢᱟᱱᱟᱣ ᱟᱠᱟᱫᱟ᱾ ᱛᱚ ᱡᱟᱭᱦᱳᱠ, ᱛᱟᱦᱞᱮ 2024 ᱨᱮᱱᱟᱜ ᱛᱷᱤᱢ ᱫᱚ ᱱᱚᱝᱠᱟ ᱠᱟᱱᱟ, ᱫᱤᱥᱟᱹ ᱫᱚᱦᱚᱭ ᱛᱟᱵᱚᱱ ᱯᱮ ᱦᱟᱸᱜ, "Together with the Hibakusha, let us achieve a nuclear weapon free, peaceful and just world for the future of humankind and our planet." ᱤᱱᱟᱹ ᱛᱟᱭᱚᱢ 6 ᱟᱜᱚᱥᱴ ᱦᱤᱨᱳᱥᱤᱢᱟ ᱨᱮᱠᱚ ᱜᱤᱰᱤ ᱞᱮᱫᱟ ᱟᱨ 9 ᱟᱜᱚᱥᱴ ᱱᱟᱜᱟᱥᱟᱠᱤ ᱨᱮᱠᱚ ᱜᱤᱰᱤ ᱞᱮᱫᱟ᱾ ᱱᱟᱜᱟᱥᱟᱠᱤ ᱨᱮ ᱡᱟᱦᱟᱸ ᱵᱚᱢ ᱠᱚ ᱜᱤᱰᱤ ᱞᱮᱫᱟ, ᱚᱱᱟ ᱦᱚᱸ ᱢᱟᱨᱠᱤᱱ ᱡᱩᱠᱛᱚᱨᱟᱥᱴᱨᱚ ᱨᱮᱱ ᱤᱭᱟᱹ ᱜᱮ, ᱢᱟᱨᱠᱤᱱ ᱵᱳᱢᱟᱨᱩ ᱜᱮ, ᱢᱟᱱᱮ ᱡᱟᱯᱟᱱ ᱨᱮᱱᱟᱜ ᱜᱮ ᱵᱟᱨᱭᱟ ᱥᱚᱦᱚᱨ, 1945 ᱥᱟᱞ ᱨᱮ, 1945 ᱥᱟᱞ ᱨᱮᱱᱟᱜ 9 ᱟᱜᱚᱥᱴ, ᱱᱚᱣᱟ ᱦᱚᱸ ᱢᱟᱱᱮ ᱚᱱᱟ ᱯᱮ ᱫᱤᱱ ᱯᱚᱨᱮ ᱜᱮ᱾ ᱛᱚ ᱚᱱᱟ ᱵᱚᱢ ᱨᱮᱱᱟᱜ ᱧᱩᱛᱩᱢ ᱛᱟᱦᱮᱸ ᱠᱟᱱᱟ ᱯᱷᱮᱴᱢᱮᱱ, ᱫᱤᱛᱤᱭᱚ ᱯᱚᱨᱚᱢᱟᱱᱩ ᱵᱳᱢᱟ᱾ ᱛᱟᱦᱞᱮ ᱱᱚᱣᱟ ᱨᱮᱱᱟᱜ ᱦᱚᱸ ᱛᱷᱤᱢ ᱱᱚᱣᱟ ᱜᱮ ᱦᱩᱭᱩᱜᱼᱟ, ᱠᱟᱨᱚᱱ ᱮᱠᱤ ᱤᱭᱟᱹ ᱠᱟᱱᱟ, ᱡᱮᱦᱮᱛᱩ ᱦᱤᱨᱳᱥᱤᱢᱟ ᱟᱨ ᱱᱟᱜᱟᱥᱟᱠᱤ ᱫᱤᱵᱚᱥ ᱨᱮᱱᱟᱜ ᱵᱤᱥᱚᱭ ᱴᱟ ᱫᱚ ᱮᱠᱤ ᱤᱭᱟᱹ ᱠᱟᱱᱟ᱾ ᱛᱟᱦᱞᱮ ᱛᱷᱤᱢ ᱦᱚᱸ ᱮᱠᱤ ᱛᱷᱤᱢ ᱫᱚᱦᱚ ᱠᱟᱛᱮ ᱜᱮ ᱱᱚᱣᱟ ᱫᱤᱱ ᱫᱚᱠᱚ ᱢᱟᱱᱟᱣᱟ ᱱᱚᱣᱟ ᱦᱚᱸ᱾ ᱛᱚ ᱡᱟᱭᱦᱳᱠ, ᱛᱟᱦᱞᱮ ᱫᱤᱥᱟᱹ ᱫᱚᱦᱚᱭ ᱛᱟᱵᱚᱱ ᱯᱮ ᱦᱟᱸᱜ, ᱱᱚᱣᱟ ᱠᱤᱱ ᱰᱮ ᱤᱫᱤ ᱠᱟᱛᱮ ᱯᱚᱨᱤᱠᱠᱷᱟ ᱠᱚᱨᱮ ᱦᱤᱡᱩᱜ ᱜᱮᱭᱟ ᱡᱮ ᱦᱤᱨᱳᱥᱤᱢᱟ ᱫᱤᱵᱚᱥ ᱵᱟ ᱦᱤᱨᱳᱥᱤᱢᱟ ᱨᱮ ᱡᱟᱦᱟᱸ ᱵᱚᱢ ᱜᱤᱰᱤ ᱞᱮᱱᱟ, ᱚᱱᱟ ᱵᱚᱢ ᱨᱮᱱᱟᱜ ᱧᱩᱛᱩᱢ ᱫᱚ ᱪᱮᱫ ᱠᱟᱱᱟ? ᱱᱚᱝᱠᱟ ᱧᱮᱞ ᱟᱠᱟᱱᱟ ᱯᱨᱤᱵᱷᱤᱭᱟᱥ ᱤᱭᱟᱨ ᱠᱚᱥᱪᱮᱱ ᱨᱮ᱾ ᱟᱨ ᱚᱱᱟ ᱛᱤᱱᱟᱹᱜ ᱛᱟᱹᱨᱤᱠᱷ ᱠᱟᱱᱟ? 6 ᱟᱜᱚᱥᱴ, 9 ᱟᱜᱚᱥᱴ, ᱱᱚᱣᱟ ᱦᱟᱸᱜ ᱫᱤᱥᱟᱹ ᱫᱚᱦᱚᱭ ᱛᱟᱵᱚᱱ ᱯᱮ᱾ ᱴᱷᱤᱠ ᱟᱪᱷᱮ, ᱛᱟᱦᱞᱮ ᱟᱜᱚᱥᱴ ᱨᱮᱱᱟᱜ 6 ᱟᱜᱚᱥᱴ ᱟᱨ 9 ᱟᱜᱚᱥᱴ ᱵᱟᱲᱟᱭ ᱠᱮᱫᱟ ᱯᱮ᱾ ᱤᱱᱟᱹ ᱛᱟᱭᱚᱢ ᱟᱨᱦᱚᱸ ᱢᱤᱫᱴᱟᱝ 9 ᱟᱜᱚᱥᱴ ᱟᱵᱚᱣᱟᱜ ᱤᱭᱟᱹ ᱨᱮ ᱢᱮᱱᱟᱜᱼᱟ᱾ ᱟᱵᱚ ᱵᱚᱱ ᱵᱟᱲᱟᱭ ᱜᱮᱭᱟ ᱡᱮ 9 ᱟᱜᱚᱥᱴ ᱫᱚ ᱱᱚᱰᱮ ᱦᱟᱸᱜ ᱚᱱᱟ ᱨᱮᱱᱟᱜ ᱤᱭᱟᱹ ᱫᱚ ᱵᱟᱹᱧ ᱮᱢ ᱟᱠᱟᱫᱟ, ᱟᱯᱮ ᱦᱟᱸᱜ ᱯᱟᱸᱡᱟᱭ ᱛᱟᱵᱚᱱ ᱯᱮ᱾ 2024 ᱨᱮᱱᱟᱜ ᱛᱷᱤᱢ ᱪᱮᱫ ᱛᱟᱦᱮᱸ ᱠᱟᱱᱟ? 9 ᱟᱜᱚᱥᱴ ᱟᱵᱚ ᱟᱹᱫᱤᱵᱟᱹᱥᱤ ᱠᱚ ᱞᱟᱹᱜᱤᱫ ᱟᱱᱛᱚᱨᱡᱟᱛᱤᱠ ᱟᱹᱫᱤᱵᱟᱹᱥᱤ ᱫᱤᱵᱚᱥ ᱦᱚᱸᱠᱚ ᱢᱟᱱᱟᱣᱟ ᱱᱚᱣᱟ 9 ᱟᱜᱚᱥᱴ ᱫᱚ᱾ ᱛᱟᱦᱞᱮ 9 ᱟᱜᱚᱥᱴ ᱢᱟᱱᱮ ᱟᱱᱛᱚᱨᱡᱟᱛᱤᱠ ᱟᱹᱫᱤᱵᱟᱹᱥᱤ ᱫᱤᱵᱚᱥ ᱢᱟᱱᱟᱣ ᱨᱮᱱᱟᱜ ᱡᱟᱦᱟᱸ ᱛᱟৎᱯᱚᱨᱡᱚ ᱫᱚ ᱠᱟᱱᱟ, ᱚᱱᱟ ᱫᱚ ᱦᱩᱭᱩᱜ ᱠᱟᱱᱟ ᱛᱟᱢᱟᱢ ᱫᱷᱟᱹᱨᱛᱤ ᱡᱟᱠᱟᱛ ᱨᱮ ᱵᱤᱵᱷᱤᱱᱱᱚ ᱠᱷᱩᱫᱨᱚ ᱠᱷᱩᱫᱨᱚ ᱡᱟᱹᱛᱤ ᱜᱳᱥᱴᱤ ᱡᱟᱦᱟᱸᱭ ᱟᱵᱚ ᱟᱹᱫᱤᱵᱟᱹᱥᱤ ᱜᱟᱛᱟᱠ ᱨᱮᱱ ᱜᱮ ᱢᱮᱱᱟᱜ ᱠᱚᱣᱟ, ᱩᱱᱠᱩ ᱠᱚᱣᱟᱜ ᱥᱚᱛᱚᱱᱛᱨᱚ ᱥᱟᱝᱥᱠᱨᱤᱛᱤᱠ ᱯᱚᱨᱤᱪᱚᱭ, ᱢᱟᱱᱮ ᱡᱩᱫᱟᱹ ᱠᱟᱨᱛᱮ ᱡᱟᱦᱟᱸ ᱥᱟᱝᱥᱠᱨᱤᱛᱤᱠ ᱯᱚᱨᱤᱪᱚᱭ ᱛᱟᱠᱚ, ᱚᱱᱟ ᱠᱚ ᱥᱟᱵ ᱨᱟᱠᱟᱵ ᱨᱮᱱᱟᱜ ᱤᱭᱟᱹ ᱜᱮ ᱟᱨᱠᱤ, ᱡᱚᱥ ᱫᱚ ᱚᱱᱟ ᱠᱟᱱ ᱜᱮᱭᱟ᱾ ᱚᱱᱟ ᱠᱚ ᱡᱤᱱᱤᱥ ᱜᱮ ᱥᱟᱵ ᱨᱟᱠᱟᱵ ᱠᱟᱛᱮ, ᱜᱩᱨᱩᱛᱛᱚ ᱮᱢ ᱠᱟᱛᱮ ᱯᱨᱚᱛᱤ ᱵᱚᱪᱷᱚᱨ ᱱᱚᱣᱟ ᱫᱤᱱ ᱯᱟᱞᱚᱱ ᱤᱫᱤᱭ ᱫᱟᱠᱚ᱾ ᱟᱨ ᱱᱚᱣᱟ ᱫᱚ 1994 ᱥᱟᱞ ᱨᱮᱱᱟᱜ 23ᱥᱮ December United Nations General Assembly ᱨᱮ ᱨᱮᱡᱩᱞᱩᱥᱚᱱ ᱱᱟᱢᱵᱟᱨ 49/214 ᱨᱮᱡᱩᱞᱩᱥᱚᱱ ᱥᱚᱝᱡᱳᱡᱚᱱ ᱛᱟᱞᱟᱛᱮ ᱱᱚᱣᱟ ᱫᱤᱱ ᱫᱚ ᱯᱟᱞᱚᱱᱚᱜ ᱠᱟᱱᱟ᱾ ᱛᱟᱦᱞᱮ ᱫᱤᱥᱟᱹ ᱫᱚᱦᱚᱭ ᱛᱟᱵᱚᱱ ᱯᱮ, ᱟᱱᱛᱚᱨᱡᱟᱛᱤᱠ ᱟᱹᱫᱤᱵᱟᱹᱥᱤ ᱫᱤᱵᱚᱥ ᱫᱚ 1994 ᱥᱟᱞ ᱨᱮᱱᱟᱜ 23ᱥᱮ ᱰᱤᱥᱮᱢᱵᱚᱨ ᱤᱭᱩᱱᱟᱭᱴᱮᱰ ᱱᱮᱥᱚᱱᱥ ᱨᱮᱱᱟᱜ, ᱤᱭᱩᱱᱟᱭᱴᱮᱰ ᱱᱮᱥᱚᱱ ᱡᱮᱱᱟᱨᱮᱞ ᱮᱥᱮᱢᱵᱞᱤ 49/214 ᱨᱮᱡᱩᱞᱩᱥᱚᱱ ᱛᱟᱞᱟᱛᱮ ᱱᱚᱣᱟ ᱫᱤᱱ ᱫᱚᱠᱚ ᱯᱟᱞᱚᱱ ᱮᱫᱟ᱾ ᱛᱚ ᱱᱚᱣᱟ ᱨᱮᱱᱟᱜ ᱛᱷᱤᱢ ᱫᱚ ᱟᱯᱮ ᱦᱳᱢᱣᱟᱨᱠ ᱞᱮᱠᱟᱛᱮ ᱮᱢᱟᱫ ᱯᱮᱭᱟ, ᱛᱚ ᱟᱯᱮ ᱱᱤᱡᱮᱛᱮ ᱯᱟᱸᱡᱟ ᱧᱟᱢ ᱛᱟᱵᱚᱱ ᱯᱮ ᱟᱨ ᱚᱞ ᱛᱟᱵᱚᱱ ᱯᱮ 2024 ᱨᱮᱱᱟᱜ, 25 ᱫᱚ ᱮᱠᱷᱚᱱ ᱟᱹᱣᱨᱤᱭᱟᱜᱼᱟ᱾ ᱛᱚ 24 ᱨᱮᱱᱟᱜ ᱛᱷᱤᱢ ᱫᱤᱥᱟᱹ ᱫᱚᱦᱚ ᱠᱟᱛᱟᱵᱚᱱ ᱯᱮ᱾ ᱛᱚ ᱡᱟᱭᱦᱳᱠ, ᱤᱱᱟᱹ ᱛᱟᱭᱚᱢ 12ᱭ ᱟᱜᱚᱥᱴ, 12ᱭ ᱟᱜᱚᱥᱴ, 12ᱭ ᱟᱜᱚᱥᱴ ᱡᱟᱦᱟᱸ ᱫᱤᱱ ᱟᱵᱚ ᱵᱟᱲᱟᱭ ᱞᱟᱜᱟᱣ ᱵᱚᱱᱟ, ᱚᱱᱟ ᱫᱚ ᱦᱩᱭᱩᱜ ᱠᱟᱱᱟ ᱟᱱᱛᱚᱨᱡᱟᱛᱤᱠ ᱡᱩᱵᱚ ᱫᱤᱵᱚᱥ᱾ 12ᱭ ᱟᱜᱚᱥᱴ ᱫᱚ ᱦᱩᱭᱩᱜ ᱠᱟᱱᱟ ᱟᱱᱛᱚᱨᱡᱟᱛᱤᱠ ᱡᱩᱵᱚ ᱫᱤᱵᱚᱥ᱾ ᱱᱚᱣᱟ ᱫᱤᱱ ᱨᱮ ᱢᱟᱱᱮ ᱨᱮᱱᱟᱜ ᱛᱟৎᱯᱚᱨᱡᱚ ᱫᱚ ᱦᱩᱭᱩᱜ ᱠᱟᱱᱟ ᱥᱟᱝᱥᱠᱨᱤᱛᱤᱠ ᱟᱨ ᱵᱟᱝ ᱟᱭᱤᱱᱤ ᱵᱤᱥᱚᱭ ᱛᱮ ᱡᱩᱵᱚ ᱥᱚᱢᱯᱨᱚᱫᱟᱭ ᱠᱚ ᱢᱩᱫᱽᱨᱮ, ᱢᱮᱱᱫᱚ ᱡᱩᱣᱟᱹᱱ ᱠᱚ ᱢᱩᱫᱽᱨᱮ ᱟᱜᱽᱨᱚᱦᱚ ᱵᱟᱲᱟᱭ ᱦᱚᱪᱚ, ᱢᱟᱱᱮ ᱟᱜᱽᱨᱚᱦᱚ ᱛᱮᱭᱟᱨ ᱦᱚᱪᱚ ᱨᱮ ᱯᱨᱚᱛᱤ ᱵᱚᱪᱷᱚᱨ ᱱᱚᱣᱟ ᱫᱤᱱ ᱫᱚᱠᱚ ᱢᱟᱱᱟᱣ ᱮᱫᱟ᱾ ᱥᱟᱝᱥᱠᱨᱤᱛᱤᱠ ᱟᱨ ᱵᱟᱝ ᱟᱭᱤᱱᱤ ᱵᱤᱥᱚᱭ ᱥᱚᱢᱯᱚᱨᱠᱤᱛᱚ ᱵᱤᱵᱷᱤᱱᱱᱚ ᱟᱨᱠᱤ ᱠᱟᱹᱢᱤ ᱠᱟᱹᱥᱱᱤ ᱞᱟᱹᱜᱤᱫ ᱛᱮ ᱱᱚᱣᱟ ᱫᱤᱱ ᱫᱚ ᱯᱨᱚᱛᱤ ᱵᱚᱪᱷᱚᱨ ᱠᱚ ᱯᱟᱞᱚᱱ ᱟᱹᱜᱩᱭᱮᱫᱟ᱾ ᱛᱟᱦᱞᱮ 1999 ᱥᱟᱞ ᱨᱮᱱᱟᱜ 17 ᱰᱤᱥᱮᱢᱵᱚᱨ ᱤᱭᱩᱱᱟᱭᱴᱮᱰ ᱱᱮᱥᱚᱱ, ᱱᱚᱣᱟ ᱦᱚᱸ ᱚᱨᱛᱷᱟᱛ ᱤᱭᱩᱱᱟᱭᱴᱮᱰ ᱱᱮᱥᱚᱱ, ᱚᱨᱛᱷᱟᱛ 1999 ᱨᱮᱱᱟᱜ 17 ᱰᱤᱥᱮᱢᱵᱚᱨ 54/120 ᱨᱮᱡᱩᱞᱮᱥᱚᱱ ᱛᱟᱞᱟᱛᱮ ᱱᱚᱣᱟ ᱫᱤᱱ ᱠᱚ ᱯᱟᱞᱟᱣ ᱟᱹᱜᱩᱭᱮᱫᱟ᱾ ᱛᱟᱦᱞᱮ ᱫᱤᱥᱟᱹ ᱫᱚᱦᱚᱭ ᱛᱟᱵᱚᱱ ᱯᱮ ᱦᱟᱸᱜ, 1999 ᱥᱟᱞ ᱨᱮᱱᱟᱜ 17 ᱰᱤᱥᱮᱢᱵᱚᱨ ᱠᱷᱚᱱᱟᱜ, ᱢᱟᱱᱮ 17 ᱰᱤᱥᱮᱢᱵᱚᱨ ᱱᱚᱣᱟ ᱨᱮᱡᱩᱞᱮᱥᱚᱱ ᱫᱚ ᱯᱟᱥ ᱞᱮᱱᱟ, ᱟᱨ ᱱᱚᱣᱟ ᱫᱚ 12 ᱟᱜᱚᱥᱴ ᱱᱚᱣᱟ ᱟᱱᱛᱚᱨᱡᱟᱛᱤᱠ ᱡᱩᱵᱚ ᱫᱤᱵᱚᱥ ᱫᱚᱠᱚ ᱢᱟᱱᱟᱣ ᱟᱹᱜᱩᱭᱮᱫᱟ᱾ ᱛᱟᱦᱞᱮ ᱱᱚᱣᱟ 2024 ᱨᱮ ᱡᱟᱦᱟᱸ ᱛᱷᱤᱢ ᱛᱟᱦᱮᱸ ᱠᱟᱱᱟ ᱟᱱᱛᱚᱨᱡᱟᱛᱤᱠ ᱡᱩᱵᱚ ᱫᱤᱵᱚᱥ ᱯᱟᱞᱟᱣ ᱨᱮᱱᱟᱜ, ᱚᱱᱟ ᱫᱚ ᱦᱩᱭᱩᱜ ᱠᱟᱱᱟ From Clicks to Progress, Youth Digital Pathways for Sustainable Development. From Click to Progress, Youth Digital Pathways for Sustainable Development. ᱛᱟᱦᱞᱮ ᱱᱚᱝᱠᱟ ᱞᱮᱠᱟ ᱜᱮ ᱦᱟᱸᱜ ᱫᱤᱥᱟᱹ ᱫᱚᱦᱚᱭ ᱛᱟᱵᱚᱱ ᱯᱮ, 12 ᱟᱜᱚᱥᱴ ᱨᱮᱱᱟᱜ ᱢᱟᱦᱟ ᱨᱮᱱᱟᱜ ᱛᱷᱤᱢ ᱟᱨ ᱵᱟᱝ ᱚᱱᱟ ᱨᱮᱱᱟᱜ ᱫᱤᱱ ᱫᱚ ᱪᱮᱫ ᱠᱟᱱᱟ᱾ ᱤᱱᱟᱹ ᱛᱟᱭᱚᱢ 13 ᱟᱜᱚᱥᱴ, 13 ᱟᱜᱚᱥᱴ ᱦᱚᱸ ᱠᱟᱱᱟ ᱢᱤᱫᱴᱟᱝ ᱜᱩᱨᱩᱛᱛᱚᱯᱩᱨᱱᱚ ᱢᱟᱦᱟ, ᱚᱱᱟ ᱫᱚ ᱦᱩᱭᱩᱜ ᱠᱟᱱᱟ ᱵᱤᱥᱥᱚ ᱚᱝᱜᱚᱫᱟᱱ ᱫᱤᱵᱚᱥ᱾ ᱢᱟᱱᱮ ᱱᱚᱣᱟ ᱨᱮᱱᱟᱜ ᱛᱟৎᱯᱚᱨᱡᱚ ᱦᱩᱭᱩᱜ ᱠᱟᱱᱟ ᱡᱚᱱᱚᱜᱚᱱ ᱠᱚ ᱛᱟᱫᱮᱨ, ᱢᱟᱱᱮ ᱡᱚᱱᱚᱜᱚᱱ ᱠᱚ ᱟᱠᱚᱣᱟᱜ ᱚᱢᱩᱞᱞᱚ ᱚᱝᱜᱚ, ᱢᱟᱱᱮ ᱫᱷᱟᱹᱨᱛᱤ ᱨᱮᱱ ᱥᱟᱱᱟᱢ ᱦᱚᱲ ᱜᱮ ᱟᱨᱠᱤ, ᱩᱱᱠᱩᱣᱟᱜ ᱚᱢᱩᱞᱞᱚ ᱚᱝᱜᱚ ᱢᱮᱱᱫᱚ ᱫᱟᱱ ᱞᱟᱹᱜᱤᱫ ᱛᱮ ᱩᱛᱥᱟᱦᱚ, ᱢᱟᱱᱮ ᱫᱟᱱ ᱠᱚ ᱞᱟᱹᱜᱤᱫ ᱟᱨᱠᱤ ᱩᱛᱥᱟᱦᱚ ᱠᱚ ᱮᱢᱟ ᱠᱚᱣᱟ ᱱᱚᱣᱟ ᱫᱤᱱ ᱯᱟᱞᱚᱱ ᱛᱟᱞᱟᱛᱮ, ᱡᱮ ᱯᱨᱚᱛᱤ ᱵᱚᱪᱷᱚᱨ ᱢᱟᱱᱮ ᱵᱤᱵᱷᱤᱱᱱᱚ ᱚᱝᱜᱚ ᱨᱮᱱᱟᱜ ᱚᱵᱷᱟᱵ ᱛᱮ ᱢᱟᱱᱮ ᱚᱯᱮᱠᱠᱷᱟ ᱦᱩᱭᱩᱜᱼᱟ ᱵᱤᱵᱷᱤᱱᱱᱚ ᱦᱟᱥᱯᱟᱛᱟᱞ ᱠᱚᱨᱮ ᱧᱮᱞ ᱞᱮᱠᱷᱟᱱ ᱡᱮ ᱚᱱᱮᱠ ᱚᱱᱮᱠ ᱦᱚᱲ ᱫᱚ ᱵᱟᱝ ᱠᱚ ᱵᱟᱧᱪᱟᱜ ᱜᱮᱭᱟ, ᱜᱩᱡᱩᱜ ᱟᱠᱚ, ᱵᱟᱠᱚ ᱤᱭᱟᱹ ᱛᱟᱦᱮᱱᱟ, ᱵᱟᱧᱪᱟᱣ ᱵᱟᱠᱚ ᱛᱟᱦᱮᱱ ᱜᱮᱭᱟ, ᱢᱟᱱᱮ ᱠᱳᱱᱳ ᱱᱟ ᱠᱳᱱᱳ ᱚᱝᱜᱚ ᱛᱮ ᱠᱷᱟᱴᱚᱜ ᱟᱠᱚ, ᱢᱮᱱᱫᱚ ᱠᱤᱰᱱᱤ ᱦᱳᱠ, ᱯᱷᱩᱥᱯᱷᱩᱥ ᱦᱳᱠ, ᱦᱨᱤᱫᱯᱤᱱᱰᱚ ᱦᱳᱠ, ᱪᱚᱠᱠᱷᱩ ᱦᱳᱠ, ᱞᱤᱵᱷᱟᱨ ᱦᱳᱠ, ᱚᱜᱽᱱᱟᱥᱚᱭ, ᱠᱚᱨᱱᱤᱭᱟ, ᱠᱷᱩᱫᱨᱟᱱᱛᱚ, ᱪᱚᱨᱢᱚᱠᱚᱞᱟᱢ, ᱚᱥᱛᱷᱤᱠᱚᱞᱟ, ᱱᱚᱝᱠᱟᱱᱟᱜ ᱟᱭᱢᱟ ᱞᱮᱠᱟᱱ ᱚᱝᱜᱚ ᱟᱨᱠᱤ ᱚᱱᱟ ᱠᱚᱨᱮᱱᱟᱜ ᱚᱵᱷᱟᱵ ᱛᱮ ᱚᱱᱮᱠ ᱚᱱᱮᱠ ᱦᱚᱲ ᱟᱨᱠᱤ ᱡᱟᱦᱟᱸᱭ ᱵᱟᱧᱪᱟᱣ ᱢᱮᱱᱟᱭᱟ, ᱩᱱᱤ ᱦᱚᱸ ᱚᱱᱟ ᱨᱮᱱᱟᱜ ᱚᱵᱷᱟᱵ ᱛᱮ ᱥᱮ ᱟᱭᱟᱜ ᱦᱚᱲᱢᱚ ᱨᱮ ᱚᱱᱟ ᱠᱚ ᱡᱤᱱᱤᱥ ᱰᱮᱢᱮᱡᱽ ᱟᱠᱟᱱᱟ ᱥᱮ ᱴᱷᱤᱠ ᱵᱟᱹᱱᱩᱜᱼᱟ, ᱛᱚ ᱚᱱᱟ ᱨᱮᱱᱟᱜ ᱯᱨᱚᱛᱤᱥᱛᱷᱟᱯᱚᱱ ᱦᱩᱭ ᱞᱮᱱᱠᱷᱟᱱ ᱦᱚᱭᱛᱳ ᱩᱱᱤ ᱦᱚᱲᱮ ᱵᱟᱧᱪᱟᱣ ᱠᱚᱜᱼᱟ᱾ ᱢᱮᱱᱠᱷᱟᱱ ᱚᱱᱟ ᱠᱚ ᱵᱟᱝ ᱦᱩᱭ ᱟᱠᱟᱱ ᱛᱮ ᱚᱱᱮᱠ ᱦᱚᱲ ᱢᱟᱱᱮ ᱚᱠᱟᱞᱮ ᱢᱟᱱᱮ ᱠᱚ ᱜᱚᱡ ᱟᱠᱟᱱᱟ, ᱱᱚᱝᱠᱟ ᱦᱚᱸ ᱧᱮᱞ ᱟᱠᱟᱱᱟ᱾ ᱛᱚ ᱚᱱᱟ ᱠᱚᱨᱮᱱᱟᱜ ᱤᱭᱟᱹ ᱜᱮ ᱟᱨᱠᱤ, ᱢᱟᱱᱮ ᱥᱟᱫᱷᱟᱨᱚᱱ ᱢᱟᱹᱱᱢᱤ ᱴᱷᱮᱱ ᱟᱨᱠᱤ ᱥᱚᱪᱮᱛᱚᱱ ᱵᱟ ᱚᱱᱟ ᱨᱮᱱᱟᱜ ᱚᱝᱜᱚ ᱫᱟᱱ ᱞᱟᱹᱜᱤᱫ ᱩᱛᱥᱟᱦᱤᱛᱚ ᱠᱚ ᱞᱟᱹᱜᱤᱫ ᱡᱮ ᱢᱤᱫᱴᱮᱱ ᱢᱟᱹᱱᱢᱤ ᱜᱚᱡ ᱯᱚᱨᱮ ᱩᱱᱤ ᱵᱟ ᱟᱭᱟᱜ ᱞᱟᱦᱟ ᱨᱮᱜᱮ ᱟᱨᱠᱤ ᱞᱟᱹᱭ ᱠᱟᱜᱼᱟᱭ ᱥᱮ ᱤᱭᱟᱹ ᱠᱟᱜᱼᱟᱭ, ᱱᱚᱝᱠᱟ ᱢᱤᱫᱴᱮᱱ ᱤᱭᱟᱹ ᱮᱢ ᱛᱟᱦᱮᱱᱟ ᱡᱮ ᱤᱧᱤᱧ ᱡᱟᱦᱟᱸ ᱛᱤᱥᱤᱧ ᱜᱚᱡ ᱞᱮᱱ ᱨᱮ ᱤᱧᱟᱹᱜ ᱱᱚᱝᱠᱟᱱᱟᱜ ᱟᱨᱠᱤ ᱤᱧ ᱫᱚ ᱱᱚᱣᱟᱧ ᱫᱟᱱ ᱦᱚᱴᱚ ᱠᱟᱜᱼᱟ ᱥᱮ ᱦᱟᱱᱟᱧ ᱚᱱᱠᱟ ᱦᱚᱴᱚ ᱠᱟᱜᱼᱟ ᱥᱮ ᱤᱧ ᱫᱚ ᱱᱚᱝᱠᱟᱧ ᱯᱮ ᱦᱟᱱᱠᱟᱧ ᱯᱮ, ᱱᱚᱝᱠᱟ ᱢᱤᱫᱴᱮᱱ ᱤᱭᱟᱹ ᱛᱟᱦᱮᱱᱟ᱾ ᱛᱚ ᱩᱱ ᱚᱱᱟ ᱠᱚ ᱡᱤᱱᱤᱥ ᱟᱨᱠᱤ ᱠᱚᱨᱟᱣᱟᱠᱚ᱾ ᱛᱟᱦᱞᱮ ᱱᱚᱣᱟ ᱫᱤᱱ ᱨᱮᱱᱟᱜ ᱤᱭᱟᱹ ᱫᱚ ᱚᱱᱟᱜᱮ ᱠᱟᱱᱟ ᱡᱮ 13 ᱟᱜᱚᱥᱴ ᱵᱤᱥᱥᱚ ᱚᱝᱜᱚᱫᱟᱱ ᱫᱤᱵᱚᱥ᱾ ᱛᱟᱦᱞᱮ ᱢᱟᱹᱱᱢᱤᱭᱟᱜ ᱯᱨᱚᱛᱤᱴᱤ ᱡᱤᱱᱤᱥ, ᱢᱟᱱᱮ ᱡᱮ ᱠᱳᱱᱳ ᱡᱤᱱᱤᱥ ᱜᱮ ᱟᱨᱠᱤ, ᱩᱞᱞᱮᱠᱷᱡᱳᱜᱽᱜᱚ ᱡᱟᱦᱟᱸ ᱠᱚ ᱡᱤᱱᱤᱥ ᱟᱵᱚᱣᱟᱜ ᱫᱚᱨᱠᱟᱨᱤ ᱠᱟᱱᱟ, ᱚᱱᱟ ᱠᱚ ᱡᱟᱦᱟᱸᱭ ᱡᱩᱫᱤ ᱫᱟᱱ ᱠᱟᱛᱮ ᱪᱟᱞᱟᱜᱼᱟᱭ, ᱛᱟᱭᱚᱢ ᱫᱟᱨᱟᱢ ᱠᱚ ᱞᱟᱹᱜᱤᱫ ᱦᱚᱭᱛᱳ ᱚᱱᱟ ᱠᱳᱱᱳ ᱱᱟ ᱠᱳᱱᱳ ᱢᱟᱹᱱᱢᱤᱭᱟᱜ ᱤᱭᱟᱹ ᱨᱮ ᱵᱷᱟᱹᱞᱟᱹᱭ ᱞᱟᱹᱜᱤᱫ ᱟᱨᱠᱤ ᱠᱟᱹᱢᱤ ᱮᱢᱟ᱾ ᱛᱚ ᱡᱟᱭᱦᱳᱠ, ᱛᱟᱦᱞᱮ 13 ᱟᱜᱚᱥᱴ ᱫᱚ ᱫᱤᱥᱟᱹ ᱫᱚᱦᱚ ᱠᱟᱛᱟ ᱵᱚᱱ ᱯᱮ ᱡᱮ ᱵᱤᱥᱥᱚ ᱚᱝᱜᱚᱫᱟᱱ ᱫᱤᱵᱚᱥ ᱠᱟᱱᱟ᱾ ᱟᱨ ᱚᱱᱟ ᱠᱚᱨᱮᱱᱟᱜ ᱤᱭᱟᱹ ᱦᱚᱛᱮ ᱛᱮᱜᱮ ᱢᱟᱹᱱᱢᱤ ᱠᱚ, ᱥᱟᱫᱷᱟᱨᱚᱱ ᱢᱟᱹᱱᱢᱤ ᱠᱚ ᱟᱨᱠᱤ ᱩᱛᱥᱟᱦᱤᱛ ᱠᱚᱣᱟ ᱠᱚ ᱱᱚᱣᱟ ᱫᱤᱱ ᱨᱮᱱᱟᱜ ᱛᱷᱤᱢ ᱛᱟᱞᱟᱛᱮ᱾ ᱛᱟᱦᱞᱮ ᱱᱤᱭᱟᱹ ᱵᱟᱨᱟᱜ ᱛᱷᱤᱢ ᱛᱟᱦᱮᱸ ᱠᱟᱱᱟ "Be the reason for someone's smile today, be the reason for someone's smile today." 13 August ᱵᱚᱱ ᱵᱩᱡᱽ ᱠᱮᱫᱟ᱾ ᱤᱱᱟᱹ ᱛᱟᱭᱚᱢ 20 ᱟᱜᱚᱥᱴ, 20 ᱟᱜᱚᱥᱴ ᱫᱚ ᱢᱟᱱᱟᱣ ᱫᱟᱠᱚ ᱥᱮᱵᱚᱱ ᱢᱟᱱᱟᱣ ᱮᱫᱟ ᱵᱤᱥᱥᱚ ᱢᱚᱥᱟ ᱫᱤᱵᱚᱥ᱾ ᱛᱟᱦᱞᱮ ᱢᱤᱫᱴᱮᱱ ᱥᱤᱠᱲᱤᱡ ᱞᱟᱹᱜᱤᱫ ᱦᱚᱸ ᱟᱵᱚ ᱫᱤᱱ ᱵᱚᱱ ᱢᱟᱱᱟᱣ ᱮᱫᱟ᱾ ᱛᱚ ᱚᱱᱟ ᱨᱮᱱᱟᱜ ᱦᱚᱸ ᱠᱤᱪᱷᱩ ᱜᱩᱨᱩᱛᱛᱚ ᱢᱮᱱᱟᱜᱼᱟ ᱡᱮ ᱪᱮᱫᱟᱜ ᱵᱚᱱ ᱢᱟᱱᱟᱣᱟ᱾ ᱛᱟᱦᱞᱮ ᱚᱱᱟᱜᱮ ᱠᱟᱹᱴᱤᱡ ᱛᱟᱦᱞᱮ ᱟᱸᱡᱚᱢ ᱞᱮᱵᱚᱱ᱾ ᱛᱚ ᱫᱤᱱ ᱫᱚ ᱠᱟᱱᱟ 1897 ᱥᱟᱞ᱾ 1897 ᱥᱟᱞ ᱨᱮ ᱵᱨᱤᱴᱤᱥ ᱪᱤᱠᱤᱛᱥᱚᱠ ᱥᱟᱨ ᱨᱳᱱᱟᱞᱰ ᱨᱚᱥ, ᱩᱱᱤᱜᱮ ᱟᱵᱤᱥᱠᱟᱨ ᱞᱮᱫᱟᱭ ᱢᱟᱱᱚᱵ ᱥᱚᱨᱤᱨ ᱨᱮ, ᱢᱟᱱᱮ ᱟᱵᱚ ᱢᱟᱹᱱᱢᱤ ᱦᱚᱲᱢᱚ ᱨᱮ ᱢᱮᱞᱮᱨᱤᱭᱟ ᱨᱳᱜᱽ ᱨᱮᱱ ᱵᱟᱦᱚᱠ, ᱢᱮᱞᱮᱨᱤᱭᱟ ᱨᱳᱜᱽ ᱨᱮᱱ ᱵᱟᱦᱚᱠ ᱢᱮᱱᱫᱚ ᱥᱛᱨᱤ ᱢᱚᱥᱟ, ᱥᱛᱨᱤ ᱮᱱᱳᱯᱷᱤᱞᱤᱥ ᱢᱚᱥᱟ, ᱡᱟᱦᱟᱸᱭ ᱠᱚᱣᱟᱜ ᱟᱨᱠᱤ ᱤᱭᱟᱹᱛᱮ ᱟᱵᱚ ᱦᱚᱲᱢᱚ ᱨᱮ ᱢᱮᱞᱮᱨᱤᱭᱟ ᱞᱮᱠᱟᱱᱟᱜ ᱨᱩᱣᱟᱹ ᱟᱨᱠᱤ ᱦᱩᱭ ᱟᱵᱚᱱᱟ᱾ ᱩᱱᱠᱩ ᱥᱤᱠᱲᱤᱡ ᱨᱮᱱ ᱵᱟᱦᱚᱠ ᱡᱩᱫᱤ ᱠᱚ ᱛᱟᱦᱮᱱᱟ ᱦᱚᱲᱢᱚ ᱨᱮ, ᱛᱟᱦᱞᱮ ᱟᱵᱚᱣᱟᱜ ᱦᱚᱲᱢᱚ ᱠᱷᱚᱱ ᱢᱟᱱᱮ ᱵᱤᱵᱷᱤᱱᱱᱚ ᱡᱟᱦᱟᱸ ᱨᱩᱣᱟᱹ ᱦᱩᱭ ᱨᱮᱱᱟᱜ ᱠᱟᱛᱷᱟ, ᱚᱱᱟ ᱠᱚ ᱟᱫᱚ ᱦᱩᱭᱩᱜᱼᱟ, ᱢᱮᱱᱫᱚ ᱢᱮᱞᱮᱨᱤᱭᱟ᱾ ᱛᱟᱦᱞᱮ ᱱᱚᱣᱟ ᱟᱵᱤᱥᱠᱟᱨ ᱜᱮ ᱟᱨᱠᱤ ᱥᱚᱨᱚᱱ ᱫᱚᱦᱚ ᱞᱟᱹᱜᱤᱫ ᱥᱮ ᱫᱤᱥᱟᱹ ᱫᱚᱦᱚ ᱞᱟᱹᱜᱤᱫ ᱛᱮ ᱯᱨᱚᱛᱤ ᱵᱚᱪᱷᱚᱨ ᱱᱚᱣᱟ ᱫᱤᱱ ᱫᱚ, ᱡᱮᱦᱮᱛᱩ ᱢᱤᱫᱴᱟᱝ ᱠᱷᱩᱵ ᱮᱠᱴᱟ ᱜᱩᱨᱩᱛᱛᱚᱯᱩᱨᱱᱚ ᱤᱭᱟᱹ ᱠᱟᱱᱟ, ᱡᱮ ᱫᱷᱟᱹᱨᱛᱤ ᱡᱟᱠᱟᱛ ᱨᱮ ᱧᱮᱞ ᱟᱠᱟᱱᱟ ᱡᱮ ᱥᱤᱠᱲᱤᱡ ᱵᱤᱵᱷᱤᱱᱱᱚ ᱨᱚᱠᱚᱢ ᱤᱭᱟᱹ ᱠᱚ ᱛᱟᱦᱮᱱ ᱜᱮᱭᱟ, ᱛᱟᱦᱞᱮ ᱩᱱᱠᱩ ᱠᱚᱣᱟᱜ ᱤᱭᱟᱹ ᱠᱷᱚᱱ ᱵᱟᱧᱪᱟᱣ ᱞᱟᱹᱜᱤᱫ ᱛᱮ ᱢᱟᱱᱮ ᱚᱱᱠᱟᱱᱟᱜ ᱠᱳᱱᱳ ᱯᱨᱚᱛᱤষᱮধক ᱵᱟ ᱚᱱᱠᱟᱱᱟᱜ ᱠᱳᱱᱳ ᱟᱵᱤᱥᱠᱟᱨ ᱩᱱ ᱫᱚ ᱵᱟᱝ ᱛᱟᱦᱮᱸ ᱠᱟᱱᱟ᱾ ᱡᱟᱨ ᱡᱚᱱᱱᱮ 1897 ᱥᱟᱞ ᱨᱮ ᱥᱟᱨ ᱨᱳᱱᱟᱞᱰᱳ ᱨᱚᱥ ᱮᱢᱚᱱ ᱢᱤᱫᱴᱮᱱ ᱤᱭᱟᱹ ᱟᱨᱠᱤ ᱟᱵᱤᱥᱠᱟᱨ ᱞᱮᱫᱟ᱾ ᱩᱱᱤᱭᱟᱜ ᱟᱵᱤᱥᱠᱟᱨ ᱛᱟᱞᱟᱛᱮ ᱟᱵᱚ ᱚᱱᱮᱠ ᱦᱚᱲ ᱵᱚᱱ ᱩᱯᱚᱠᱨᱤᱛᱚ ᱟᱠᱟᱱᱟ᱾ ᱚᱱᱟ ᱦᱚᱛᱮ ᱛᱮᱜᱮ ᱟᱨᱠᱤ ᱱᱚᱣᱟ ᱢᱟᱦᱟ ᱫᱚᱠᱚ ᱢᱟᱱᱟᱣ ᱟᱹᱜᱩᱭᱮᱫᱟ᱾ ᱛᱟᱦᱞᱮ ᱵᱨᱤᱴᱤᱥ ᱪᱤᱠᱤᱛᱥᱚᱠ ᱥᱟᱨ ᱨᱳᱱᱟᱞᱰᱳ ᱨᱚᱥᱟᱜ ᱚᱵᱚᱫᱟᱱ ᱢᱟᱱᱮ ᱫᱤᱥᱟᱹ ᱫᱚᱦᱚᱭ ᱞᱟᱹᱜᱤᱫ ᱛᱮ ᱟᱵᱚ ᱱᱚᱣᱟ ᱫᱚ 20 ᱟᱜᱚᱥᱴ ᱵᱤᱥᱥᱚ ᱢᱚᱥᱟ ᱫᱤᱵᱚᱥ ᱵᱚᱱ ᱢᱟᱱᱮ ᱢᱟᱱᱟᱣ ᱮᱫᱟ᱾ ᱤᱱᱟᱹ ᱛᱟᱭᱚᱢ 23ᱥᱮ ᱟᱜᱚᱥᱴ, 23ᱥᱮ ᱟᱜᱚᱥᱴ ᱫᱚ ᱟᱵᱚ ᱡᱟᱹᱛᱤᱭᱚ ᱢᱚᱦᱟᱠᱟᱥ ᱫᱤᱵᱚᱥ ᱤᱫᱤ ᱠᱟᱛᱮ ᱵᱚᱱ ᱟᱨᱠᱤ, ᱡᱟᱹᱛᱤᱭᱚ ᱢᱚᱦᱟᱠᱟᱥ ᱫᱤᱵᱚᱥ ᱢᱮᱱᱛᱮ ᱵᱚᱱ ᱢᱟᱱᱟᱣ ᱮᱫᱟ ᱟᱨᱠᱤ᱾ ᱛᱚ ᱱᱚᱣᱟ ᱨᱮᱱᱟᱜ ᱛᱷᱤᱢ ᱥᱮ ᱱᱚᱣᱟ ᱨᱮᱱᱟᱜ ᱡᱟᱦᱟᱸ ᱜᱩᱨᱩᱛᱛᱚ ᱠᱚ ᱢᱮᱱᱟᱜ ᱟᱠᱟᱫᱟ, ᱛᱚ ᱧᱮᱞᱟᱵᱚᱱ ᱡᱮ ᱢᱟᱱᱮ ᱵᱤᱜᱽᱜᱟᱱ ᱡᱚᱠᱷᱚᱱ ᱠᱷᱚᱱ ᱜᱮ ᱵᱤᱜᱽᱜᱟᱱ ᱨᱮᱱᱟᱜ ᱟᱨᱠᱤ ᱯᱨᱚᱡᱩᱠᱛᱤ, ᱛᱚᱛᱛᱷᱚ ᱯᱨᱚᱡᱩᱠᱛᱤ ᱟᱨ ᱵᱟᱝ ᱵᱤᱜᱽᱜᱟᱱ ᱞᱟᱦᱟ ᱦᱮᱡ ᱟᱠᱟᱱᱟ, ᱟᱵᱚ ᱢᱟᱹᱱᱢᱤᱭᱟᱜ ᱢᱟᱱᱮ ᱵᱟᱧᱪᱟᱣ ᱛᱟᱦᱮᱱ ᱨᱮ ᱵᱤᱵᱷᱤᱱᱱᱚ ᱯᱨᱚᱭᱳᱡᱚᱱ ᱨᱮ ᱟᱵᱚ ᱯᱨᱤᱛᱷᱤᱵᱤ ᱠᱷᱚᱱᱟᱜ ᱢᱚᱦᱟᱠᱟᱥ ᱨᱮ ᱵᱤᱵᱷᱤᱱᱱᱚ ᱞᱟᱹᱠᱛᱤ ᱞᱮᱠᱟᱛᱮ ᱠᱳᱱᱳ ᱱᱟ ᱠᱳᱱᱳ ᱤᱭᱟᱹ ᱞᱟᱹᱜᱤᱫ ᱛᱮ ᱟᱵᱚᱣᱟᱜ ᱰᱮᱵᱷᱞᱚᱯᱢᱮᱱᱴ ᱵᱟ ᱩᱱᱱᱚᱛᱤ ᱨᱮᱱᱟᱜ ᱤᱭᱟᱹᱨᱮ ᱪᱚᱨᱚᱢ ᱥᱤᱠᱷᱟᱨᱮ ᱯᱳᱸᱣᱪᱷᱟᱣ ᱨᱮᱱᱟᱜ ᱤᱭᱟᱹᱨᱮ, ᱯᱳᱸᱣᱪᱷᱟᱣ ᱞᱟᱹᱜᱤᱫ ᱛᱮ ᱟᱵᱚ ᱢᱚᱦᱟᱠᱟᱥ ᱵᱷᱨᱚᱢᱚᱱ, ᱢᱟᱱᱮ ᱢᱚᱦᱟᱠᱟᱥ ᱨᱮ ᱵᱤᱵᱷᱤᱱᱱᱚ ᱡᱤᱱᱤᱥ ᱩᱯᱚᱥᱛᱷᱟᱯᱚᱱ, ᱤᱭᱟᱹᱭ ᱫᱟᱠᱚ ᱟᱨᱠᱤ, ᱯᱨᱚᱛᱤᱥᱛᱷᱟᱯᱚᱱ ᱫᱟᱠᱚ᱾ ᱟᱨ ᱚᱱᱟ ᱠᱚᱨᱮᱱᱟᱜ ᱤᱭᱟᱹ ᱜᱮ ᱟᱨᱠᱤ ᱢᱟᱱᱟᱣ ᱞᱟᱹᱜᱤᱫ ᱛᱮ ᱚᱱᱟ ᱫᱤᱱ ᱟᱨᱠᱤ 23ᱥᱮ ᱟᱜᱚᱥᱴ ᱟᱵᱚ ᱡᱟᱛᱤᱭᱚ ᱢᱚᱦᱟᱠᱟᱥ ᱫᱤᱵᱚᱥ ᱠᱚ ᱢᱟᱱᱮ ᱢᱟᱱᱟᱣ ᱟᱹᱜᱩᱭᱮᱫᱟ᱾ ᱟᱨ ᱱᱚᱣᱟ ᱦᱟᱸᱜ ᱞᱟᱹᱭ ᱛᱟᱵᱚᱱ ᱯᱮ ᱡᱮ 23ᱥᱮ ᱟᱜᱚᱥᱴ ᱨᱮᱱᱟᱜ ᱡᱟᱦᱟᱸ ᱟᱥᱚᱞ ᱤᱭᱟᱹ ᱛᱟᱦᱮᱸ ᱠᱟᱱᱟ, ᱦᱚᱭᱛᱚ ᱱᱚᱣᱟ ᱫᱤᱱ ᱨᱮᱜᱮ ᱟᱵᱚᱨᱮᱱ ᱡᱟᱦᱟᱸᱭ ᱤᱭᱟᱹ ᱨᱟᱠᱮᱥ ᱥᱚᱨᱢᱟ, ᱦᱚᱭᱛᱚ ᱥᱚᱢᱵᱷᱚᱵᱚᱛᱚ ᱤᱧ ᱵᱟᱹᱧ ᱫᱤᱥᱟᱹᱭᱮᱫᱟ, ᱨᱟᱠᱮᱥ ᱥᱚᱨᱢᱟ ᱱᱚᱣᱟ ᱫᱤᱱ ᱨᱮ ᱦᱚᱭᱛᱚ ᱢᱚᱦᱟᱠᱟᱥ ᱮ ᱯᱟᱲᱤ ᱞᱮᱫᱟ᱾ ᱚᱱᱟ ᱫᱤᱱ ᱟᱨ ᱥᱟᱞ ᱦᱟᱸᱜ ᱯᱮ ᱫᱤᱥᱟᱹ ᱫᱚᱦᱚᱭᱟ᱾ ᱛᱚ ᱚᱱᱟ ᱞᱟᱹᱜᱤᱫ ᱛᱮ ᱟᱵᱚ 23ᱥᱮ ᱟᱜᱚᱥᱴ ᱡᱟᱛᱤᱭᱚ ᱢᱚᱦᱟᱠᱟᱥ ᱫᱤᱵᱚᱥ ᱵᱚᱱ ᱢᱟᱱᱟᱣ ᱟᱹᱜᱩᱭᱮᱫᱟ᱾ ᱛᱚ ᱱᱚᱣᱟ ᱨᱮᱱᱟᱜ ᱛᱷᱤᱢ ᱡᱟᱦᱟᱸ ᱢᱮᱱᱟᱜᱼᱟ ᱱᱤᱭᱟᱹ 2024 ᱨᱮ, Touching Lives by Touching the Moon, Touching Lives by Touching the Moon, India's Space Story, ᱢᱮᱱᱫᱚ Touching Lives by Touching the Moon, India's Space Story᱾ ᱱᱚᱣᱟ ᱛᱟᱦᱮᱸ ᱠᱟᱱᱟ 2024 ᱨᱮᱱᱟᱜ ᱛᱷᱤᱢ᱾ ᱱᱚᱣᱟ ᱫᱤᱥᱟᱹ ᱠᱟᱛᱮ ᱜᱮ ᱟᱨᱠᱤ ᱱᱤᱭᱟᱹ 2024 ᱨᱮᱱᱟᱜ ᱛᱷᱤᱢ ᱫᱚ ᱵᱮᱱᱟᱣ ᱞᱮᱱᱟ᱾ ᱤᱱᱟᱹ ᱛᱟᱭᱚᱢ 29ᱥᱮ ᱟᱜᱚᱥᱴ, 29ᱥᱮ ᱟᱜᱚᱥᱴ ᱟᱵᱚ ᱵᱚᱱ ᱵᱟᱲᱟᱭᱟ ᱡᱮ ᱡᱟᱛᱤᱭᱚ ᱠᱨᱤᱲᱟ ᱫᱤᱵᱚᱥ ᱟᱵᱚ ᱵᱚᱱ ᱢᱟᱱᱟᱣ ᱮᱫᱟ᱾ ᱛᱚ ᱚᱱᱟ ᱨᱮᱱᱟᱜ ᱜᱮ ᱢᱤᱫᱴᱮᱱ ᱢᱟᱱᱮ ᱛᱟৎᱯᱚᱨᱡᱚ ᱫᱚ ᱪᱮᱫ ᱠᱟᱱᱟ, ᱡᱮ ᱱᱚᱣᱟ ᱢᱟᱦᱟ ᱨᱮ ᱢᱟᱱᱮ ᱵᱷᱟᱨᱚᱛ ᱨᱮᱱ ᱡᱟᱦᱟᱸᱭ ᱠᱤᱝᱵᱚᱫᱚᱱᱛᱤ ᱯᱞᱮᱭᱟᱨ, ᱢᱮᱱᱫᱚ ᱦᱚᱠᱤ ᱯᱞᱮᱭᱟᱨ, ᱦᱚᱠᱤ ᱨᱮᱱ ᱯᱞᱮᱭᱟᱨ ᱠᱟᱱᱟᱭ ᱫᱷᱮᱱᱪᱟᱸᱫᱽ, ᱩᱱᱤᱭᱟᱜ ᱡᱚᱱᱚᱢ ᱢᱟᱦᱟ ᱢᱟᱱᱮ ᱩᱭᱦᱟᱹᱨ ᱫᱤᱥᱟᱹ ᱞᱟᱹᱜᱤᱫ ᱛᱮᱜᱮ ᱩᱱᱤ ᱥᱨᱚᱫᱷᱟ ᱥᱮ ᱥᱟᱨᱦᱟᱣ ᱨᱮᱱᱟᱜ ᱮᱢ ᱞᱟᱹᱜᱤᱫ ᱛᱮ ᱱᱚᱣᱟ ᱫᱤᱱ ᱫᱚᱠᱚ ᱢᱟᱱᱟᱣᱟ᱾ ᱛᱟᱦᱞᱮ ᱦᱚᱠᱤ ᱡᱟᱫᱩᱜᱚᱨ ᱫᱷᱮᱱᱪᱟᱸᱫᱽ ᱟᱜ ᱡᱟᱱᱟᱢ ᱢᱟᱦᱟ ᱩᱭᱦᱟᱹᱨ ᱫᱤᱥᱟᱹ ᱞᱟᱹᱜᱤᱫ ᱛᱮ, ᱢᱟᱱᱮ ᱥᱟᱨᱦᱟᱣᱱᱟ ᱞᱮᱠᱟᱛᱮ ᱚᱱᱟ ᱫᱤᱱ ᱫᱚᱠᱚ ᱯᱟᱞᱟᱣ ᱮᱫᱟ᱾ ᱛᱟᱦᱞᱮ 1905 ᱥᱟᱞ ᱨᱮᱱᱟᱜ 29ᱥᱮ ᱟᱜᱚᱥᱴ ᱩᱛᱛᱚᱨ ᱯᱨᱚᱫᱮᱥ ᱨᱮᱱᱟᱜ ᱮᱞᱟᱦᱟᱵᱟᱫ ᱨᱮ ᱱᱩᱭ ᱫᱷᱮᱱᱪᱟᱸᱫᱽ ᱫᱚᱭ ᱡᱟᱱᱟᱢ ᱞᱮᱱᱟ᱾ ᱛᱟᱦᱞᱮ ᱱᱩᱭᱟᱜ ᱡᱟᱱᱟᱢ ᱫᱤᱥᱚᱢ ᱫᱚ ᱦᱩᱭᱩᱜ ᱠᱟᱱᱟ ᱩᱛᱛᱚᱨ ᱯᱨᱚᱫᱮᱥ ᱯᱚᱱᱚᱛ ᱨᱮᱱᱟᱜ ᱮᱞᱟᱦᱟᱵᱟᱫ ᱨᱮ᱾ ᱟᱨ ᱛᱟᱦᱞᱮ ᱱᱩᱭ ᱫᱚ ᱚᱠᱚᱭ ᱛᱟᱦᱮᱸ ᱠᱟᱱᱟ ᱫᱷᱮᱱᱪᱟᱸᱫᱽ, ᱠᱚᱢ ᱵᱮᱥᱤ ᱦᱟᱸᱜ ᱵᱚᱱ ᱵᱟᱲᱟᱭᱟ ᱡᱟᱦᱟᱸᱭ ᱠᱚ ᱠᱷᱮᱞ ᱤᱫᱤ ᱠᱟᱛᱮ ᱠᱟᱹᱴᱤᱡ ᱵᱚᱱ ᱟᱞᱳᱪᱚᱱᱟᱭ ᱜᱮᱭᱟ᱾ ᱱᱩᱭ ᱫᱚ ᱢᱟᱱᱮ ᱦᱚᱠᱤ ᱠᱷᱮᱞ ᱨᱮᱱ ᱢᱤᱫ ᱢᱟᱱᱮ ᱠᱷᱩᱵ ᱠᱩᱥᱚᱞᱤ ᱠᱷᱮᱞᱣᱟᱲᱮ ᱛᱟᱦᱮᱸ ᱠᱟᱱᱟ᱾ ᱟᱫᱚ ᱟᱱᱛᱚᱨᱡᱟᱛᱤᱠ ᱦᱚᱠᱤ ᱠᱷᱮᱞ ᱨᱮ ᱩᱱᱤᱭᱟᱜ 1000 ᱯᱞᱟᱥ ᱜᱳᱞ ᱢᱮᱱᱟᱜᱼᱟ, 1000 ᱯᱞᱟᱥ ᱜᱳᱞ ᱢᱮᱱᱟᱜᱼᱟ᱾ ᱟᱨ ᱱᱩᱭᱟᱜ ᱦᱚᱠᱤ ᱠᱷᱮᱞ ᱛᱟᱭᱚᱢ ᱠᱷᱚᱱ ᱜᱮ ᱟᱵᱚ ᱵᱷᱟᱨᱚᱛᱤᱭᱚ ᱦᱚᱠᱤ ᱫᱚ ᱚᱱᱮᱠᱴᱟ ᱰᱮᱵᱷᱞᱚᱯᱢᱮᱱᱴ ᱠᱟᱱᱟ ᱥᱮ ᱚᱱᱮᱠᱴᱟ ᱤᱭᱟᱹ ᱦᱮᱡ ᱟᱠᱟᱱᱟ᱾ ᱢᱮᱱᱫᱚ ᱡᱟᱦᱟᱸ ᱚᱞᱤᱢᱯᱤᱠ ᱦᱩᱭᱩᱜᱼᱟ, ᱟᱫᱷᱩᱱᱤᱠ ᱚᱞᱤᱢᱯᱤᱠ ᱡᱟᱦᱟᱸ ᱦᱩᱭ ᱦᱤᱡᱩᱜ ᱠᱟᱱᱟ 1896 ᱥᱟᱞ ᱠᱷᱚᱱ, ᱚᱱᱟ ᱚᱞᱤᱢᱯᱤᱠ ᱨᱮ ᱱᱩᱭᱟᱜ ᱚᱵᱚᱫᱟᱱ ᱛᱮ ᱯᱮᱭᱟ ᱯᱮᱭᱟ ᱥᱚᱱᱟ ᱠᱚ ᱧᱟᱢ ᱟᱠᱟᱫᱟ ᱵᱷᱟᱨᱚᱛ᱾ ᱛᱟᱦᱞᱮ 1928 ᱥᱟᱞ ᱨᱮ, ᱱᱚᱣᱟ ᱦᱟᱸᱜ ᱥᱴᱮᱴᱤᱠ ᱡᱤᱠᱮ ᱞᱮᱠᱟᱛᱮ ᱠᱚᱥᱪᱮᱱ ᱦᱤᱡᱩᱜ ᱜᱮᱭᱟ ᱡᱮ ᱵᱷᱟᱨᱚᱛ ᱢᱟᱱᱮ ᱥᱟᱨᱵᱤᱠ ᱵᱷᱟᱵᱛᱮ ᱛᱤᱥ ᱯᱳᱭᱞᱳ ᱟᱨᱠᱤ ᱤᱭᱟᱹ ᱫᱚᱠᱚ ᱧᱟᱢ ᱞᱮᱫᱟ, ᱥᱚᱱᱟ ᱫᱚᱠᱚ ᱧᱟᱢ ᱞᱮᱫᱟ᱾ ᱚᱱᱟ ᱫᱚ ᱱᱩᱠᱩ ᱟᱨᱠᱤ ᱦᱚᱠᱤ ᱫᱚᱞ ᱜᱮᱠᱚ ᱛᱟᱦᱮᱸ ᱠᱟᱱᱟ᱾ 1928 ᱥᱟᱞ ᱨᱮᱱ ᱦᱚᱠᱤ ᱫᱚᱞ, ᱢᱟᱱᱮ ᱱᱩᱭᱟᱜ ᱱᱮᱛᱨᱤᱛᱵ, ᱫᱷᱮᱱᱪᱟᱸᱫ ᱟᱜ ᱱᱮᱛᱨᱤᱛᱵ ᱛᱮ ᱡᱟᱦᱟᱸ ᱫᱚᱞ 1928 ᱥᱟᱞ ᱨᱮ ᱯᱳᱭᱞᱳ ᱟᱢᱥᱴᱟᱨᱰᱟᱢ ᱨᱮ ᱟᱨᱠᱤ ᱦᱚᱠᱤ ᱨᱮ ᱥᱚᱱᱟᱨ ᱯᱚᱫᱚᱠ ᱫᱚᱠᱚ ᱧᱟᱢ ᱞᱮᱫᱟ ᱚᱞᱤᱢᱯᱤᱠ ᱨᱮ᱾ ᱤᱱᱟᱹ ᱛᱟᱭᱚᱢ 1928 ᱯᱚᱨᱮ 32, 1932 ᱨᱮᱫᱚ ᱞᱚᱥ ᱮᱧᱡᱮᱞᱥ ᱨᱮ᱾ ᱤᱱᱟᱹ ᱛᱟᱭᱚᱢ 1936, ᱢᱮᱱᱫᱚ 4 ᱵᱚᱪᱷᱚᱨ ᱪᱷᱟᱲᱟ ᱪᱷᱟᱲᱟ ᱡᱟᱦᱟᱸ ᱢᱟᱱᱮ ᱚᱞᱤᱢᱯᱤᱠ ᱠᱚ ᱦᱩᱭᱩᱜᱼᱟ, ᱚᱱᱟᱨᱮ ᱯᱳᱭᱞᱳ ᱢᱟᱱᱮ 28 ᱯᱚᱨᱮ 32 ᱟᱨ 36 ᱯᱚᱨ ᱯᱚᱨ ᱯᱮ ᱥᱮᱨᱢᱟ ᱜᱮ ᱱᱩᱭ ᱫᱷᱮᱱᱪᱟᱸᱫ ᱟᱜ ᱟᱨᱠᱤ ᱤᱭᱟᱹᱛᱮ, ᱱᱮᱛᱨᱤᱛᱵ ᱛᱮ ᱵᱷᱟᱨᱚᱛ ᱨᱮ ᱥᱚᱱᱟ ᱦᱮᱡ ᱞᱮᱱᱟ ᱥᱮ ᱥᱚᱱᱟ ᱠᱚ ᱡᱤᱛᱟᱹᱣ ᱞᱮᱱᱟ᱾ ᱛᱟᱦᱞᱮ ᱱᱚᱜᱼᱚᱭ ᱡᱮ ᱱᱚᱝᱠᱟᱱᱟᱜ ᱟᱨᱠᱤ ᱚᱵᱤᱥᱢᱚᱨᱚᱱᱤᱭᱚ ᱟᱨᱠᱤ ᱱᱩᱭᱟᱜ ᱚᱵᱚᱫᱟᱱ ᱛᱟᱭ, ᱚᱱᱟ ᱚᱵᱚᱫᱟᱱ ᱟᱨᱠᱤ ᱫᱤᱥᱟᱹ ᱫᱚᱦᱚ ᱞᱟᱹᱜᱤᱫ ᱜᱮ ᱢᱟᱱᱮ ᱡᱩᱜᱽ ᱡᱩᱜᱽ ᱡᱚᱱᱚᱢ ᱡᱚᱱᱚᱢ ᱟᱨᱠᱤ ᱱᱚᱝᱠᱟᱱᱟᱜ ᱟᱨᱠᱤ ᱚᱵᱚᱫᱟᱱ ᱦᱚᱭᱛᱳ ᱟᱨᱦᱚᱸ ᱛᱟᱭᱚᱢ ᱯᱤᱲᱦᱤ ᱨᱮᱱ ᱠᱚ ᱠᱚᱨᱟᱣ ᱫᱟᱲᱮᱭᱟᱜᱼᱟ ᱥᱮ ᱵᱟᱠᱚ ᱠᱚᱨᱟᱣ ᱫᱟᱲᱮᱭᱟᱜᱼᱟ, ᱱᱚᱝᱠᱟᱱᱟᱜ ᱟᱨᱠᱤ ᱢᱤᱫᱴᱟᱝ ᱤᱭᱟᱹ ᱦᱚᱛᱮ ᱛᱮ ᱱᱩᱭᱟᱜ ᱚᱵᱚᱫᱟᱱ ᱫᱚ ᱟᱨᱠᱤ ᱥᱟᱵ ᱨᱟᱠᱟᱵ ᱞᱟᱹᱜᱤᱫ ᱛᱮ ᱟᱵᱚ ᱫᱚ ᱡᱟᱛᱤᱭᱚ ᱠᱨᱤᱲᱟ ᱫᱤᱵᱚᱥ ᱞᱮᱠᱟᱛᱮ 29 ᱟᱜᱚᱥᱴ ᱫᱚᱵᱚᱱ ᱢᱟᱱᱟᱣ ᱮᱫᱟ᱾ ᱛᱟᱦᱞᱮ ᱵᱩᱡᱽ ᱫᱟᱲᱮᱭᱟᱫᱟ ᱵᱚᱱ ᱡᱮ ᱡᱟᱛᱤᱭᱚ ᱠᱨᱤᱲᱟ ᱫᱤᱵᱚᱥ ᱨᱮ ᱪᱮᱫᱟᱜ ᱵᱚᱱ ᱢᱟᱱᱟᱣᱟ᱾ ᱟᱨ ᱱᱚᱣᱟ ᱫᱚ ᱫᱷᱮᱱᱪᱟᱸᱫ, ᱢᱟᱱᱮ ᱦᱚᱠᱤ ᱨᱮᱱ ᱡᱟᱫᱩᱜᱚᱨ ᱠᱟᱱᱟᱭ, ᱵᱷᱟᱨᱚᱛᱤᱭᱚ ᱦᱚᱠᱤ ᱡᱟᱫᱩ ᱫᱷᱮᱱᱪᱟᱸᱫ ᱟᱨᱠᱤ᱾ ᱥᱩᱫᱷᱩ ᱵᱷᱟᱨᱚᱛᱤᱭᱚ ᱫᱚ ᱵᱟᱝ, ᱯᱩᱨᱟᱹ ᱵᱤᱥᱥᱚᱵᱮᱯᱤ ᱡᱩᱫᱤ ᱦᱚᱠᱤ ᱧᱮᱞᱚᱜᱼᱟ, ᱡᱮ ᱱᱩᱭᱟᱜ ᱚᱵᱚᱫᱟᱱ ᱥᱮ ᱱᱩᱭᱟᱜ ᱟᱨᱠᱤ ᱨᱮᱠᱚᱨᱰ ᱫᱚ ᱚᱦᱚ ᱠᱚ ᱤᱭᱟᱹ ᱠᱮᱭᱟ ᱟᱨᱠᱤ᱾ ᱛᱟᱦᱞᱮ ᱟᱵᱚ ᱫᱚ ᱵᱷᱟᱨᱚᱛ ᱫᱤᱥᱚᱢ ᱨᱮ ᱩᱱᱤᱭᱟᱜ ᱮᱱᱮᱢ ᱞᱟᱹᱜᱤᱫ ᱛᱮ, ᱚᱵᱚᱫᱟᱱ ᱥᱟᱵ ᱫᱚᱦᱚ ᱞᱟᱹᱜᱤᱫ ᱛᱮ ᱢᱤᱫᱴᱟᱝ ᱫᱤᱱ ᱜᱮᱵᱚᱱ ᱤᱭᱟᱹ ᱠᱮᱫᱟ ᱡᱮ 1905 ᱥᱟᱞ ᱨᱮᱱᱟᱜ 29 ᱟᱜᱚᱥᱴ ᱨᱮ ᱡᱟᱱᱟᱢ ᱞᱮᱱᱟ᱾ ᱛᱟᱦᱞᱮ ᱚᱱᱟ 29 ᱟᱜᱚᱥᱴ ᱜᱮ ᱱᱩᱭᱟᱜ ᱧᱩᱛᱩᱢ ᱛᱮ ᱢᱤᱫᱴᱟᱝ ᱫᱤᱱ ᱵᱚᱱ ᱫᱤᱥᱟᱹ ᱫᱚᱦᱚᱭᱟ, ᱚᱱᱟ ᱫᱚ ᱦᱩᱭᱩᱜ ᱠᱟᱱᱟ ᱡᱟᱛᱤᱭᱚ ᱠᱨᱤᱲᱟ ᱫᱤᱵᱚᱥ᱾ ᱴᱷᱤᱠ ᱜᱮᱭᱟ᱾ ᱛᱟᱦᱞᱮ ᱟᱜᱚᱥᱴ ᱪᱟᱸᱫᱳ ᱨᱮᱱ ᱦᱚᱸ ᱱᱚᱜᱼᱚᱭ ᱱᱚᱝᱠᱟ 1, 2, 3, ᱱᱚᱝᱠᱟ ᱪᱷᱚ ᱥᱟᱛᱴᱤ ᱫᱤᱱ ᱥᱮ ᱪᱷᱚ ᱥᱟᱛᱴᱤ ᱢᱟᱦᱟ ᱦᱟᱸᱜ ᱫᱤᱥᱟᱹ ᱫᱚᱦᱚᱭ ᱢᱟᱵᱚᱱ᱾ ᱱᱚᱣᱟ ᱠᱚ ᱠᱷᱚᱱ ᱜᱮ ᱦᱟᱸᱜ ᱤᱭᱟᱹ ᱫᱚᱵᱚᱱ ᱧᱟᱢᱟ᱾ ᱟᱨ ᱡᱟᱦᱟᱸᱭ ᱠᱚ ᱟᱨᱦᱚᱸ ᱱᱚᱣᱟ ᱠᱷᱚᱱ ᱵᱟᱹᱲᱛᱤ ᱦᱚᱭᱛᱳ ᱵᱟᱲᱟᱭ ᱥᱟᱱᱟ ᱯᱮᱭᱟ, ᱩᱱᱠᱩ ᱦᱟᱸᱜ ᱡᱮᱠᱳᱱᱳ ᱤᱭᱟᱹ ᱨᱮ, ᱜᱩᱜᱩᱞ ᱤᱭᱟᱹ ᱨᱮ ᱦᱳᱠ, ᱤᱭᱩᱴᱤᱭᱩᱵ ᱨᱮ ᱥᱟᱨᱪ ᱠᱟᱛᱮ ᱧᱮᱞ ᱛᱟᱵᱚᱱ ᱯᱮ ᱟᱨᱚ ᱚᱠᱟ ᱠᱚ ᱦᱟᱸᱜ ᱤᱢᱯᱚᱨᱴᱮᱱᱴ ᱟᱯᱮ ᱯᱮ ᱢᱚᱱᱮᱭᱮᱫᱟ᱾ ᱛᱚ ᱡᱟᱦᱟᱸᱭ ᱯᱮ ᱢᱚᱱᱮᱭᱮᱫ ᱠᱷᱟᱱ ᱟᱯᱮ ᱯᱮ ᱠᱚᱨᱟᱣ ᱫᱟᱲᱮᱭᱟᱜᱼᱟ᱾ ᱟᱨ ᱤᱱᱟᱹ ᱪᱷᱟᱲᱟ ᱱᱚᱣᱟ ᱠᱚ ᱦᱟᱸᱜ ᱤᱧ ᱡᱟᱦᱟᱸ ᱠᱚᱧ ᱮᱢ ᱠᱮᱫᱟ, ᱱᱚᱣᱟ ᱠᱚ ᱯᱟᱲᱦᱟᱣ ᱛᱟᱵᱚᱱ ᱯᱮ, ᱫᱤᱥᱟᱹ ᱫᱚᱦᱚᱭ ᱛᱟᱵᱚᱱ ᱯᱮ, ᱵᱟᱨ ᱵᱟᱨ ᱨᱤᱵᱷᱟᱭᱤᱡᱽ ᱛᱟᱵᱚᱱ ᱯᱮ᱾ ᱛᱚ ᱴᱷᱤᱠ ᱜᱮᱭᱟ, ᱟᱜᱚᱥᱴ ᱨᱮᱱᱟᱜ ᱫᱚ ᱱᱚᱝᱠᱟ ᱞᱮᱠᱟ ᱜᱮ᱾ ᱤᱱᱟᱹ ᱛᱟᱭᱚᱢ ᱥᱮᱯᱴᱮᱢᱵᱚᱨ ᱨᱮᱱᱟᱜ ᱵᱚᱱ ᱧᱮᱞ ᱞᱮᱜᱮ᱾ ᱦᱮᱸ, ᱥᱮᱯᱴᱮᱢᱵᱚᱨ ᱨᱮᱱᱟᱜ ᱠᱤᱪᱷᱩ ᱢᱟᱦᱟ ᱟᱵᱚ ᱵᱚᱱ ᱧᱮᱞᱟ᱾ ᱥᱮᱯᱴᱮᱢᱵᱚᱨ ᱨᱮᱱᱟᱜ ᱯᱨᱚᱛᱷᱚᱢ ᱡᱟᱦᱟᱸ ᱢᱟᱦᱟ ᱟᱵᱚ ᱵᱚᱱ ᱤᱭᱟᱹᱭᱟ, ᱢᱮᱱᱟᱜᱼᱟ ᱢᱟᱦᱟ, ᱱᱚᱣᱟ ᱥᱮᱯᱴᱮᱢᱵᱚᱨ ᱨᱮᱫᱚ ᱟᱹᱰᱤ ᱟᱛᱷᱟᱢ ᱫᱤᱱ ᱜᱮ ᱢᱮᱱᱟᱜᱼᱟ, ᱩᱞᱞᱮᱠᱷᱡᱳᱜᱽᱜᱚ ᱩᱞᱞᱮᱠᱷᱡᱳᱜᱽᱜᱚ᱾ ᱛᱚ ᱡᱟᱦᱟᱸ ᱡᱟᱦᱟᱸ ᱠᱚ ᱟᱵᱚ ᱫᱤᱥᱟᱹ ᱵᱟ ᱯᱚᱨᱤᱠᱠᱷᱟ ᱮᱠᱡᱟᱢ ᱦᱩᱭᱩᱜ ᱠᱷᱚᱱ ᱦᱤᱡᱩᱜ ᱠᱟᱱᱟ ᱟᱨᱠᱤ, ᱛᱟᱦᱞᱮ ᱚᱱᱟ ᱠᱚ ᱡᱤᱱᱤᱥ ᱟᱵᱚ ᱵᱟᱲᱟᱭ ᱞᱟᱜᱟᱣ ᱵᱚᱱᱟ ᱥᱮ ᱚᱱᱟ ᱠᱚᱵᱚᱱ ᱯᱟᱲᱦᱟᱜᱼᱟ, ᱵᱮᱥᱤ ᱯᱷᱳᱠᱟᱥ ᱵᱚᱱ ᱮᱢᱟ᱾ ᱡᱮᱞᱮᱠᱟ 5 ᱥᱮᱯᱴᱮᱢᱵᱚᱨ, 5 ᱥᱮᱯᱴᱮᱢᱵᱚᱨ ᱫᱚ ᱟᱵᱚ ᱠᱚᱢ ᱵᱮᱥᱤ ᱦᱟᱸᱜ ᱥᱟᱱᱟᱢ ᱠᱚᱵᱚᱱ ᱵᱟᱲᱟᱭᱟ, ᱡᱟᱦᱟᱸ ᱫᱚ ᱢᱤᱫ ᱤᱭᱟᱹᱛᱮ ᱟᱨᱠᱤ ᱟᱵᱚ ᱵᱚᱱ ᱞᱟᱹᱭ ᱫᱟᱲᱮᱭᱟᱜᱼᱟ, ᱡᱟᱦᱟᱸᱭ ᱠᱚ ᱯᱟᱹᱴᱷᱩᱣᱟᱹ ᱠᱚ, ᱯᱟᱹᱴᱷᱩᱣᱟᱹ ᱠᱚᱲᱟ ᱠᱩᱲᱤ ᱟᱨ ᱵᱟᱝ ᱯᱟᱹᱴᱷᱩᱣᱟᱹ ᱢᱟᱹᱭ ᱵᱟᱹᱵᱩ ᱥᱟᱱᱟᱢ ᱠᱚᱜᱮ, ᱢᱟᱱᱮ 5 ᱥᱮᱯᱴᱮᱢᱵᱚᱨ ᱫᱚ ᱪᱮᱫ ᱠᱚ ᱞᱟᱹᱭᱟ ᱟᱨᱠᱤ? ᱡᱟᱛᱤᱭᱚ ᱥᱤᱠᱠᱷᱚᱠ ᱫᱤᱵᱚᱥ᱾ ᱛᱚ ᱡᱟᱛᱤᱭᱚ ᱥᱤᱠᱠᱷᱚᱠ ᱫᱤᱵᱚᱥ, ᱚᱱᱟ ᱨᱮᱱᱟᱜ ᱛᱟৎᱯᱚᱨᱡᱚ ᱫᱚ ᱪᱮᱫ ᱠᱟᱱᱟ? ᱡᱮ ᱵᱷᱟᱨᱚᱛ ᱨᱮᱱ ᱯᱨᱚᱛᱷᱚᱢ ᱩᱯᱚᱨᱟᱥᱴᱨᱚᱯᱚᱛᱤ ᱡᱟᱦᱟᱸᱭ ᱛᱟᱦᱮᱸ ᱠᱟᱱᱟ, ᱢᱮᱱᱫᱚ ᱫᱤᱛᱤᱭᱚ ᱨᱟᱥᱴᱨᱚᱯᱚᱛᱤ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱡᱟᱱᱟᱢ ᱢᱟᱦᱟ ᱥᱚᱨᱚᱱ ᱞᱟᱹᱜᱤᱫ ᱛᱮ ᱟᱨ ᱵᱟᱝ ᱩᱱᱤ ᱥᱨᱚᱫᱷᱟ ᱵᱟᱲᱟᱭ ᱦᱚᱪᱚ ᱞᱟᱹᱜᱤᱫ ᱛᱮ ᱯᱨᱚᱛᱤ ᱵᱚᱪᱷᱚᱨ ᱱᱚᱣᱟ ᱫᱤᱱ ᱫᱚᱠᱚ ᱢᱟᱱᱟᱣ ᱟᱹᱜᱩᱭᱮᱫᱟ᱾ ᱛᱟᱦᱞᱮ ᱱᱚᱣᱟ ᱫᱤᱱ ᱫᱚ ᱥᱚᱨᱵᱚᱯᱚᱞᱞᱤ ᱨᱟᱫᱷᱟᱠᱨᱤᱥᱱᱚ ᱡᱟᱱᱟᱢ ᱢᱟᱦᱟ, ᱟᱨ ᱩᱱᱤ ᱥᱨᱚᱫᱷᱟ ᱮᱢ ᱞᱟᱹᱜᱤᱫ ᱛᱮ ᱱᱚᱣᱟ ᱫᱤᱱ ᱫᱚ᱾ ᱟᱨ ᱩᱱᱤ ᱫᱚ ᱢᱤᱫᱴᱮᱱ ᱯᱳᱭᱞᱳ ᱩᱯᱚᱨᱟᱥᱴᱨᱚᱯᱚᱛᱤ ᱵᱷᱟᱨᱚᱛ ᱫᱤᱥᱚᱢ ᱨᱮᱱ, ᱟᱨ ᱫᱤᱛᱤᱭᱚ ᱨᱟᱥᱴᱨᱚᱯᱚᱛᱤ ᱛᱟᱦᱮᱸ ᱠᱟᱱᱟ᱾ ᱟᱨ ᱯᱨᱚᱛᱛᱮᱠᱴᱤ ᱥᱠᱩᱞ ᱠᱚᱞᱮᱡᱽ ᱨᱮ ᱩᱱᱤᱭᱟᱜ ᱡᱟᱱᱟᱢ ᱢᱟᱦᱟ ᱫᱚᱠᱚ ᱢᱟᱱᱟᱣᱮᱫ ᱛᱮ, ᱟᱨ ᱩᱱᱤ ᱢᱤᱫᱴᱮᱱ ᱜᱨᱮᱴ ᱯᱷᱤᱞᱳᱡᱚᱯᱷᱟᱨ ᱛᱟᱦᱮᱸ ᱠᱟᱱᱟ, ᱱᱚᱝᱠᱟᱱᱤᱡ ᱢᱤᱫᱴᱮᱱ ᱚᱫᱽᱫᱷᱟᱯᱚᱠ ᱵᱟ ᱱᱚᱝᱠᱟᱱᱤᱡ ᱢᱤᱫᱴᱮᱱ ᱯᱨᱚᱯᱷᱮᱥᱚᱨ ᱮ ᱛᱟᱦᱮᱸ ᱠᱟᱱᱟ, ᱡᱟᱦᱟᱸᱭ ᱫᱚ ᱟᱨᱠᱤ ᱟᱭᱟᱜ ᱯᱟᱲᱦᱟᱣ ᱨᱮᱱᱟᱜ ᱱᱤᱯᱩᱱ ᱠᱚᱞᱟ ᱠᱚᱣᱥᱚᱞ ᱛᱮ ᱵᱟ ᱯᱟᱲᱦᱟᱣ ᱨᱮᱱᱟᱜ ᱤᱭᱟᱹ ᱦᱚᱛᱮ ᱛᱮ ᱩᱱᱤᱭᱟᱜ ᱯᱟᱲᱦᱟᱣ ᱧᱮᱞ ᱞᱟᱹᱜᱤᱫ ᱛᱮ, ᱢᱟᱱᱮ, ᱵᱟᱭᱨᱮ ᱠᱷᱚᱱᱟᱜ ᱠᱚ, ᱢᱟᱱᱮ, ᱮᱴᱟᱜ ᱮᱴᱟᱜ ᱤᱭᱟᱹ ᱠᱚ ᱚᱯᱮᱠᱠᱷᱟ ᱠᱟᱜ ᱠᱟᱱ ᱛᱟᱦᱮᱸᱫ ᱠᱚ ᱥᱮ ᱧᱮᱞ ᱞᱮᱫ ᱛᱟᱦᱮᱸᱫ ᱠᱚ ᱩᱱᱤᱭᱟᱜ ᱵᱟᱲᱟᱭ, ᱢᱟᱱᱮ, ᱵᱩᱡᱷᱟᱹᱣ ᱨᱮᱱᱟᱜ ᱫᱟᱲᱮ ᱟᱨ ᱯᱟᱲᱦᱟᱣ ᱨᱮᱱᱟᱜ ᱴᱮᱠᱱᱤᱠ ᱥᱮ ᱚᱠᱟ ᱞᱮᱠᱟ ᱵᱷᱟᱵᱛᱮ, ᱢᱟᱱᱮ, ᱤᱭᱟᱹ ᱠᱚ ᱵᱩᱡᱷᱟᱹᱣᱟ, ᱢᱟᱱᱮ, ᱯᱟᱹᱴᱷᱩᱣᱟᱹ ᱠᱚ ᱵᱩᱡᱷᱟᱹᱣᱟ, ᱚᱱᱟ ᱠᱚ ᱡᱤᱱᱤᱥ ᱟᱨᱠᱤ ᱟᱹᱰᱤ ᱱᱳᱭᱯᱩᱱᱱᱚ ᱵᱷᱟᱵᱛᱮ ᱟᱨᱠᱤ ᱤᱭᱟᱹ ᱠᱚ ᱛᱟᱦᱮᱸᱫ, ᱵᱤᱵᱷᱤᱱᱱᱚ ᱤᱭᱟᱹ ᱨᱮᱱ ᱟᱨᱠᱤ ᱦᱚᱲ ᱩᱱᱤᱭᱟᱜ ᱤᱭᱟᱹ ᱧᱮᱞᱛᱮ ᱦᱟᱦᱟᱲᱟᱜᱚᱜ ᱠᱟᱱ ᱛᱟᱦᱮᱸᱫ ᱠᱚ ᱟᱨᱠᱤ᱾ ᱵᱤᱵᱷᱤᱱᱱᱚ ᱴᱚᱴᱷᱟ ᱨᱮᱱ ᱦᱚᱲ, ᱢᱟᱱᱮ, ᱡᱮᱠᱳᱱᱳ ᱡᱟᱭᱜᱟ ᱨᱮ ᱩᱱᱤ ᱡᱟᱦᱟᱸᱭ ᱥᱮᱪᱮᱫ ᱮ ᱮᱢᱟ ᱠᱚ ᱠᱟᱱ ᱛᱟᱦᱮᱸᱫ ᱯᱟᱹᱴᱷᱩᱣᱟᱹ ᱠᱚ, ᱛᱟᱛᱮ ᱤᱭᱩᱱᱤᱵᱷᱟᱨᱥᱤᱴᱤ ᱦᱳᱠ, ᱠᱚᱞᱮᱡᱽ ᱦᱳᱠ, ᱥᱠᱩᱞ ᱠᱚᱨᱮᱱ ᱦᱳᱠ, ᱡᱟᱦᱟᱸᱭ ᱠᱚ ᱡᱩᱫᱤ ᱦᱟᱸᱜ ᱯᱟᱲᱦᱟᱣ ᱠᱚ ᱛᱟᱦᱮᱸᱫ, ᱩᱱᱤᱭᱟᱜ ᱯᱟᱲᱦᱟᱣ ᱨᱮᱱᱟᱜ ᱱᱤᱯᱩᱱ ᱫᱚᱠᱷᱚᱛᱟ ᱡᱟᱦᱟᱸ ᱛᱟᱦᱮᱸ ᱠᱟᱱᱟ, ᱚᱱᱟ ᱦᱚᱛᱮ ᱛᱮᱜᱮ ᱱᱚᱣᱟ ᱫᱚ ᱟᱨᱠᱤ ᱢᱤᱫᱴᱮᱱ ᱜᱨᱮᱴ ᱯᱷᱤᱞᱳᱡᱚᱯᱷᱟᱨ ᱞᱮᱠᱟᱛᱮ ᱩᱱᱤ ᱤᱭᱟᱹᱭ ᱧᱟᱢ ᱞᱮᱫᱟ, ᱢᱟᱹᱱᱮ ᱧᱟᱢ ᱞᱮᱫᱟ, ᱵᱟ ᱥᱤᱠᱠᱷᱚᱠ᱾ ᱩᱱ ᱠᱷᱚᱱ ᱜᱮ ᱟᱨᱠᱤ ᱩᱱᱤᱭᱟᱜ ᱡᱟᱱᱟᱢ ᱢᱟᱦᱟ ᱟᱨᱠᱤ ᱢᱟᱱᱟᱣ ᱤᱭᱟᱹ ᱠᱷᱚᱱ ᱜᱮ ᱯᱨᱚᱛᱷᱚᱢ ᱟᱨᱠᱤ ᱱᱚᱣᱟ ᱫᱤᱵᱚᱥ ᱫᱚᱠᱚ ᱢᱟᱱᱟᱣ ᱟᱹᱜᱩᱭᱮᱫᱟ ᱟᱨᱠᱤ᱾ ᱟᱨ ᱚᱱᱟ ᱩᱱᱤᱭᱟᱜ ᱡᱟᱱᱟᱢ ᱢᱟᱦᱟ ᱩᱭᱦᱟᱹᱨ ᱫᱤᱥᱟᱹ ᱠᱟᱛᱮ ᱚᱱᱛᱮ 1962 ᱥᱟᱞ ᱠᱷᱚᱱᱟᱜ ᱯᱳᱭᱞᱳ ᱟᱨᱠᱤ ᱱᱚᱣᱟ ᱥᱤᱠᱠᱷᱚᱠ ᱫᱤᱵᱚᱥ ᱫᱚᱠᱚ ᱢᱟᱱᱟᱣ ᱟᱹᱜᱩᱭᱮᱫᱟ᱾ ᱛᱟᱦᱞᱮ ᱥᱤᱠᱠᱷᱚᱠ ᱫᱤᱵᱚᱥ ᱢᱟᱱᱟᱣ ᱨᱮᱱᱟᱜ ᱤᱭᱟᱹ ᱫᱚ ᱠᱚᱢ ᱵᱮᱥᱤ ᱥᱟᱱᱟᱢ ᱠᱚᱜᱮᱵᱚᱱ ᱵᱟᱲᱟᱭᱟ᱾ ᱟᱫᱚ ᱱᱤᱭᱟᱹ ᱦᱟᱸᱜ 2024 ᱨᱮ ᱡᱟᱦᱟᱸ ᱛᱟᱦᱮᱸ ᱠᱟᱱᱟ ᱥᱤᱠᱠᱷᱚᱠ ᱫᱤᱵᱚᱥ ᱨᱮᱱᱟᱜ ᱛᱷᱤᱢ, ᱚᱱᱟ ᱫᱚ ᱦᱩᱭᱩᱜ ᱠᱟᱱᱟ Empowering Educators for a Sustainable Future᱾ ᱢᱟᱱᱮ ᱮᱢᱯᱟᱣᱟᱨᱤᱝ ᱮᱰᱩᱠᱮᱴᱚᱨᱥ, ᱮᱰᱩᱠᱮᱴᱚᱨᱥ ᱠᱚ ᱩᱫᱽᱜᱟᱹᱣ ᱟᱨ ᱥᱟᱥᱴᱮᱱᱮᱵᱚᱞ ᱯᱷᱤᱭᱩᱪᱟᱨ, ᱢᱟᱱᱮ ᱚᱱᱠᱟᱱᱟᱜ ᱢᱤᱫᱴᱮᱱ ᱥᱟᱥᱴᱮᱱᱮᱵᱚᱞ ᱟᱨᱠᱤ ᱵᱷᱚᱵᱤᱥᱥᱚᱛ ᱜᱚᱲᱦᱟᱣ ᱨᱟᱠᱟᱵ ᱛᱟᱠᱚ ᱢᱟ ᱯᱟᱹᱴᱷᱩᱣᱟᱹ ᱠᱚ, ᱚᱱᱟ ᱨᱮᱱᱟᱜ ᱛᱷᱤᱢ ᱫᱚᱦᱚ ᱠᱟᱛᱮ 2024 ᱥᱟᱞ ᱨᱮᱱᱟᱜ ᱟᱨᱠᱤ 5 ᱥᱮᱯᱴᱮᱢᱵᱚᱨ ᱫᱚᱠᱚ ᱢᱟᱱᱟᱣ ᱟᱠᱟᱫ ᱛᱟᱦᱮᱸᱫ᱾ ᱤᱱᱟᱹ ᱛᱟᱭᱚᱢ 8 ᱥᱮᱯᱴᱮᱢᱵᱚᱨ, 8 ᱥᱮᱯᱴᱮᱢᱵᱚᱨ ᱫᱚ ᱟᱱᱛᱚᱨᱡᱟᱛᱤᱠ ᱥᱟᱠᱷᱚᱨᱚᱛᱟ ᱫᱤᱵᱚᱥ ᱠᱚ ᱢᱟᱱᱟᱣ ᱮᱫᱟ᱾ ᱱᱚᱣᱟ ᱫᱚ ᱫᱷᱟᱹᱨᱛᱤ ᱡᱟᱠᱟᱛ ᱟᱨᱠᱤ, ᱱᱚᱣᱟ 8 ᱥᱮᱯᱴᱮᱢᱵᱚᱨ ᱫᱚ ᱟᱱᱛᱚᱨᱡᱟᱛᱤᱠ ᱥᱟᱠᱷᱚᱨᱚᱛᱟ ᱫᱤᱵᱚᱥ ᱠᱚ ᱢᱟᱱᱟᱣ ᱮᱫᱟ᱾ ᱱᱚᱣᱟ ᱢᱟᱱᱟᱣ ᱨᱮᱱᱟᱜ ᱠᱟᱨᱚᱱ ᱫᱚ, ᱢᱟᱱᱮ, ᱤᱭᱟᱹ ᱫᱚ ᱦᱩᱭᱩᱜ ᱠᱟᱱᱟ, ᱛᱟৎᱯᱚᱨᱡᱚ ᱫᱚ ᱦᱩᱭᱩᱜ ᱠᱟᱱᱟ, ᱵᱮᱠᱛᱤ ᱮᱵᱚᱝ ᱥᱚᱢᱯᱨᱚᱫᱟᱭ ᱟᱨ ᱵᱟᱝ ᱥᱚᱢᱟᱡᱽ ᱨᱮ ᱯᱟᱲᱦᱟᱣ ᱨᱮᱱᱟᱜ ᱥᱟᱢᱚᱨᱛᱷᱚ ᱟᱨ ᱵᱟᱝ ᱥᱟᱠᱷᱚᱨᱚᱛᱟ ᱨᱮᱱᱟᱜ ᱜᱩᱨᱩᱛᱛᱚ ᱥᱟᱵ ᱫᱚᱦᱚ ᱞᱟᱹᱜᱤᱫ ᱛᱮᱜᱮ ᱯᱨᱚᱛᱤ ᱵᱚᱪᱷᱚᱨ ᱟᱨ ᱱᱚᱣᱟ ᱢᱟᱦᱟ ᱫᱚᱠᱚ ᱢᱟᱱᱟᱣ ᱟᱹᱜᱩᱭᱮᱫᱟ᱾ ᱟᱨ ᱱᱚᱣᱟ ᱫᱚ 1966 ᱥᱟᱞ ᱨᱮᱱᱟᱜ 26 ᱚᱠᱴᱳᱵᱚᱨ ᱤᱭᱩᱱᱮᱥᱠᱳ ᱨᱮᱱᱟᱜ 14ᱛᱚᱢᱚ ᱥᱟᱫᱷᱟᱨᱚᱱ ᱥᱚᱢᱢᱮᱞᱚᱱ ᱨᱮ ᱱᱚᱣᱟ ᱫᱤᱱ ᱯᱟᱞᱟᱣ ᱨᱮᱭᱟᱜ ᱠᱟᱛᱷᱟ ᱜᱷᱳᱥᱚᱱᱟ ᱞᱮᱱᱟ᱾ ᱟᱨ 1967 ᱥᱟᱞ ᱨᱮ ᱯᱨᱚᱛᱷᱚᱢ ᱟᱱᱛᱚᱨᱡᱟᱛᱤᱠ ᱥᱟᱠᱷᱚᱨᱚᱛᱟ ᱫᱤᱵᱚᱥ ᱩᱫᱽᱡᱟᱯᱚᱱ ᱞᱮᱱᱟ᱾ ᱛᱟᱦᱞᱮ ᱫᱷᱟᱹᱨᱛᱤ ᱡᱟᱠᱟᱛ ᱨᱮᱱ ᱥᱟᱱᱟᱢ ᱢᱟᱹᱱᱢᱤ ᱠᱚ ᱞᱟᱹᱜᱤᱫ, ᱢᱮᱱᱫᱚ ᱵᱮᱠᱛᱤ, ᱥᱚᱢᱯᱨᱚᱫᱟᱭ ᱟᱨ ᱵᱟᱝ ᱥᱚᱢᱟᱡᱽ ᱨᱮ ᱢᱟᱱᱮ ᱯᱟᱲᱦᱟᱣ ᱨᱮᱭᱟᱜ ᱥᱟᱢᱚᱨᱛᱷᱚ, ᱢᱟᱱᱮ ᱯᱨᱚᱛᱤᱴᱤ ᱦᱚᱲ ᱠᱚ ᱡᱟᱛᱮ ᱠᱚ ᱥᱮᱬᱟᱭ ᱢᱟ, ᱵᱟᱲᱟᱭ ᱢᱟᱠᱚ, ᱢᱟᱱᱮ ᱱᱩᱱᱱᱚᱛᱚᱢᱚ ᱯᱟᱲᱦᱟᱣ ᱫᱚᱠᱚ ᱵᱟᱲᱟᱭ ᱢᱟ, ᱱᱚᱝᱠᱟᱱᱟᱜ ᱟᱨᱠᱤ ᱤᱭᱟᱹ ᱫᱚᱦᱚ ᱠᱟᱛᱮ, ᱩᱭᱦᱟᱹᱨ ᱵᱷᱟᱵᱽᱱᱟ ᱫᱚᱦᱚ ᱠᱟᱛᱮ, ᱢᱟᱱᱮ ᱥᱟᱠᱷᱚᱨᱚᱛᱟ ᱨᱮᱱᱟᱜ ᱜᱩᱨᱩᱛᱛᱚ ᱥᱟᱵ ᱫᱚᱦᱚ ᱞᱟᱹᱜᱤᱫ ᱯᱨᱚᱛᱤ ᱵᱚᱪᱷᱚᱨ ᱱᱚᱣᱟ ᱫᱤᱱ ᱫᱚᱠᱚ ᱢᱟᱱᱟᱣ ᱤᱫᱤᱭᱮᱫᱟ᱾ ᱟᱨ ᱱᱚᱣᱟ ᱫᱚ ᱯᱳᱭᱞᱳ ᱛᱮ 1966 ᱥᱟᱞ ᱨᱮᱱᱟᱜ 26 ᱚᱠᱴᱳᱵᱚᱨ ᱤᱭᱩᱱᱮᱥᱠᱳ ᱨᱮᱱᱟᱜ 14ᱛᱚᱢᱚ ᱥᱟᱫᱷᱟᱨᱚᱱ ᱡᱮᱱᱟᱨᱮᱞ ᱤᱭᱟᱹ ᱨᱮ ᱟᱨᱠᱤ ᱥᱚᱢᱢᱮᱞᱚᱱ ᱨᱮ ᱱᱚᱣᱟ ᱫᱤᱱ ᱫᱚ ᱜᱚᱴᱟ ᱞᱮᱱᱟ᱾ ᱢᱮᱱᱠᱷᱟᱱ ᱯᱨᱚᱛᱷᱚᱢ ᱫᱚ, ᱢᱟᱱᱮ ᱚᱱᱟ ᱯᱚᱨᱮ ᱯᱨᱚᱛᱷᱚᱢ ᱯᱟᱞᱚᱱ ᱮᱦᱚᱵ ᱟᱠᱟᱱᱟ ᱱᱚᱣᱟ ᱫᱤᱱ, ᱥᱮ ᱯᱟᱞᱟᱣ ᱠᱟᱫᱟ ᱠᱚ 1967 ᱥᱟᱞ ᱨᱮ, ᱚᱱᱟ ᱯᱚᱨᱮ ᱵᱚᱪᱷᱚᱨ ᱜᱮ᱾ ᱛᱟᱦᱞᱮ ᱱᱤᱭᱟᱹ ᱵᱟᱨ ᱟᱱᱛᱚᱨᱡᱟᱛᱤᱠ ᱥᱟᱠᱷᱚᱨᱚᱛᱟ ᱫᱤᱵᱚᱥ ᱨᱮᱱᱟᱜ ᱡᱟᱦᱟᱸ ᱛᱷᱤᱢ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ Promoting Multilingual Education, Literacy for Mutual Understanding and Peace, ᱢᱟᱱᱮ Promoting Multilingual Education, Literacy for Mutual Understanding and Peace᱾ ᱴᱷᱤᱠ ᱜᱮᱭᱟ, ᱤᱱᱟᱹ ᱛᱟᱭᱚᱢ ᱦᱟᱸᱜ ᱧᱮᱞ ᱯᱮ 14 ᱥᱮᱯᱴᱮᱢᱵᱚᱨ᱾ 14 ᱥᱮᱯᱴᱮᱢᱵᱚᱨ ᱫᱚ ᱠᱟᱱᱟ ᱡᱟᱛᱤᱭᱚ ᱦᱤᱱᱫᱤ ᱫᱤᱵᱚᱥ᱾ ᱦᱤᱱᱫᱤ ᱵᱷᱟᱥᱟ ᱨᱮᱱᱟᱜ ᱥᱟᱝᱥᱠᱨᱤᱛᱤᱠ ᱳᱭᱛᱤᱡᱽᱡᱚ ᱟᱨ ᱵᱟᱝ ᱢᱩᱞᱞᱚᱵᱳᱫᱷ ᱢᱟᱱᱮ ᱥᱟᱵ ᱨᱟᱠᱟᱵ ᱞᱟᱹᱜᱤᱫ ᱜᱮ ᱯᱨᱚᱛᱤ ᱵᱚᱪᱷᱚᱨ ᱱᱚᱣᱟ ᱫᱤᱱ ᱫᱚᱠᱚ ᱢᱟᱱᱟᱣ ᱤᱫᱤᱭᱮᱫᱟ᱾ ᱟᱨ 1949 ᱥᱟᱞ ᱨᱮ ᱱᱚᱣᱟ 14 ᱥᱮᱯᱴᱮᱢᱵᱚᱨ ᱦᱤᱱᱫᱤ ᱵᱷᱟᱥᱟ ᱟᱨᱠᱤ ᱥᱚᱨᱠᱟᱨᱤ ᱵᱷᱟᱥᱟ ᱦᱤᱥᱟᱹᱵ ᱛᱮ ᱠᱚ ᱜᱷᱳᱥᱚᱱᱟ ᱞᱮᱫᱟ᱾ ᱟᱫᱚ ᱚᱱᱟ ᱫᱤᱱ ᱜᱮ ᱥᱚᱨᱚᱱ ᱠᱟᱛᱮ ᱯᱨᱚᱛᱤ ᱵᱚᱪᱷᱚᱨ ᱡᱟᱛᱤᱭᱚ ᱦᱤᱱᱫᱤ ᱫᱤᱵᱚᱥ ᱞᱮᱠᱟᱛᱮ ᱟᱨᱠᱤ ᱯᱟᱞᱚᱱ ᱟᱹᱜᱩᱭ ᱫᱟᱠᱚ᱾ ᱛᱟᱦᱞᱮ ᱦᱤᱱᱫᱤ ᱵᱷᱟᱥᱟ ᱨᱮᱱᱟᱜ ᱥᱟᱝᱥᱠᱨᱤᱛᱤᱠ ᱳᱭᱛᱤᱡᱽᱡᱚ ᱟᱨ ᱵᱟᱝ ᱢᱩᱞᱞᱚᱵᱳᱫᱷ ᱥᱟᱵ ᱨᱟᱠᱟᱵ ᱞᱟᱹᱜᱤᱫ ᱯᱨᱚᱛᱤ ᱵᱚᱪᱷᱚᱨ ᱱᱚᱣᱟ ᱫᱤᱱ ᱫᱚᱠᱚ ᱯᱟᱞᱚᱱᱟ᱾ 1949 ᱥᱟᱞ ᱨᱮᱱᱟᱜ 14 ᱥᱮᱯᱴᱮᱢᱵᱚᱨ ᱦᱤᱱᱫᱤ ᱵᱷᱟᱥᱟ ᱥᱚᱨᱠᱟᱨᱤ ᱵᱷᱟᱥᱟ ᱦᱤᱥᱟᱹᱵ ᱛᱮ ᱟᱨᱠᱤ ᱜᱷᱳᱥᱚᱱᱟ ᱞᱮᱫᱟ ᱠᱚ ᱡᱮ ᱢᱤᱫᱴᱟᱝ ᱥᱚᱨᱠᱟᱨᱤ ᱵᱷᱟᱥᱟ ᱛᱟᱦᱮᱱᱟ ᱦᱤᱱᱫᱤ, ᱟᱨ ᱦᱤᱱᱫᱤ ᱥᱟᱶ ᱥᱟᱶᱛᱮ ᱤᱝᱞᱤᱥ ᱨᱮᱱᱟᱜ ᱤᱭᱟᱹ ᱦᱚᱸ ᱵᱮᱵᱚᱦᱟᱨᱚᱜᱼᱟ ᱥᱚᱨᱠᱟᱨᱤ ᱞᱮᱠᱟᱛᱮ᱾ ᱴᱷᱤᱠ ᱜᱮᱭᱟ, ᱟᱫᱚ ᱱᱚᱣᱟ ᱨᱮᱱᱟᱜ ᱛᱷᱤᱢ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ Hindi, the bridge between traditional knowledge and artificial intelligence. ᱛᱟᱦᱞᱮ ᱛᱷᱤᱢ ᱫᱚ ᱦᱩᱭᱩᱜ ᱠᱟᱱᱟ Hindi, the bridge between traditional knowledge and artificial intelligence. ᱫᱤᱥᱟᱹ ᱫᱚᱦᱚᱭ ᱛᱟᱵᱚᱱ ᱯᱮ ᱦᱟᱸᱜ᱾ ᱤᱱᱟᱹ ᱛᱟᱭᱚᱢ ᱟᱨᱚ 25 ᱨᱮᱱᱟᱜ ᱦᱤᱡᱩᱜ ᱠᱟᱱᱟ ᱦᱟᱸᱜ, 25 ᱦᱚᱸ ᱫᱤᱥᱟᱹ ᱫᱚᱦᱚᱭ ᱛᱟᱯᱮ ᱦᱟᱸᱜ᱾ ᱤᱱᱟᱹ ᱛᱟᱭᱚᱢ 15ᱭ ᱥᱮᱯᱴᱮᱢᱵᱚᱨ, 15ᱭ ᱥᱮᱯᱴᱮᱢᱵᱚᱨ ᱫᱚ ᱟᱱᱛᱚᱨᱡᱟᱛᱤᱠ ᱜᱚᱱᱚᱛᱚᱱᱛᱨᱚ ᱫᱤᱵᱚᱥ ᱢᱮᱱᱛᱮ ᱠᱚ ᱢᱟᱱᱟᱣ ᱮᱫᱟ᱾ ᱢᱟᱱᱮ ᱟᱱᱛᱚᱨᱡᱟᱛᱤᱠ ᱞᱮᱵᱮᱞ ᱨᱮ ᱟᱨᱠᱤ, ᱫᱷᱟᱹᱨᱛᱤ ᱡᱟᱠᱟᱛ ᱨᱮ ᱜᱚᱱᱚᱛᱚᱱᱛᱨᱚ ᱫᱤᱵᱚᱥ᱾ ᱱᱚᱣᱟ ᱫᱚ ᱤᱭᱩᱱᱟᱭᱴᱮᱰ ᱱᱮᱥᱚᱱ, ᱚᱨᱛᱷᱟᱛ 2007 ᱥᱟᱞ ᱨᱮ ᱜᱚᱱᱚᱛᱚᱱᱛᱨᱚ ᱨᱮᱱᱟᱜ ᱱᱤᱛᱤ, ᱢᱟᱱᱮ ᱜᱚᱱᱚᱛᱚᱱᱛᱨᱚ ᱨᱮᱱᱟᱜ ᱱᱤᱛᱤ ᱥᱟᱵ ᱨᱟᱠᱟᱵ ᱞᱟᱹᱜᱤᱫ ᱛᱮ ᱱᱚᱣᱟ ᱫᱚᱠᱚ ᱟᱨᱠᱤ, ᱱᱚᱣᱟ ᱨᱮᱱᱟᱜ ᱩᱫᱽᱫᱳᱜᱽ ᱫᱚᱠᱚ ᱦᱟᱛᱟᱣ ᱞᱮᱫᱟ᱾ ᱜᱚᱱᱚᱛᱚᱱᱛᱨᱚ ᱨᱮᱱᱟᱜ ᱯᱨᱚᱭᱳᱡᱚᱱᱤᱭᱚ ᱯᱨᱟᱛᱷᱚᱢᱤᱠ ᱵᱤᱥᱚᱭ ᱠᱚ ᱡᱟᱦᱟᱸ ᱠᱚ ᱠᱟᱱᱟ ᱟᱨᱠᱤ, ᱡᱮᱢᱚᱱ ᱢᱟᱱᱚᱵᱟᱫᱷᱤᱠᱟᱨ ᱯᱨᱚᱛᱤ ᱥᱚᱢᱢᱟᱱ, ᱥᱟᱫᱷᱤᱱᱚᱛᱟ ᱨᱮᱱᱟᱜ ᱢᱩᱞᱞᱚ, ᱵᱤᱥᱥᱚ ᱨᱮ ᱜᱚᱱᱚᱛᱚᱱᱛᱨᱚ ᱵᱟ ᱜᱚᱱᱚᱛᱚᱱᱛᱨᱚ ᱨᱟᱥᱴᱨᱚ ᱯᱚᱨᱡᱟᱞᱳᱪᱚᱱᱟ ᱨᱮᱱᱟᱜ ᱡᱟᱦᱟᱸ ᱥᱩᱡᱳᱜᱽ ᱥᱩᱵᱤᱫᱷᱟ ᱮᱢᱟᱭ, ᱚᱱᱟ ᱞᱟᱹᱜᱤᱫ ᱛᱮᱜᱮ ᱟᱨᱠᱤ ᱱᱚᱣᱟ ᱫᱤᱱ ᱫᱚ ᱯᱟᱞᱚᱱᱚᱜᱼᱟ᱾ ᱛᱟᱦᱚᱞᱮ ᱢᱟᱱᱚᱵᱟᱫᱷᱤᱠᱟᱨ ᱯᱨᱚᱛᱤ ᱥᱚᱱᱢᱟᱱ, ᱥᱟᱫᱷᱤᱱᱚᱛᱟ ᱨᱮᱱᱟᱜ ᱡᱟᱦᱟᱸ ᱢᱩᱞᱞᱚ, ᱚᱱᱟ ᱥᱟᱵ ᱫᱚᱦᱚ, ᱚᱱᱟ ᱥᱟᱵ ᱨᱟᱠᱟᱵ, ᱟᱨ ᱵᱤᱥᱥᱚ ᱨᱮ ᱜᱚᱱᱚᱛᱚᱱᱛᱨᱚ ᱨᱟᱥᱴᱨᱚ ᱯᱚᱨᱡᱟᱞᱳᱪᱚᱱᱟ ᱥᱮ ᱚᱱᱟ ᱠᱚᱨᱟᱣ ᱨᱮᱱᱟᱜ ᱡᱟᱦᱟᱸ ᱥᱩᱡᱳᱜᱽ ᱥᱩᱵᱤᱫᱷᱟ ᱮᱢ, ᱚᱱᱟ ᱠᱚ ᱦᱚᱛᱮ ᱛᱮᱜᱮ 15 ᱥᱮᱯᱴᱮᱢᱵᱚᱨ ᱫᱚ ᱟᱱᱛᱚᱨᱡᱟᱛᱤᱠ ᱜᱚᱱᱚᱛᱚᱱᱛᱨᱚ ᱫᱤᱵᱚᱥ ᱤᱭᱟᱹ ᱛᱮᱜᱮ, ᱢᱟᱱᱮ ᱟᱱᱛᱚᱨᱡᱟᱛᱤᱠ ᱜᱚᱱᱚᱛᱚᱱᱛᱨᱚ ᱫᱤᱵᱚᱥ ᱢᱮᱱᱛᱮ ᱠᱚ ᱢᱟᱱᱟᱣᱟ᱾ ᱛᱟᱦᱞᱮ ᱱᱚᱣᱟ 2024 ᱥᱟᱞ ᱨᱮ ᱱᱚᱣᱟ ᱨᱮᱱᱟᱜ ᱡᱟᱦᱟᱸ ᱛᱷᱤᱢ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ Navigating AI for Governance and Citizen Engagement᱾ ᱛᱟᱦᱞᱮ Navigating AI for Governance and Citizen Engagement᱾ ᱚᱱᱠᱟ ᱞᱮᱠᱟᱜᱮ 16 ᱥᱮᱯᱴᱮᱢᱵᱚᱨ, 16 ᱥᱮᱯᱴᱮᱢᱵᱚᱨ ᱫᱚ ᱠᱟᱱᱟ ᱟᱱᱛᱚᱨᱡᱟᱛᱤᱠ ᱳᱡᱚᱱ ᱥᱛᱚᱨ ᱥᱚᱝᱨᱚᱠᱷᱚᱱ ᱫᱤᱵᱚᱥ᱾ ᱛᱟᱦᱞᱮ ᱟᱱᱛᱚᱨᱡᱟᱛᱤᱠ ᱳᱡᱚᱱ ᱥᱛᱚᱨ ᱥᱚᱝᱨᱚᱠᱷᱚᱱ ᱫᱤᱵᱚᱥ ᱪᱮᱫᱟᱜ ᱱᱚᱣᱟ ᱨᱮᱱᱟᱜ ᱜᱩᱨᱩᱛᱛᱚ ᱢᱮᱱᱟᱜᱼᱟ ᱥᱮ ᱛᱟᱛᱯᱚᱨᱡᱚ ᱫᱚ ᱠᱟᱱᱟ ᱳᱡᱚᱱ ᱥᱛᱚᱨ ᱨᱮᱱᱟᱜ ᱡᱟᱦᱟᱸ ᱤᱭᱟᱹ ᱠᱟᱹᱢᱤ ᱟᱨ ᱵᱟᱝ ᱡᱚᱞᱚᱵᱟᱭᱩ, ᱢᱟᱱᱮ ᱢᱩᱞᱚᱛᱚ ᱡᱟᱦᱟᱸ ᱳᱡᱚᱱ ᱥᱛᱚᱨ ᱫᱚ ᱡᱚᱞᱚᱵᱟᱭᱩ ᱯᱚᱨᱤᱵᱚᱨᱛᱚᱱ ᱥᱚᱢᱯᱚᱨᱠᱮ ᱥᱚᱪᱮᱛᱚᱱᱚᱛᱟ ᱮᱢ ᱞᱟᱹᱜᱤᱫ ᱛᱮ ᱳᱡᱚᱱ ᱥᱛᱚᱨ ᱨᱮᱱᱟᱜ ᱨᱟᱡᱽ ᱟᱨ ᱡᱚᱞᱚᱵᱟᱭᱩ ᱯᱚᱨᱤᱵᱚᱨᱛᱚᱱ ᱨᱮᱱᱟᱜ ᱡᱟᱦᱟᱸ ᱯᱨᱚᱵᱷᱟᱵ ᱮ ᱮᱢᱟ, ᱚᱱᱟ ᱳᱡᱚᱱ ᱥᱛᱚᱨ ᱤᱭᱟᱹ ᱦᱚᱛᱮᱛᱮ, ᱟᱨ ᱚᱱᱟ ᱦᱚᱛᱮ ᱛᱮᱜᱮ ᱟᱨᱠᱤ ᱡᱚᱱᱚᱥᱚᱪᱮᱛᱚᱱᱚᱛᱟ ᱢᱟᱱᱮ ᱛᱳᱭᱨᱤ ᱞᱟᱹᱜᱤᱫ ᱛᱮ, ᱢᱮᱱᱫᱚ ᱵᱮᱱᱟᱣ ᱨᱟᱠᱟᱵ ᱞᱟᱹᱜᱤᱫ ᱛᱮ ᱯᱨᱚᱛᱤ ᱵᱚᱪᱷᱚᱨ ᱱᱚᱣᱟ ᱫᱤᱱ ᱫᱚᱠᱚ ᱢᱟᱱᱟᱣᱟ᱾ ᱟᱨ ᱫᱤᱥᱟᱹ ᱫᱚᱦᱚᱭ ᱯᱮ ᱦᱟᱸᱜ, 16 ᱥᱮᱯᱴᱮᱢᱵᱚᱨ ᱟᱱᱛᱚᱨᱡᱟᱛᱤᱠ ᱳᱡᱚᱱ ᱥᱛᱚᱨ ᱥᱚᱝᱨᱚᱠᱷᱚᱱ ᱫᱤᱵᱚᱥ᱾ ᱛᱚ ᱱᱚᱣᱟ ᱵᱟᱵᱚᱫ ᱛᱮ ᱦᱟᱸᱜ ᱟᱯᱮ ᱡᱤᱭᱳᱜᱨᱟᱯᱷᱤ ᱨᱮ ᱦᱟᱸᱜ ᱵᱷᱟᱞᱮ ᱵᱷᱟᱵ ᱛᱮ ᱵᱩᱡᱽ ᱫᱟᱲᱮᱭᱟᱜᱼᱟ ᱯᱮ ᱡᱮ ᱱᱚᱣᱟ ᱫᱚ ᱪᱮᱫ ᱞᱮᱠᱟ ᱵᱷᱟᱵᱛᱮ ᱟᱨᱠᱤ ᱳᱡᱚᱱ ᱥᱛᱚᱨ ᱥᱚᱝᱨᱚᱠᱷᱚᱱ ᱠᱚ ᱞᱟᱹᱭᱟ᱾ ᱛᱚ ᱱᱚᱣᱟ ᱨᱮᱱᱟᱜ ᱤᱢᱯᱮᱠᱴ ᱪᱮᱫ ᱪᱮᱫ ᱯᱟᱲᱟᱜᱼᱟ, ᱟᱯᱮ ᱵᱩᱡᱽ ᱫᱟᱲᱮᱭᱟᱜᱼᱟ᱾ ᱡᱤᱭᱳᱜᱨᱟᱯᱷᱤ ᱡᱟᱦᱟᱸ ᱠᱞᱟᱥ ᱯᱮ ᱮᱴᱮᱱᱰᱟ, ᱳᱡᱚᱱ ᱥᱛᱚᱨ ᱨᱮᱱᱟᱜ ᱟᱞᱳᱪᱚᱱᱟ ᱡᱟᱦᱟᱸ ᱛᱤᱥ ᱦᱩᱭᱩᱜᱼᱟ, ᱱᱚᱣᱟ ᱦᱟᱸᱜ ᱯᱮ ᱵᱩᱡᱽ ᱫᱟᱲᱮᱭᱟᱜᱼᱟ᱾ ᱛᱚ ᱱᱤᱭᱟᱹ ᱵᱟᱨᱟᱜ ᱛᱷᱤᱢ ᱡᱟᱦᱟᱸ ᱛᱟᱦᱮᱸ ᱠᱟᱱᱟ 2024 ᱨᱮ 16 ᱥᱮᱯᱴᱮᱢᱵᱚᱨ, ᱚᱱᱟ ᱫᱚ ᱦᱩᱭᱩᱜ ᱠᱟᱱᱟ Montreal Protocol, Advancing Climate Action᱾ ᱛᱟᱦᱚᱞᱮ ᱛᱷᱤᱢ ᱫᱚ ᱠᱟᱱᱟ Montreal Protocol, Advancing Climate Action᱾ ᱛᱟᱦᱚᱞᱮ 16 ᱥᱮᱯᱴᱮᱢᱵᱚᱨ ᱫᱤᱥᱟᱹ ᱫᱚᱦᱚᱭ ᱛᱟᱵᱚᱱ ᱯᱮ, ᱟᱱᱛᱚᱨᱡᱟᱛᱤᱠ ᱳᱡᱚᱱ ᱥᱛᱚᱨ ᱥᱚᱝᱨᱚᱠᱷᱚᱱ ᱫᱤᱵᱚᱥ᱾ ᱤᱱᱟᱹ ᱛᱟᱭᱚᱢ 27 ᱥᱮᱯᱴᱮᱢᱵᱚᱨ, 27 ᱥᱮᱯᱴᱮᱢᱵᱚᱨ ᱫᱚ ᱠᱟᱱᱟ ᱵᱤᱥᱥᱚ ᱨᱮ ᱯᱚᱨᱡᱚᱴᱚᱱ ᱫᱤᱵᱚᱥ ᱞᱮᱠᱟᱛᱮ ᱱᱚᱣᱟ ᱫᱚᱠᱚ ᱢᱟᱱᱟᱣᱟ᱾ ᱯᱚᱨᱡᱚᱴᱚᱱ ᱟᱨ ᱵᱟᱝ ᱯᱚᱨᱡᱚᱴᱚᱱ ᱨᱮᱱᱟᱜ ᱥᱟᱢᱟᱡᱤᱠ, ᱥᱟᱝᱥᱠᱨᱤᱛᱤᱠ, ᱨᱟᱡᱽᱱᱳᱭᱛᱤᱠ ᱟᱨ ᱵᱟᱝ ᱟᱨᱛᱷᱤᱠ ᱡᱟᱦᱟᱸ ᱠᱚ ᱢᱩᱞᱞᱚ, ᱟᱨᱛᱷᱤᱠ ᱢᱩᱞᱞᱚ ᱨᱮᱱᱟᱜ ᱡᱟᱦᱟᱸ ᱜᱩᱨᱩᱛᱛᱚ ᱢᱮᱱᱟᱜᱼᱟ, ᱚᱱᱟ ᱠᱚ ᱞᱟᱹᱜᱤᱫ ᱛᱮᱜᱮ ᱡᱚᱱᱚ ᱥᱚᱪᱮᱛᱚᱱᱚᱛᱟ ᱛᱮᱭᱟᱨ ᱜᱮ ᱯᱨᱚᱛᱤ ᱵᱚᱪᱷᱚᱨ ᱱᱚᱣᱟ ᱫᱤᱱ ᱢᱟᱱᱟᱣ ᱨᱮᱱᱟᱜ ᱟᱨᱠᱤ ᱡᱚᱥ ᱥᱮ ᱩᱫᱽᱫᱮᱥᱥᱚ ᱫᱚ ᱠᱟᱱᱟ᱾ ᱛᱟᱦᱞᱮ ᱵᱤᱥᱥᱚ ᱯᱚᱨᱡᱚᱴᱚᱱ ᱫᱤᱵᱚᱥ ᱢᱟᱱᱟᱣ ᱨᱮᱱᱟᱜ ᱤᱭᱟᱹ ᱫᱚ ᱦᱩᱭᱩᱜ ᱠᱟᱱᱟ ᱯᱚᱨᱡᱚᱴᱚᱱ ᱨᱮ ᱥᱟᱢᱟᱡᱤᱠ, ᱥᱟᱝᱥᱠᱨᱤᱛᱤᱠ, ᱨᱟᱡᱽᱱᱳᱭᱛᱤᱠ, ᱟᱨᱛᱷᱤᱠ ᱢᱩᱞᱞᱚ ᱜᱩᱨᱩᱛᱛᱚ ᱟᱨᱠᱤ ᱥᱟᱵ ᱫᱚᱦᱚ ᱥᱮ ᱥᱟᱵ ᱨᱟᱠᱟᱵ ᱞᱟᱹᱜᱤᱫ ᱛᱮ, ᱡᱚᱱᱚ ᱥᱚᱪᱮᱛᱚᱱᱚᱛᱟ ᱵᱮᱱᱟᱣ ᱞᱟᱹᱜᱤᱫ ᱛᱮ ᱱᱚᱣᱟ ᱫᱤᱱ ᱫᱚᱠᱚ ᱢᱟᱱᱟᱣᱟ᱾ ᱛᱟᱦᱞᱮ ᱯᱚᱨᱡᱚᱴᱚᱱ ᱢᱟᱱᱮ ᱢᱤᱫ ᱤᱭᱟᱹᱛᱮ ᱞᱟᱹᱭ ᱞᱮᱠᱷᱟᱱ ᱟᱵᱚ ᱵᱚᱱ ᱵᱩᱡᱽ ᱫᱟᱲᱮᱭᱟᱜᱼᱟ ᱡᱮ ᱡᱟᱦᱟᱸ ᱛᱤᱥ ᱟᱵᱚ ᱡᱮᱠᱳᱱᱳ ᱤᱭᱟᱹ ᱢᱟᱱᱮ ᱯᱚᱨᱡᱚᱴᱚᱱ ᱠᱮᱱᱫᱨᱚ, ᱢᱮᱱᱫᱚ ᱡᱮᱠᱳᱱᱳ ᱴᱩᱨᱤᱥᱴ ᱥᱯᱚᱴ ᱵᱚᱱ ᱪᱟᱞᱟᱣ ᱟᱠᱟᱱᱟ, ᱛᱚ ᱴᱩᱨᱤᱥᱴ ᱥᱯᱚᱴ ᱠᱚᱨᱮ ᱵᱚᱱ ᱧᱮᱞ ᱟᱠᱟᱫ ᱜᱮᱭᱟ ᱚᱸᱰᱮᱱᱟᱜ ᱢᱟᱱᱮ ᱯᱚᱨᱡᱚᱴᱚᱱ ᱨᱮᱱᱟᱜ ᱥᱟᱢᱟᱡᱤᱠ ᱚᱵᱚᱥᱛᱷᱟ, ᱥᱟᱝᱥᱠᱨᱤᱛᱤᱠ ᱚᱵᱚᱥᱛᱷᱟ, ᱚᱱᱟ ᱥᱟᱶ ᱥᱟᱶᱛᱮ ᱨᱟᱡᱽᱱᱤᱛᱤᱠ ᱟᱨ ᱵᱟᱝ ᱟᱨᱛᱷᱤᱠ ᱡᱟᱦᱟᱸ ᱢᱩᱞᱞᱚ, ᱚᱱᱟ ᱤᱭᱟᱹ ᱠᱷᱚᱱ ᱚᱱᱮᱠ ᱚᱱᱮᱠ ᱦᱚᱲᱟᱜ ᱟᱨᱠᱤ ᱤᱭᱟᱹ ᱦᱩᱭᱩᱜᱼᱟ᱾ ᱚᱱᱟ ᱥᱟᱶᱛᱮ ᱞᱳᱠᱟᱞ ᱤᱭᱟᱹ ᱠᱚᱨᱮ ᱫᱚ ᱞᱳᱠᱟᱞ ᱦᱚᱲᱟᱜ ᱟᱨᱠᱤ ᱢᱤᱫᱴᱮᱱ ᱟᱨᱛᱷᱤᱠ ᱢᱩᱞᱞᱚ ᱵᱟ ᱟᱨᱛᱷᱤᱠ ᱢᱤᱫᱴᱮᱱ ᱤᱭᱟᱹ ᱦᱩᱭᱩᱜᱼᱟ, ᱫᱟᱲᱮ ᱠᱚ ᱧᱟᱢᱟ ᱟᱨᱠᱤ, ᱠᱤᱪᱷᱩ ᱡᱤᱱᱤᱥ ᱠᱤᱨᱤᱧ ᱟᱹᱠᱷᱨᱤᱧ ᱨᱮᱱᱟᱜ ᱟᱨᱠᱤ ᱢᱟᱱᱮ ᱤᱭᱟᱹᱛᱮ, ᱞᱮᱱᱫᱮᱱ ᱛᱮ᱾ ᱛᱟᱦᱞᱮ ᱚᱱᱠᱟ ᱞᱮᱠᱟᱜᱮ ᱚᱱᱟ ᱥᱟᱶ ᱥᱟᱶᱛᱮ ᱟᱵᱚ ᱫᱚ ᱞᱳᱠᱟᱞ ᱞᱮᱠᱟᱛᱮ ᱡᱩᱫᱤ ᱵᱚᱱ ᱱᱚᱣᱟ ᱵᱚᱱ ᱧᱮᱞᱟ ᱱᱚᱝᱠᱟ, ᱛᱚ ᱢᱟᱱᱮ ᱤᱱᱴᱟᱨᱱᱮᱥᱱᱟᱞ ᱵᱮᱯᱤ ᱡᱟᱦᱟᱸ ᱠᱚ ᱚᱱᱠᱟᱱᱟᱜ ᱵᱚᱲᱚ ᱵᱚᱲᱚ ᱟᱨᱠᱤ ᱟᱵᱚᱣᱟᱜ ᱯᱚᱨᱡᱚᱴᱚᱱ ᱟᱨᱠᱤ ᱡᱟᱭᱜᱟ ᱠᱚ ᱢᱮᱱᱟᱜ ᱟᱠᱟᱫᱟ, ᱢᱮᱱᱫᱚ ᱡᱮᱠᱳᱱᱳ ᱤᱭᱩᱱᱮᱥᱠᱳ ᱥᱟᱭᱤᱴ ᱠᱚ, ᱚᱱᱠᱟᱱᱟᱜ ᱢᱟᱨᱮ ᱢᱟᱨᱮ ᱢᱚᱱᱫᱤᱨ ᱠᱚ, ᱚᱱᱟ ᱠᱚᱨᱮ ᱫᱚ ᱵᱤᱵᱷᱤᱱᱱᱚ ᱟᱨᱠᱤ ᱤᱭᱟᱹ ᱠᱷᱚᱱᱟᱜ ᱯᱚᱨᱡᱚᱴᱚᱠ ᱠᱚ ᱦᱤᱡᱩᱜᱼᱟ, ᱢᱟᱱᱮ ᱫᱷᱟᱹᱨᱛᱤ ᱡᱟᱠᱟᱛ ᱨᱮᱱ ᱯᱚᱨᱡᱚᱴᱚᱠ ᱠᱚ ᱦᱤᱡᱩᱜᱼᱟ᱾ ᱛᱟᱦᱞᱮ ᱫᱷᱟᱹᱨᱛᱤ ᱡᱟᱠᱟᱛ ᱨᱮᱱ ᱯᱚᱨᱡᱚᱴᱚᱠ ᱡᱚᱠᱷᱚᱱ ᱟᱵᱚ ᱫᱤᱥᱚᱢ ᱛᱮ ᱚᱱᱟ ᱠᱚᱨᱮᱱᱟᱜ ᱟᱨᱠᱤ ᱡᱤᱱᱤᱥ ᱠᱚ ᱧᱮᱞᱟ, ᱚᱸᱰᱮᱱᱟᱜ ᱟᱨᱠᱤ ᱡᱟᱦᱟᱸ ᱥᱤᱱᱟᱨᱤᱭᱳ ᱠᱚ, ᱥᱟᱝᱥᱠᱨᱤᱛᱤᱠ ᱦᱳᱠ, ᱥᱟᱢᱟᱡᱤᱠ ᱦᱳᱠ, ᱚᱸᱰᱮ ᱦᱮᱡ ᱠᱟᱛᱮ ᱩᱱᱠᱩ ᱵᱤᱵᱷᱤᱱᱱᱚ ᱡᱤᱱᱤᱥ ᱠᱤᱨᱤᱧ ᱟᱹᱠᱷᱨᱤᱧ, ᱛᱟᱦᱮᱸ, ᱚᱸᱰᱮ ᱠᱷᱚᱱᱟᱜ ᱵᱤᱵᱷᱤᱱᱱᱚ ᱨᱚᱠᱚᱢ ᱞᱮᱠᱟᱛᱮ ᱟᱨᱠᱤ ᱨᱮᱵᱷᱤᱱᱤᱭᱩ ᱡᱮᱱᱟᱨᱮᱥᱚᱱᱚᱜᱼᱟ᱾ ᱟᱨ ᱚᱱᱟ ᱨᱮᱵᱷᱤᱱᱤᱭᱩ ᱡᱮᱱᱟᱨᱮᱥᱚᱱ ᱞᱮᱱᱠᱷᱟᱱ ᱟᱵᱚ ᱵᱷᱟᱨᱚᱛ ᱨᱮᱱᱟᱜ ᱟᱨᱠᱤ ᱨᱮᱵᱷᱮᱱᱤᱭᱩ ᱨᱮ ᱚᱱᱮᱠ ᱟᱨᱠᱤ ᱜᱚᱲᱚᱭ ᱧᱟᱢᱟ᱾ ᱵᱟ ᱱᱚᱝᱠᱟ ᱞᱮᱠᱟᱛᱮ ᱟᱨᱠᱤ ᱚᱱᱟ ᱦᱚᱛᱮ ᱛᱮᱜᱮ ᱟᱨᱠᱤ ᱯᱚᱨᱡᱚᱴᱚᱱ ᱫᱤᱵᱚᱥ ᱨᱮ ᱟᱨ ᱚᱱᱟ ᱠᱚᱨᱮᱱᱟᱜ ᱥᱟᱢᱟᱡᱤᱠ, ᱥᱟᱝᱥᱠᱨᱤᱛᱤᱠ, ᱨᱟᱡᱽᱱᱳᱭᱛᱤᱠ, ᱟᱨᱛᱷᱤᱠ ᱥᱟᱱᱟᱢ ᱞᱮᱠᱟᱱᱟᱜ ᱟᱨᱠᱤ ᱤᱭᱟᱹᱨᱮ ᱜᱩᱨᱩᱛᱛᱚ ᱮᱢ ᱠᱟᱛᱮ ᱢᱟᱹᱱᱢᱤ ᱠᱚᱴᱷᱮᱱ ᱡᱚᱱᱚᱥᱚᱪᱮᱛᱚᱱᱚᱛᱟ ᱛᱳᱭᱨᱤ ᱟᱨ ᱩᱱᱠᱩ ᱱᱚᱣᱟ ᱤᱭᱟᱹ ᱨᱮ ᱟᱨᱠᱤ ᱟᱨᱚ ᱡᱟᱹᱥᱛᱤ ᱠᱟᱭᱛᱮ ᱵᱟᱹᱲᱛᱤ ᱧᱚᱜ ᱤᱭᱟᱹ ᱠᱚ ᱞᱟᱦᱟ ᱟᱹᱜᱩ ᱠᱚ ᱞᱟᱹᱜᱤᱫ ᱟᱨᱠᱤ᱾ ᱛᱟᱦᱞᱮ 2024 ᱨᱮ 27 ᱥᱮᱯᱴᱮᱢᱵᱚᱨ ᱢᱮᱱᱫᱚ ᱵᱤᱥᱥᱚ ᱯᱚᱨᱡᱚᱴᱚᱱ ᱫᱤᱵᱚᱥ ᱨᱮᱱᱟᱜ ᱡᱟᱦᱟᱸ ᱛᱷᱤᱢ ᱛᱟᱦᱮᱸ ᱠᱟᱱᱟ ᱴᱩᱨᱤᱡᱚᱢ ᱮᱱᱰ ᱯᱤᱥ᱾ ᱛᱟᱦᱞᱮ 2000 ᱨᱮ ᱛᱟᱦᱮᱸ ᱠᱟᱱᱟ ᱴᱩᱨᱤᱡᱚᱢ ᱮᱱᱰ ᱯᱤᱥ᱾ ᱢᱮᱱᱠᱷᱟᱱ ᱟᱵᱚ 2025 ᱵᱚᱱ ᱧᱮᱞ ᱠᱮᱫᱟ, ᱴᱩᱨᱤᱡᱚᱢ ᱮᱱᱰ ᱯᱤᱥ ᱫᱚ ᱵᱟᱝ ᱦᱩᱭ ᱞᱮᱱᱟ, ᱴᱩᱨᱤᱡᱚᱢ ᱮᱱᱰ ᱡᱟᱦᱟᱱᱟᱜ ᱟᱨᱠᱤ ᱞᱟᱹᱭ ᱜᱟᱱᱚᱜᱼᱟ, ᱦᱟᱢᱞᱟ ᱦᱩᱭᱱᱟ ᱟᱨᱠᱤ᱾ ᱛᱚ ᱡᱟᱭᱦᱳᱠ, ᱤᱢᱯᱚᱨᱴᱮᱱᱴ ᱰᱮ ᱨᱮ ᱦᱚᱸ ᱱᱚᱣᱟ ᱠᱚ ᱥᱟᱛ ᱟᱴᱴᱤ ᱜᱮ ᱫᱤᱥᱟᱹ ᱫᱚᱦᱚᱭ ᱛᱟᱵᱚᱱ ᱯᱮ᱾ ᱟᱨ ᱚᱱᱠᱟ ᱡᱩᱫᱤ ᱡᱟᱦᱟᱸᱭ ᱠᱚᱯᱮ ᱢᱚᱱᱮᱭᱟ, ᱧᱮᱞ ᱛᱟᱵᱚᱱ ᱯᱮ, ᱟᱨᱚ ᱫᱤᱥᱟᱹ ᱫᱚᱦᱚᱭ ᱛᱟᱵᱚᱱ ᱯᱮ, ᱯᱟᱲᱦᱟᱣ ᱛᱟᱵᱚᱱ ᱯᱮ᱾ ᱛᱟᱦᱞᱮ ᱱᱚᱣᱟ ᱯᱮᱭᱟ ᱦᱟᱸᱜ ᱪᱟᱸᱫᱚ, ᱢᱟᱱᱮ ᱯᱮᱭᱟ ᱢᱟᱱᱛᱷ ᱨᱮᱱᱟᱜ ᱜᱤᱧ ᱠᱚᱨᱟᱣ ᱠᱮᱫᱟ, ᱟᱨ ᱵᱟᱫ ᱵᱟᱹᱠᱤ ᱯᱚᱨᱮ ᱟᱨᱚ ᱠᱚᱨᱟᱣ ᱦᱩᱭᱩᱜᱼᱟ᱾ ᱛᱚ ᱠᱤᱪᱷᱩ ᱜᱟᱱ ᱥᱴᱮᱴᱤᱠ ᱡᱤᱠᱮ ᱵᱟᱵᱚᱫ ᱛᱮ ᱦᱟᱸᱜ ᱟᱞᱳᱪᱚᱱᱟ ᱞᱮᱜᱮ ᱵᱚᱱ᱾ ᱥᱴᱮᱴᱤᱠ ᱡᱤᱠᱮ ᱨᱮᱱᱟᱜ ᱠᱤᱪᱷᱩ ᱠᱚᱥᱪᱮᱱ ᱵᱚᱱ ᱧᱮᱞᱟ᱾ ᱛᱚ ᱚᱱᱟ ᱦᱟᱸᱜ ᱡᱟᱦᱟᱸᱭ ᱠᱚᱯᱮ ᱵᱟᱲᱟᱭᱟ ᱮᱱᱥᱟᱨ ᱛᱟᱵᱚᱱ ᱯᱮ᱾ ᱠᱚᱥᱪᱮᱱ ᱧᱮᱞ ᱛᱟᱵᱚᱱ ᱯᱮ, ᱟᱨ ᱡᱟᱦᱟᱸᱭ ᱠᱚ ᱮᱱᱥᱟᱨ ᱯᱮ ᱮᱢ ᱫᱟᱲᱮᱭᱟᱜᱼᱟ ᱞᱟᱹᱭ ᱛᱟᱵᱚᱱ ᱯᱮ ᱡᱮ নিম্নলিখিতগুলির মধ্যে প্রথম ভারতীয় মহিলা যিনি সাঁতার কেটে ইংলিশ চ্যানেল পার করেছিলেন। ᱛᱟᱦᱚᱞᱮ ᱦᱟᱸᱜ ᱞᱟᱹᱭ ᱛᱟᱵᱚᱱ ᱯᱮ ᱡᱟᱦᱟᱸᱭ ᱜᱮ ᱦᱟᱸᱜ ᱵᱟᱲᱟᱭ ᱠᱷᱟᱱ᱾ ᱛᱚ ᱡᱟᱭᱦᱳᱠ, ᱟᱯᱮ ᱢᱤᱞᱟᱹᱣᱟ ᱥᱮ ᱠᱚᱨᱟᱣ ᱟᱯᱮ᱾ ᱱᱚᱣᱟ ᱨᱮᱱᱟᱜ ᱮᱱᱥᱟᱨ ᱫᱚ ᱦᱩᱭᱩᱜᱼᱟ ᱵᱷᱟᱨᱚᱛᱤᱭᱚ ᱢᱚᱦᱤᱞᱟ, ᱯᱨᱚᱛᱷᱚᱢ ᱵᱷᱟᱨᱚᱛᱤᱭᱚ ᱢᱚᱦᱤᱞᱟ ᱡᱟᱦᱟᱸᱭ ᱥᱟᱸᱛᱟᱨ ᱠᱟᱛᱮ ᱤᱝᱞᱤᱥ ᱪᱮᱱᱮᱞ ᱯᱟᱨ, ᱩᱱᱤ ᱫᱚ ᱟᱨᱚᱛᱤ ᱥᱟᱦᱟ᱾ ᱵᱤᱠᱟᱢᱤᱝ ᱨᱮ, ᱟᱪᱪᱷᱟ, ᱵᱤᱠᱟᱢᱤᱝ ᱮᱨ ᱞᱮᱠᱷᱚᱠ, ᱢᱮᱱᱫᱚ ᱵᱤᱠᱟᱢᱤᱝ ᱢᱤᱫᱴᱮᱱ ᱯᱩᱛᱷᱤ ᱨᱮᱱᱟᱜ ᱧᱩᱛᱩᱢ, ᱚᱱᱟ ᱨᱮᱱ ᱨᱟᱭᱴᱟᱨ ᱫᱚ ᱚᱠᱚᱭ ᱠᱟᱱᱟᱭ? ᱞᱟᱹᱭ ᱛᱟᱵᱚᱱ ᱯᱮ ᱦᱟᱸᱜ, ᱡᱟᱦᱟᱸ ᱠᱚᱯᱮ ᱵᱟᱲᱟᱭ ᱠᱷᱟᱱ᱾ ᱵᱤᱠᱟᱢᱤᱝ ᱨᱮᱱ ᱞᱮᱠᱷᱚᱠ ᱫᱚ ᱦᱩᱭᱩᱜ ᱠᱟᱱᱟ ᱢᱤᱥᱮᱞ ᱳᱵᱟᱢᱟ᱾ ᱤᱱᱟᱹ ᱛᱟᱭᱚᱢ নিচের কোনটিকে 2018 সালে ইউনেস্কো বিশ্ব ঐতিহ্যবাহী স্থান হিসেবে ঘোষণা করেছে? 2018 সালে ইউনেস্কো বিশ্ব ঐতিহ্যবাহী স্থান হিসেবে ঘোষণা করেছে, ᱱᱚᱣᱟ ᱫᱚ ᱦᱩᱭᱩᱜᱼᱟ, ᱧᱮᱞ ᱯᱮ, ᱢᱩᱢᱵᱟᱭ, ᱮᱱᱥᱟᱨ ᱫᱚ ᱦᱩᱭᱩᱜᱼᱟ ᱢᱩᱢᱵᱟᱭ ᱵᱷᱤᱠᱴᱳᱨᱤᱭᱟᱱ ᱜᱚᱛᱷᱤᱠ ᱟᱨᱴ ᱰᱮᱠᱳ ᱮᱱᱥᱮᱢᱵᱚᱞ᱾ ᱤᱱᱟᱹ ᱛᱟᱭᱚᱢ 4 ᱱᱟᱢᱵᱟᱨ ᱠᱚᱥᱪᱮᱱ, ᱯᱤᱱ ᱵᱷᱮᱞᱤ ᱡᱟᱛᱤᱭᱚ ᱩᱫᱽᱫᱟᱱ, ᱯᱤᱱ ᱵᱷᱮᱞᱤ ᱡᱟᱛᱤᱭᱚ ᱩᱫᱽᱫᱟᱱ ᱚᱠᱟᱨᱮ ᱢᱮᱱᱟᱜ ᱟᱠᱟᱫᱟ? ᱱᱚᱣᱟ ᱫᱚ ᱦᱩᱭᱩᱜᱼᱟ ᱦᱤᱢᱟᱪᱚᱞ ᱯᱨᱚᱫᱮᱥ᱾ ᱯᱤᱱ ᱵᱷᱮᱞᱤ ᱡᱟᱛᱤᱭᱚ ᱩᱫᱽᱫᱟᱱ ᱫᱚ ᱦᱩᱭᱩᱜᱼᱟ ᱦᱤᱢᱟᱪᱚᱞ ᱯᱨᱚᱫᱮᱥ᱾ ᱤᱱᱟᱹ ᱛᱟᱭᱚᱢ ᱵᱷᱟᱣᱟᱭ ᱠᱳᱱ ᱨᱟᱡᱽᱡᱮᱨ ᱞᱳᱠᱱᱨᱤᱛᱛᱚ? ᱵᱷᱟᱣᱟᱭ ᱠᱳᱱ ᱨᱟᱡᱽᱡᱮᱨ ᱞᱳᱠᱱᱨᱤᱛᱛᱚ? ᱱᱚᱣᱟ ᱨᱮᱱᱟᱜ ᱮᱱᱥᱟᱨ ᱫᱚ ᱦᱩᱭᱩᱜᱼᱟ ᱦᱟᱸᱜ ᱨᱟᱡᱚᱥᱛᱷᱟᱱ᱾ ᱱᱚᱣᱟ ᱦᱟᱸᱜ ᱠᱚᱨᱟᱣ ᱛᱟᱵᱚᱱ ᱯᱮ ᱡᱚᱛᱚ ᱜᱮ, ᱡᱟᱦᱟᱸ ᱠᱚ ᱦᱟᱸᱜ ᱫᱟᱜᱽ ᱮᱢ ᱠᱟᱜ ᱦᱩᱭᱩᱜ ᱠᱟᱱᱟ, ᱟᱯᱮ ᱦᱟᱸᱜ ᱫᱤᱥᱟᱹ ᱠᱟᱛᱮ ᱠᱚᱨᱟᱣ ᱠᱟᱜ ᱛᱟᱵᱚᱱ ᱯᱮ᱾ ᱟᱨ ᱱᱚᱣᱟ ᱥᱴᱮᱴᱤᱠ ᱡᱤᱠᱮ ᱢᱟᱱᱮ ᱮᱢᱴᱤᱮᱥ ᱨᱮᱱᱟᱜ ᱠᱟᱱᱟ ᱱᱚᱣᱟ ᱠᱚ, ᱢᱟᱱᱮ ᱯᱨᱤᱵᱷᱤᱭᱟᱥ ᱤᱭᱟᱨᱥ ᱵᱮᱥ ᱠᱚ ᱠᱟᱱᱟ, ᱡᱚᱛᱚ ᱦᱟᱸᱜ ᱧᱮᱞ ᱯᱮ᱾ ᱤᱱᱟᱹ ᱛᱟᱭᱚᱢ ᱫᱮᱵᱮᱱᱫᱩ ᱵᱚᱲᱩᱣᱟ ᱠᱳᱱ ᱠᱷᱮᱞᱟ ᱥᱟᱛᱮ ᱡᱩᱠᱛᱚ? ᱛᱟᱦᱞᱮ ᱫᱮᱵᱮᱱᱫᱩ ᱵᱚᱲᱩᱣᱟ ᱦᱩᱭᱩᱜᱼᱟ ᱫᱟᱵᱟ ᱠᱷᱮᱞ ᱥᱟᱶ᱾ ᱤᱱᱟᱹ ᱛᱟᱭᱚᱢ কোন ক্ষেত্রে সরস্বতী সম্মান পুরস্কার দেওয়া হয়? সরস্বতী সম্মান পুরস্কার দেওয়া হয় সাহিত্য ক্ষেত্রে। ᱤᱱᱟᱹ ᱛᱟᱭᱚᱢ নিচের কোন মন্দিরটি রাষ্ট্রকূট রাজবংশ দ্বারা নির্মিত? ᱨᱟᱥᱴᱨᱚᱠᱩᱴ ᱨᱟᱡᱽᱵᱚᱝᱥᱚ ᱫᱟᱨᱟ ᱱᱤᱨᱢᱤᱛᱚ, ᱱᱚᱣᱟ ᱫᱚ ᱦᱩᱭᱩᱜ ᱠᱟᱱᱟ ᱠᱚᱭᱞᱟᱥ ᱢᱚᱱᱫᱤᱨ᱾ ᱤᱱᱟᱹ ᱛᱟᱭᱚᱢ ভারত ᱨᱮ নীল বিপ্লবের জনক কাকে বলা হয়? ᱢᱟᱱᱮ ভারতে নীল বিপ্লবের জনক কাকে বলা হয়? ᱱᱚᱣᱟ ᱨᱮᱱᱟᱜ ᱮᱱᱥᱟᱨ ᱫᱚ ᱦᱩᱭᱩᱜᱼᱟ ᱦᱤᱨᱟᱞᱟᱞ ᱪᱳᱣᱫᱷᱩᱨᱤ᱾ ᱛᱚ ᱡᱟᱭᱦᱳᱠ, ᱟᱯᱮ ᱦᱟᱸᱜ ᱢᱤᱞᱟᱹᱣ ᱛᱟᱵᱚᱱ ᱯᱮ᱾ ᱤᱧ ᱦᱟᱸᱜ ᱟᱨ ᱛᱮᱦᱮᱧᱟᱜ ᱫᱚ ᱥᱚᱨᱴ ᱴᱟᱭᱤᱯ ᱤᱭᱟᱹ ᱛᱟᱦᱮᱸ ᱠᱟᱱᱟ, ᱱᱚᱝᱠᱟ ᱜᱮ ᱠᱚᱢ ᱠᱚᱢ ᱯᱟᱲᱦᱟᱜ ᱟᱵᱚᱱ, ᱠᱚᱢ ᱠᱚᱢ ᱤᱭᱟᱹᱛᱮ ᱟᱨᱠᱤ ᱡᱚᱛᱚ ᱵᱚᱱ ᱤᱭᱟᱹ ᱪᱮᱫ ᱤᱫᱤᱭᱟ᱾ ᱴᱷᱤᱠ ᱟᱪᱷᱮ, ᱛᱮᱦᱮᱧᱟᱜ ᱠᱞᱟᱥ ᱫᱚ ᱱᱚᱰᱮ ᱜᱤᱧ ᱢᱩᱪᱟᱹᱫ ᱠᱮᱫᱟ᱾ ᱟᱫᱚ ᱡᱟᱹᱥᱛᱤ ᱵᱟᱹᱧ ᱤᱭᱟᱹᱭᱟ, ᱞᱟᱹᱭᱟ᱾ ᱟᱨ ᱥᱟᱱᱟᱢ ᱠᱚᱜᱮ ᱯᱟᱲᱦᱟᱜ ᱛᱟᱵᱚᱱ ᱯᱮ, ᱯᱚᱨᱤᱠᱠᱷᱟ ᱠᱚᱦᱚᱸ ᱞᱮᱛᱟᱲ ᱦᱤᱡᱩᱜ ᱠᱟᱱᱟ, ᱥᱚᱢᱚᱭ ᱟᱫᱚ ᱵᱟᱯᱮ ᱧᱟᱢᱟ᱾ ᱡᱟᱦᱟᱸ ᱡᱟᱦᱟᱸ ᱠᱚ ᱵᱟᱝ ᱠᱟᱵᱷᱟᱨ ᱠᱟᱱ ᱛᱟᱯᱮᱭᱟ, ᱢᱚᱠ ᱴᱮᱥᱴ ᱠᱚ ᱮᱢ ᱛᱟᱵᱚᱱ ᱯᱮ, ᱢᱮᱛᱷ ᱠᱚ, ᱨᱤᱡᱱᱤᱝ ᱠᱚ ᱵᱟᱨ ᱵᱟᱨ ᱠᱚᱥᱟᱣ ᱯᱮ᱾ ᱴᱷᱤᱠ ᱜᱮᱭᱟ? ᱴᱷᱤᱠ ᱜᱮᱭᱟ ᱛᱟᱦᱚᱞᱮ᱾ ᱥᱟᱱᱟᱢ ᱢᱟ ᱛᱟᱦᱚᱞᱮ ᱛᱮᱦᱮᱧ ᱞᱮᱠᱟ ᱫᱚ ᱱᱚᱝᱠᱟ ᱞᱮᱠᱟ ᱤᱭᱟᱹ ᱠᱟᱛᱮ ᱜᱮ ᱟᱫᱚ ᱛᱮᱦᱮᱧᱟᱜ ᱠᱞᱟᱥ ᱫᱚᱧ ᱢᱩᱪᱟᱹᱫ ᱮᱫᱟ ᱟᱫᱚ᱾